ᱫᱮᱦᱮᱱ ᱜᱚᱸᱥᱟᱭ ᱫᱮᱞᱟ ᱜᱚᱸᱥᱟᱭ ᱦᱟᱹᱛᱤ ᱥᱟᱫᱚᱢ ᱪᱮᱛᱟᱱ ᱛᱮ, ᱫᱮᱦᱮᱱ ᱜᱚᱸᱥᱟᱭ ᱫᱮᱞᱟ ᱜᱚᱸᱥᱟᱭ ᱠᱩᱞ ᱛᱟᱹᱨᱩᱵ ᱪᱮᱛᱟᱱ ᱛᱮ, ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ, ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱪᱮᱫᱟᱜ ᱵᱚᱱ ᱵᱟᱦᱟᱜᱼᱟ? ᱪᱮᱫ ᱠᱷᱟᱹᱛᱤᱨ ᱵᱚᱱ ᱵᱟᱦᱟᱜᱼᱟ? ᱥᱮ ᱵᱟᱦᱟ ᱵᱚᱸᱜᱟ ᱵᱩᱨᱩ ᱨᱮ ᱚᱠᱚᱭ ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ? ᱥᱚᱴᱷᱤᱠ ᱥᱟᱺᱦᱤᱡ ᱵᱟᱵᱚᱱ ᱵᱟᱲᱟᱭ ᱛᱮ, ᱥᱮ ᱵᱟᱦᱟ ᱢᱟᱜ ᱢᱚᱬᱮ ᱡᱟᱦᱟᱸ ᱵᱤᱱᱛᱤ ᱚᱠᱟ ᱨᱮᱦᱚᱸ ᱵᱟᱝ ᱦᱩᱭᱩᱜ ᱠᱟᱱᱟ᱾ ᱛᱮᱦᱮᱧ ᱵᱟᱦᱟ ᱢᱟᱜ ᱢᱚᱬᱮ ᱡᱟᱦᱟᱸ ᱵᱤᱱᱛᱤ ᱦᱚᱯᱚᱱ ᱦᱚᱯᱚᱱ ᱠᱟᱛᱷᱟ ᱫᱚ ᱵᱟᱝ ᱠᱟᱱᱟ, ᱟᱹᱰᱤ ᱢᱟᱨᱟᱝ ᱠᱟᱛᱷᱟ ᱠᱟᱱᱟ᱾ ᱮᱠᱫᱚᱢ ᱥᱚᱨᱴ ᱛᱮᱵᱚᱱ ᱵᱟᱲᱟᱭᱟ, ᱥᱚᱢᱚᱭ ᱠᱚᱢ ᱜᱮᱭᱟ᱾ ᱟᱨ ᱛᱚᱵᱮ ᱪᱚᱞᱚ, ᱛᱮᱦᱮᱧ ᱡᱟᱦᱟᱸ ᱵᱟᱦᱟ ᱵᱚᱸᱜᱟ ᱠᱟᱛᱷᱟ ᱠᱟᱱᱟ, ᱵᱚᱸᱜᱟ ᱵᱩᱨᱩ ᱠᱟᱛᱷᱟ ᱠᱟᱱᱟ, ᱛᱮᱦᱮᱧ ᱥᱮᱫᱟᱭ ᱚᱱᱮ ᱚᱸᱰᱮ ᱢᱤᱫᱴᱟᱝ ᱡᱟᱦᱟᱸ ᱵᱮᱱᱟᱨ ᱵᱚᱱ ᱧᱮᱞᱮᱜᱼᱟ, ᱛᱤᱱᱟᱹᱜ ᱪᱚᱨᱚᱠ ᱪᱮᱦᱨᱟ ᱵᱚᱱ ᱧᱮᱞᱮᱫ ᱠᱚᱣᱟ, ᱚᱱᱮ ᱡᱟᱦᱟᱸ ᱡᱟᱦᱮᱨ ᱥᱟᱹᱲᱤᱢ, ᱚᱱᱟ ᱫᱚ ᱥᱚᱛ ᱡᱩᱜᱽ ᱨᱮᱱᱟᱜ ᱥᱮᱫᱟᱭᱟᱜ ᱠᱟᱛᱷᱟ ᱠᱟᱱᱟ᱾ ᱟᱭᱳ ᱦᱚᱲ ᱠᱚ ᱡᱷᱚᱛᱚ ᱚᱱᱠᱟ ᱟᱞᱛᱟ ᱯᱟᱹᱲ ᱥᱟᱹᱲᱤ ᱵᱟᱸᱫᱮ ᱠᱟᱛᱮ ᱚᱱᱮ ᱠᱚ ᱪᱟᱞᱟᱜ ᱠᱟᱱᱟ ᱡᱟᱦᱮᱨ ᱛᱮ ᱮᱱᱮᱡ ᱮᱱᱮᱡ ᱛᱮ᱾ ᱵᱟᱵᱟ ᱦᱚᱲ ᱠᱚ ᱮᱠᱫᱚᱢ ᱯᱩᱸᱰ ᱰᱨᱮᱥ ᱦᱚᱨᱚᱜ ᱵᱟᱸᱫᱮ ᱠᱟᱛᱮ, ᱛᱩᱢᱫᱟᱜ ᱴᱟᱢᱟᱠ ᱠᱟᱛᱮ, ᱥᱟᱹᱜᱩᱱ ᱴᱷᱤᱞᱤ ᱚᱱᱮ ᱡᱟᱦᱟᱸ ᱜᱷᱚᱲᱟ ᱠᱟᱛᱮ, ᱥᱮ ᱡᱟᱦᱟᱸ ᱟᱭᱳ ᱦᱚᱲ ᱫᱷᱚᱨᱚᱢ ᱞᱚᱴᱟ ᱫᱟᱜ, ᱵᱚᱸᱜᱟ ᱫᱟᱜ ᱫᱤᱯᱤᱞ ᱠᱟᱛᱮ, ᱥᱮ ᱡᱟᱦᱟᱸ ᱯᱩᱸᱰ ᱥᱟᱺᱰᱤ, ᱯᱩᱸᱰ ᱥᱤᱢ, ᱟᱨᱟᱜ ᱥᱤᱢ ᱥᱟᱵ ᱠᱟᱛᱮ ᱚᱱᱮ ᱡᱟᱦᱮᱨ ᱛᱷᱟᱱ ᱠᱚ ᱪᱟᱞᱟᱜ ᱠᱟᱱᱟ, ᱚᱸᱰᱮ ᱢᱤᱫᱴᱟᱝ ᱡᱟᱦᱮᱨ ᱵᱚᱸᱜᱟ ᱠᱚ ᱪᱟᱞᱟᱜ ᱠᱟᱱᱟ, ᱚᱠᱟ ᱞᱮᱠᱟ ᱵᱷᱟᱵᱽ ᱛᱮᱠᱚ ᱪᱟᱞᱟᱜ ᱠᱟᱱᱟ ᱥᱮᱫᱟᱭ ᱥᱚᱛ ᱡᱩᱜᱽ ᱨᱮ, ᱚᱱᱮ ᱢᱤᱫ ᱪᱤᱛᱟᱹᱨ ᱵᱚᱱ ᱧᱮᱞ ᱧᱟᱢᱮᱜᱼᱟ᱾ ᱱᱚᱜᱼᱚ ᱱᱚᱝᱠᱟ ᱜᱮ ᱥᱮᱫᱟᱭ ᱫᱚ ᱥᱚᱛᱮ ᱥᱚᱛ ᱵᱚᱱ ᱛᱟᱦᱮᱸ ᱠᱟᱱᱟ, ᱟᱹᱛᱷᱟᱹᱲᱤ ᱯᱟᱹᱣᱨᱟᱹ ᱦᱟᱺᱰᱤ ᱵᱟᱵᱚᱱ ᱧᱩ ᱠᱮᱭᱟ᱾ ᱛᱚᱵᱮ ᱪᱚᱞᱚ ᱵᱚᱱ, ᱟᱹᱰᱤ ᱢᱟᱨᱟᱝ ᱠᱟᱛᱷᱟ ᱠᱟᱱᱟ᱾ ᱛᱮᱦᱮᱧ ᱵᱟᱦᱟ ᱵᱤᱱᱛᱤ ᱵᱟᱠᱷᱮᱬ ᱡᱚᱛᱚ ᱦᱚᱲ ᱠᱚ ᱟᱸᱡᱚᱢ ᱫᱟᱲᱮᱭᱟᱜᱼᱟ᱾ ᱡᱟᱦᱟᱸ ᱵᱷᱟᱜᱮ ᱠᱟᱛᱷᱟ ᱠᱟᱱᱟ, ᱡᱷᱚᱛᱚ ᱦᱚᱲ ᱥᱟᱢᱟᱝ ᱨᱮ ᱞᱟᱹᱭᱚᱜᱼᱟ, ᱡᱷᱚᱛᱚ ᱦᱚᱲ ᱥᱟᱢᱟᱝ ᱨᱮ ᱵᱤᱱᱛᱤ ᱵᱟᱠᱷᱮᱬᱚᱜᱼᱟ᱾ ᱡᱟᱦᱟᱸ ᱵᱟᱹᱲᱤᱡ ᱵᱚᱸᱜᱟ ᱵᱩᱨᱩ ᱧᱩᱢ ᱠᱟᱱᱟ, ᱠᱟᱛᱷᱟ ᱠᱟᱱᱟ, ᱢᱚᱪᱟ ᱵᱷᱤᱛᱤᱨ ᱨᱮᱠᱚ ᱵᱟᱲᱟᱝ ᱜᱩᱲᱩᱝᱚᱜᱼᱟ, ᱵᱟᱠᱚ ᱞᱟᱹᱭ ᱨᱮᱵᱮᱱᱟ᱾ ᱛᱮᱦᱮᱧ ᱱᱚᱣᱟ ᱡᱟᱦᱮᱨ ᱜᱟᱲ ᱵᱚᱱ ᱦᱮᱡ ᱟᱠᱟᱱᱟ, ᱡᱷᱚᱛᱚᱣᱟᱜ ᱥᱟᱹᱨᱤ ᱮᱲᱮ ᱵᱚᱱ ᱴᱷᱟᱹᱣᱠᱟᱹᱭᱮᱜᱼᱟ, ᱵᱟᱰᱟᱭᱮᱜᱼᱟ ᱵᱚᱱ ᱵᱚᱸᱜᱟ ᱵᱩᱨᱩ ᱠᱟᱛᱷᱟ᱾ ᱢᱚᱱᱮ ᱡᱤᱣᱤ ᱠᱮᱴᱮᱡ ᱠᱟᱛᱮ ᱛᱟᱦᱮᱱ ᱛᱟᱵᱚᱱ ᱯᱮ᱾ ᱛᱚᱵᱮ ᱪᱚᱞᱚ ᱵᱚᱱ ᱥᱮᱨᱮᱧ ᱨᱟᱦᱟ ᱛᱟᱞᱟᱛᱮ ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮ ᱪᱟᱞᱟᱜ ᱟᱵᱚᱱ᱾ ᱥᱮᱫᱟᱭ ᱚᱠᱟ ᱞᱮᱠᱟᱨᱮ ᱯᱩᱭᱞᱩ ᱵᱟᱦᱟ ᱠᱚ ᱢᱟᱱᱟᱣ ᱞᱮᱜᱼᱟ, ᱡᱟᱦᱟᱸ ᱵᱟᱦᱟ ᱠᱚ ᱵᱚᱸᱜᱟ ᱞᱮᱜᱼᱟ, ᱥᱮ ᱵᱟᱦᱟ ᱯᱚᱨᱚᱵᱽ ᱚᱠᱟ ᱞᱮᱠᱟᱛᱮ ᱵᱚᱸᱜᱟ ᱵᱩᱨᱩ ᱴᱷᱮᱱ ᱠᱷᱚᱱᱟᱜ ᱠᱚ ᱧᱟᱢ ᱞᱮᱜᱼᱟ᱾ ᱛᱚᱵᱮ ᱪᱚᱞᱚ ᱵᱚᱱ ᱥᱮᱨᱮᱧ ᱨᱟᱦᱟ ᱛᱟᱞᱟᱛᱮ, ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮ, ᱫᱷᱚᱨᱚᱢ ᱫᱟᱲᱮ ᱛᱮ ᱜᱩᱨᱞᱟᱹᱣ ᱜᱩᱨᱞᱟᱹᱣ ᱛᱮ ᱪᱟᱞᱟᱜ ᱟᱵᱚᱱ ᱚᱱᱟ ᱥᱮᱫᱟᱭ ᱡᱟᱦᱟᱸ ᱡᱩᱜᱽ, ᱡᱟᱦᱟᱸ ᱨᱮ ᱯᱩᱭᱞᱩ ᱢᱟᱹᱱᱢᱤ ᱠᱚ ᱮᱛᱚᱦᱚᱵ ᱞᱮᱱᱟ, ᱯᱤᱞᱪᱩ ᱵᱟᱵᱟ ᱯᱤᱞᱪᱩ ᱟᱭᱳ ᱠᱤᱱ ᱡᱟᱱᱟᱢ ᱞᱮᱱᱟ, ᱡᱟᱦᱟᱸ ᱥᱚᱛᱮ ᱡᱩᱜᱽ, ᱢᱟᱹᱱᱢᱤ ᱯᱟᱹᱣᱨᱟᱹ ᱦᱟᱺᱰᱤ ᱵᱮᱵᱷᱟᱨ ᱵᱟᱠᱚ ᱵᱟᱲᱟᱭ ᱞᱮᱜᱼᱟ, ᱡᱟᱦᱟᱸ ᱥᱚᱛᱮ ᱠᱚ ᱛᱟᱦᱮᱸ ᱠᱚᱜᱼᱟ, ᱥᱚᱛ ᱠᱚ ᱛᱟᱦᱮᱸ ᱠᱚᱜᱼᱟ, ᱥᱚᱛ ᱵᱚᱸᱜᱟ ᱵᱩᱨᱩ ᱥᱟᱞᱟᱜ ᱠᱚ ᱨᱚᱯᱚᱲ ᱠᱚᱜᱼᱟ᱾ ᱛᱚᱵᱮ ᱪᱚᱞᱚ ᱵᱚᱱ ᱥᱮᱨᱮᱧ ᱨᱟᱦᱟ ᱛᱟᱞᱟ ᱛᱮᱵᱚᱱ ᱪᱟᱞᱟᱜᱼᱟ᱾ ᱤᱧ ᱞᱟᱥᱟᱲᱦᱮᱫ ᱜᱮ ᱫᱷᱚᱨᱚᱢ, ᱤᱧ ᱞᱟᱥᱟᱲᱦᱮᱫ ᱜᱮ, ᱤᱧ ᱟᱢᱟᱜ ᱢᱟᱭᱟ ᱢᱟᱱᱟ ᱫᱷᱚᱨᱚᱢ ᱞᱟᱥᱟᱲᱦᱮᱫ ᱜᱮ᱾ ᱤᱧ ᱟᱢᱟᱜ ᱢᱟᱭᱟ ᱢᱟᱱᱟ ᱫᱷᱚᱨᱚᱢ ᱞᱟᱥᱟᱲᱦᱮᱫ ᱜᱮ᱾ ᱤᱧ ᱞᱟᱥᱟᱲᱦᱮᱫ ᱜᱮ ᱫᱷᱚᱨᱚᱢ ᱞᱟᱥᱟᱲᱦᱮᱫ ᱜᱮ, ᱞᱟᱥᱟᱲᱦᱮᱫ ᱜᱮ ᱫᱷᱚᱨᱚᱢ ᱞᱟᱥᱟᱲᱦᱮᱫ ᱜᱮ, ᱟᱢᱟᱜ ᱢᱟᱭᱟ ᱢᱟᱱᱟ ᱫᱷᱚᱨᱚᱢ ᱞᱟᱥᱟᱲᱦᱮᱫ ᱜᱮ, ᱟᱢᱟᱜ ᱢᱟᱭᱟ ᱢᱟᱱᱟ ᱫᱷᱚᱨᱚᱢ ᱞᱟᱥᱟᱲᱦᱮᱫ ᱜᱮ, ᱞᱟᱥᱟᱲᱦᱮᱫ ᱜᱮ ᱫᱷᱚᱨᱚᱢ ᱞᱟᱥᱟᱲᱦᱮᱫ ᱜᱮ, ᱞᱟᱥᱟᱲᱦᱮᱫ ᱜᱮ ᱫᱷᱚᱨᱚᱢ ᱞᱟᱥᱟᱲᱦᱮᱫ ᱜᱮ, ᱟᱢᱟᱜ ᱢᱟᱭᱟ ᱢᱟᱱᱟ ᱫᱷᱚᱨᱚᱢ ᱞᱟᱥᱟᱲᱦᱮᱫ ᱜᱮ, ᱟᱢᱟᱜ ᱢᱟᱭᱟ ᱢᱟᱱᱟ ᱫᱷᱚᱨᱚᱢ ᱞᱟᱥᱟᱲᱦᱮᱫ ᱜᱮ᱾ ᱥᱮᱨᱮᱧ ᱨᱟᱦᱟᱛᱮ ᱫᱷᱚᱨᱚᱢ ᱫᱟᱲᱮ ᱛᱮ ᱜᱩᱨᱞᱟᱹ ᱜᱩᱨᱞᱟᱹ ᱛᱮᱵᱚᱱ ᱪᱟᱞᱟᱜ ᱠᱟᱱᱟ ᱚᱱᱟ ᱥᱚᱛ ᱡᱩᱜᱽ ᱛᱮ᱾ ᱟᱢᱟᱜ ᱫᱟᱲᱮ ᱥᱚᱢᱟᱱ ᱫᱷᱚᱨᱚᱢ ᱡᱮᱜᱮᱛ ᱫᱟᱲᱮ ᱵᱟᱹᱱᱩᱜᱼᱟ᱾ ᱟᱢᱟᱜ ᱫᱟᱲᱮ ᱥᱚᱢᱟᱱ ᱫᱷᱚᱨᱚᱢ ᱡᱮᱜᱮᱛ ᱫᱟᱲᱮ ᱵᱟᱹᱱᱩᱜᱼᱟ᱾ ᱫᱷᱚᱨᱚᱢ ᱫᱟᱲᱮ ᱛᱮᱜᱮ ᱫᱤᱥᱚᱢ ᱫᱩᱱᱤᱭᱟᱹ ᱪᱟᱞᱟᱜ ᱠᱟᱱᱟ᱾ ᱫᱷᱚᱨᱚᱢ ᱫᱟᱲᱮ ᱛᱮᱜᱮ ᱫᱤᱥᱚᱢ ᱫᱤᱥᱚᱢ ᱫᱩᱱᱤᱭᱟᱹ ᱪᱟᱞᱟᱜ ᱠᱟᱱᱟ᱾ ᱢᱟᱹᱱᱢᱤ ᱡᱤᱣᱤ ᱱᱚᱣᱟ ᱯᱩᱨᱤ ᱨᱮ ᱟᱢ ᱜᱮᱢ ᱡᱤᱭᱟᱹᱣ ᱟᱠᱟᱱ᱾ ᱢᱟᱹᱱᱢᱤ ᱡᱤᱣᱤ ᱱᱚᱣᱟ ᱯᱩᱨᱤ ᱨᱮ ᱟᱢ ᱜᱮᱢ ᱡᱤᱭᱟᱹᱣ ᱟᱠᱟᱱ᱾ ᱠᱷᱮᱨᱣᱟᱞ ᱡᱟᱹᱛ ᱦᱚᱸ ᱡᱟᱦᱮᱨ ᱜᱟᱲ ᱨᱮ ᱟᱢ ᱜᱮᱢ ᱩᱢᱩᱞ ᱟᱠᱟᱱ᱾ ᱥᱟᱱᱛᱟᱲ ᱡᱟᱹᱛ ᱦᱚᱸ ᱡᱟᱦᱮᱨ ᱜᱟᱲ ᱨᱮ ᱟᱢ ᱜᱮᱢ ᱩᱢᱩᱞ ᱟᱠᱟᱱ᱾ ᱞᱟᱥᱟᱲᱦᱮᱫ ᱜᱮ ᱫᱷᱚᱨᱢᱚ ᱞᱟᱥᱟᱲᱦᱮᱫ ᱜᱮ, ᱞᱟᱥᱟᱲᱦᱮᱫ ᱜᱮ ᱫᱷᱚᱨᱢᱚ ᱞᱟᱥᱟᱲᱦᱮᱫ ᱜᱮ, ᱟᱢᱟᱜ ᱢᱟᱭᱟ ᱢᱟᱲᱟ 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 ᱫᱷᱚᱨᱢᱚ ᱞᱟᱥᱟᱲᱦᱮᱫ ᱜᱮ᱾ ᱥᱮᱨᱮᱧ ᱨᱟᱦᱟ ᱛᱟᱞᱟᱛᱮ ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮ ᱥᱚᱦᱚᱡ ᱥᱮᱴᱮᱨ ᱠᱟᱱᱟ ᱵᱚᱱ ᱚᱱᱟ ᱥᱚᱛ ᱡᱩᱜᱽ ᱛᱮ, ᱡᱟᱦᱟᱸ ᱨᱮ ᱯᱩᱭᱞᱩ ᱢᱟᱹᱱᱢᱤ ᱠᱚ ᱥᱤᱨᱡᱚᱱ ᱞᱮᱱᱟ, ᱡᱟᱦᱟᱸ ᱥᱚᱛᱮ ᱡᱩᱜᱽ᱾ ᱥᱚᱛᱮ ᱡᱩᱜᱽ ᱢᱟᱲᱟᱝ ᱨᱮᱦᱚᱸ ᱟᱨᱚ ᱵᱟᱨᱭᱟ ᱡᱩᱜᱽ ᱛᱟᱦᱮᱸ ᱠᱟᱱᱟ᱾ ᱢᱟᱹᱱᱢᱤ ᱡᱟᱦᱟᱸ ᱠᱚ ᱥᱤᱨᱡᱚᱱ ᱞᱮᱱᱟ, ᱥᱚᱛᱮ ᱡᱩᱜᱽ ᱨᱮᱠᱚ ᱥᱤᱨᱡᱚᱱ ᱞᱮᱱᱟ, ᱡᱟᱦᱟᱸ ᱫᱚ ᱪᱷᱟᱹᱛᱤᱠ ᱠᱚ ᱥᱚᱛ ᱡᱩᱜᱽ ᱠᱚ ᱢᱮᱛᱟᱜ ᱠᱟᱱᱟ᱾ ᱚᱱᱟ ᱞᱟᱦᱟᱨᱮ ᱟᱨᱦᱚᱸ ᱵᱟᱨᱭᱟ ᱡᱩᱜᱽ ᱛᱟᱦᱮᱸ ᱠᱟᱱᱟ, ᱡᱟᱦᱟᱸᱭ ᱵᱚᱱ ᱞᱟᱹᱭ ᱠᱟᱱᱟ ᱞᱟᱥᱟᱲᱦᱮᱫ ᱜᱮ ᱫᱷᱚᱨᱢᱚ ᱞᱟᱥᱟᱲᱦᱮᱫ ᱜᱮ, ᱟᱢᱟᱜ ᱢᱟᱭᱟ ᱢᱟᱲᱦᱟ ᱫᱷᱚᱨᱢᱚ ᱞᱟᱥᱟᱲᱦᱮᱫ ᱜᱮ᱾ ᱡᱟᱦᱟᱸᱭ ᱫᱷᱚᱨᱢᱚ, ᱡᱟᱦᱟᱸᱭ ᱥᱤᱨᱡᱚᱱᱤᱭᱟᱹ, ᱡᱟᱦᱟᱸᱭ ᱥᱤᱧ ᱟᱭ ᱧᱤᱫᱟᱹᱭᱮᱜᱼᱟᱭ, ᱯᱩᱨᱟᱹ ᱫᱤᱥᱚᱢ ᱫᱩᱱᱤᱭᱟᱹᱭ ᱵᱮᱱᱟᱣ ᱟᱠᱟᱫᱼᱟ᱾ ᱡᱟᱦᱟᱸ ᱵᱚᱸᱜᱟ ᱡᱩᱜᱽ ᱛᱟᱦᱮᱸ ᱠᱟᱱᱟ, ᱵᱚᱸᱜᱟ ᱡᱩᱜᱽ ᱨᱮᱜᱮ ᱵᱚᱸᱜᱟ ᱵᱩᱨᱩᱭ ᱥᱤᱨᱡᱚᱱ ᱞᱮᱫ ᱠᱚᱣᱟ᱾ ᱡᱟᱦᱟᱸᱭ ᱢᱟᱨᱟᱝ ᱵᱚᱸᱜᱟ, ᱫᱤᱠᱩ ᱯᱩᱥᱤ ᱦᱚᱸᱠᱚ ᱞᱟᱹᱭᱟ, ᱡᱟᱦᱟᱸᱭ ᱥᱨᱤᱥᱴᱤᱠᱚᱨᱛᱟ ᱢᱮᱱᱛᱮ ᱠᱚ ᱞᱟᱹᱭᱟ, ᱥᱟᱱᱟᱢᱟᱜ ᱮ ᱥᱤᱨᱡᱚᱱ ᱟᱠᱟᱫᱼᱟᱭ, ᱩᱱᱤ ᱢᱟᱨᱟᱝ ᱵᱚᱸᱜᱟ, ᱫᱷᱚᱨᱚᱢ ᱵᱚᱸᱜᱟ, ᱩᱱᱤ ᱡᱟᱦᱟᱸᱭ ᱥᱟᱱᱟᱢᱟᱜ ᱮ ᱥᱤᱨᱡᱚᱱ ᱟᱠᱟᱫᱼᱟᱭ, ᱥᱤᱧᱮᱜᱼᱟᱭ, ᱧᱤᱫᱟᱹᱭᱮᱜᱼᱟᱭ, ᱩᱱᱤ ᱥᱤᱨᱡᱚᱱᱤᱭᱟᱹ ᱵᱚᱸᱜᱟ ᱡᱩᱜᱽ ᱨᱮᱜᱮ ᱵᱚᱸᱜᱟ ᱵᱩᱨᱩᱭ ᱥᱤᱨᱡᱚᱱ ᱞᱮᱫ ᱠᱚᱣᱟ᱾ ᱡᱟᱦᱟᱸᱭ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱜᱚᱲᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱥᱮ ᱵᱤᱫᱩ ᱪᱟᱸᱫᱟᱱ, ᱵᱤᱫᱩ ᱵᱟᱵᱟ ᱪᱟᱸᱫᱟᱱ ᱟᱭᱳ, ᱥᱮ ᱟᱨᱦᱚᱸ ᱚᱱᱠᱟ ᱵᱚᱸᱜᱟ ᱵᱩᱨᱩ ᱡᱟᱦᱟᱸᱭ ᱥᱤᱨᱡᱚᱱ ᱞᱮᱫ ᱠᱚᱣᱟᱭ, ᱥᱟᱹᱨᱤ ᱵᱟᱵᱟ, ᱥᱟᱨᱱᱟ ᱟᱭᱳ, ᱪᱷᱩᱛ ᱪᱷᱟᱹᱴᱭᱟᱹᱨ ᱠᱟᱹᱢᱤ ᱛᱚᱨᱟᱣ ᱵᱚᱸᱜᱟ ᱵᱩᱨᱩ ᱠᱟᱱᱟ ᱠᱤᱱ᱾ ᱵᱚᱸᱜᱟ ᱡᱩᱜᱽ ᱨᱮ ᱵᱚᱸᱜᱟ ᱵᱩᱨᱩ ᱠᱚ ᱥᱤᱨᱡᱚᱱ ᱞᱮᱫ ᱠᱚᱣᱟ᱾ ᱥᱟᱹᱨᱤ ᱡᱩᱜᱽ ᱨᱮ ᱫᱷᱩᱲᱤ ᱫᱷᱟᱹᱨᱛᱤ ᱫᱤᱥᱚᱢ ᱫᱩᱱᱤᱭᱟᱹ, ᱪᱮᱬᱮ ᱪᱩᱯᱲᱩᱡ, ᱵᱤᱨ ᱵᱩᱨᱩ, ᱞᱮᱞᱮᱜᱮᱡ ᱚᱜᱚᱢ ᱫᱚᱨᱭᱟ ᱫᱟᱜ ᱠᱚ ᱥᱤᱨᱡᱚᱱ ᱞᱮᱫᱼᱟ᱾ ᱨᱤᱢᱤᱞ ᱨᱟᱦᱟᱞᱟ ᱤᱯᱤᱞ ᱮᱸᱜᱮᱞ ᱠᱚ ᱥᱤᱨᱡᱚᱱ ᱞᱮᱫ ᱠᱚᱣᱟ᱾ ᱢᱮᱱᱠᱷᱟᱱ ᱡᱟᱦᱟᱸᱭ ᱵᱚᱸᱜᱟ ᱵᱩᱨᱩ ᱩᱱᱠᱩ ᱠᱚ ᱩᱭᱦᱟᱹᱨ ᱞᱮᱫᱼᱟ, ᱛᱮᱦᱮᱧ ᱟᱵᱚ ᱢᱟ ᱥᱤᱨᱡᱚᱱᱮᱜᱼᱟ ᱵᱚᱱ ᱫᱤᱥᱚᱢ ᱫᱩᱱᱤᱭᱟᱹ, ᱫᱷᱩᱲᱤ ᱫᱷᱟᱹᱨᱛᱤ, ᱪᱮᱬᱮ ᱪᱩᱯᱲᱩᱡ᱾ ᱢᱮᱱᱠᱷᱟᱱ ᱛᱮᱦᱮᱧ ᱟᱵᱚ ᱡᱟᱦᱟᱸ ᱵᱚᱸᱜᱟ ᱵᱩᱨᱩ ᱠᱟᱱᱟ ᱵᱚᱱ, ᱚᱠᱚᱭ ᱠᱚ ᱥᱮᱵᱟ ᱵᱚᱱᱟ? ᱡᱚᱠᱷᱚᱱ ᱵᱚᱸᱜᱟ ᱵᱩᱨᱩ ᱥᱤᱨᱡᱚᱱ ᱠᱚ ᱮᱛᱚᱦᱚᱵ ᱟᱠᱟᱫᱼᱟ, ᱥᱟᱹᱨᱤ ᱡᱩᱜᱽ ᱨᱮ ᱫᱷᱩᱲᱤ ᱫᱷᱟᱹᱨᱛᱤ ᱫᱤᱥᱚᱢ ᱫᱩᱱᱤᱭᱟᱹ ᱠᱚ ᱥᱤᱨᱡᱚᱱᱮᱜᱼᱟ, ᱟᱫᱚ ᱩᱱ ᱥᱚᱢᱚᱭ ᱠᱚ ᱩᱭᱦᱟᱹᱨᱮᱜᱼᱟ, ᱢᱤᱫ ᱱᱚᱝᱠᱟᱱ ᱡᱤᱭᱟᱹᱞᱤ ᱵᱚᱱ ᱥᱤᱨᱡᱚᱱ ᱠᱚᱣᱟ, ᱡᱟᱦᱟᱸᱭᱟᱜ ᱢᱟᱹᱱ ᱛᱟᱦᱮᱱᱟ, ᱢᱟᱱᱟᱣ ᱜᱩᱱᱟᱹᱣ ᱛᱟᱦᱮᱱᱟ, ᱵᱩᱜᱤ ᱵᱟᱹᱲᱤᱡ ᱵᱤᱪᱟᱹᱨ ᱨᱮᱭᱟᱜ ᱠᱷᱚᱢᱚᱛᱟ ᱛᱟᱦᱮᱱᱟ, ᱡᱟᱦᱟᱸᱭ ᱫᱚ ᱢᱟᱹᱱᱢᱤ ᱠᱚ ᱞᱟᱹᱭᱟᱠᱚ ᱠᱟᱱᱟ, ᱡᱟᱦᱟᱸᱭᱟᱜ ᱢᱟᱹᱱ ᱛᱟᱦᱮᱱᱟ, ᱢᱟᱱᱟᱣ ᱜᱩᱱᱟᱹᱣ ᱛᱟᱦᱮᱱ ᱛᱟᱭᱟ, ᱵᱩᱜᱤ ᱵᱟᱹᱲᱤᱡ ᱵᱤᱪᱟᱹᱨ ᱠᱷᱚᱢᱚᱛᱟ ᱛᱟᱦᱮᱱ ᱛᱟᱭᱟ, ᱥᱟᱶᱛᱮ ᱟᱠᱚ ᱟᱵᱚ ᱵᱚᱱ ᱧᱮᱞ ᱠᱚᱣᱟ, ᱟᱠᱚ ᱟᱵᱚ ᱠᱚ ᱫᱮᱵᱟ ᱥᱮᱵᱟ ᱵᱚᱱᱟ᱾ ᱵᱚᱸᱜᱟ ᱡᱩᱜᱽ ᱨᱮ ᱵᱚᱸᱜᱟ ᱵᱩᱨᱩ ᱚᱱᱠᱟ ᱠᱚ ᱟᱪᱟᱨ ᱵᱤᱪᱟᱹᱨᱮᱜᱼᱟ᱾ ᱟᱫᱚ ᱩᱱ ᱥᱚᱢᱚᱭ ᱠᱚ ᱩᱭᱦᱟᱹᱨ ᱞᱮᱜᱼᱟ, ᱢᱤᱫ ᱢᱟᱹᱱᱢᱤ ᱵᱚᱱ ᱥᱤᱨᱡᱚᱱ ᱠᱚᱣᱟ, ᱡᱟᱦᱟᱸᱭᱟᱜ ᱥᱟᱱᱟᱢᱟᱜ ᱟᱹᱠᱤᱞ ᱫᱤᱥᱟᱹ ᱵᱩᱫᱽᱫᱷᱤ ᱜᱮᱭᱟᱱ ᱮᱢ ᱠᱟᱛᱮ, ᱵᱟᱨᱭᱟ ᱢᱮᱫ ᱵᱟᱨᱭᱟ ᱛᱤ ᱡᱟᱸᱜᱟ ᱢᱮᱫ ᱞᱩᱛᱩᱨ ᱮᱢ ᱠᱟᱛᱮ ᱫᱷᱩᱲᱤ ᱫᱷᱟᱹᱨᱛᱤ ᱛᱮᱵᱚᱱ ᱠᱳᱞ ᱠᱚᱣᱟ, ᱡᱟᱦᱟᱸᱭ ᱫᱚ ᱟᱵᱚ ᱠᱚ ᱫᱮᱵᱟ ᱥᱮᱵᱟ ᱵᱚᱱᱟ᱾ ᱟᱫᱚ ᱩᱱ ᱥᱚᱢᱚᱭ ᱜᱮ ᱡᱷᱚᱛᱚ ᱵᱚᱸᱜᱟ ᱵᱩᱨᱩ ᱠᱚ ᱪᱷᱩᱴᱟᱹᱣ ᱮᱱᱟ ᱢᱟᱹᱱᱢᱤ ᱵᱮᱱᱟᱣ ᱥᱤᱨᱡᱚᱱ᱾ ᱢᱮᱱᱠᱷᱟᱱ ᱢᱟᱹᱱᱢᱤ ᱵᱮᱱᱟᱣ ᱜᱮ ᱵᱟᱠᱚ ᱫᱟᱲᱮᱭᱟᱠᱚ ᱠᱟᱱ ᱛᱟᱦᱮᱸᱫ᱾ ᱢᱟᱨᱟᱝ ᱵᱩᱨᱩ ᱜᱚᱸᱥᱟᱭ ᱪᱷᱩᱴᱟᱹᱣ ᱮᱱᱟ, ᱞᱤᱴᱟᱹ ᱜᱚᱸᱥᱟᱭ ᱪᱷᱩᱴᱟᱹᱣ ᱮᱱᱟ, ᱥᱮ ᱵᱤᱫᱩ ᱵᱟᱵᱟ ᱪᱟᱸᱫᱟᱱ ᱟᱭᱳ ᱩᱱᱠᱤᱱ ᱦᱚᱸᱠᱤᱱ ᱪᱷᱩᱴᱟᱹᱣ ᱮᱱᱟ᱾ ᱱᱚᱝᱠᱟᱱ ᱢᱤᱫ ᱡᱤᱭᱟᱹᱞᱤ ᱵᱚᱱ ᱵᱮᱱᱟᱣ ᱠᱚᱣᱟ, ᱡᱟᱦᱟᱸᱭ ᱡᱷᱚᱛᱚᱣᱟᱜ ᱛᱮ ᱯᱚᱨᱤᱯᱩᱨᱱᱚ ᱮᱢ ᱠᱟᱛᱮ ᱵᱚᱱ ᱠᱳᱞ ᱠᱚᱣᱟ ᱫᱷᱩᱲᱤ ᱫᱷᱟᱹᱨᱛᱤ ᱨᱮ, ᱟᱨ ᱩᱱᱠᱩ ᱟᱵᱚ ᱠᱚ ᱫᱮᱵᱟ ᱥᱮᱵᱟ ᱵᱚᱱᱟ᱾ ᱢᱮᱱᱠᱷᱟᱱ ᱵᱮᱱᱟᱣ ᱜᱮ ᱵᱟᱠᱚ ᱫᱟᱲᱮᱭᱟᱠᱚ ᱠᱟᱱ ᱛᱟᱦᱮᱸᱫ᱾ ᱟᱫᱚ ᱩᱱ ᱥᱚᱢᱚᱭ ᱜᱮ ᱡᱷᱚᱛᱚ ᱠᱷᱚᱱᱟᱜ ᱢᱟᱨᱟᱝ ᱵᱚᱸᱜᱟ ᱵᱩᱨᱩ ᱥᱤᱨᱡᱚᱱᱤᱭᱟᱹ ᱚᱠᱟ ᱞᱮᱠᱟ ᱪᱚ ᱩᱭᱦᱟᱹᱨ ᱧᱟᱢ ᱠᱮᱫ ᱛᱮ, ᱟᱭᱟᱜ ᱡᱟᱦᱟᱸ ᱦᱟᱥᱟ ᱢᱟᱹᱭᱞᱟᱹ, ᱦᱟᱥᱟ ᱢᱟᱹᱭᱞᱟᱹ ᱛᱮ ᱵᱟᱨᱭᱟ ᱦᱟᱸᱥ ᱦᱟᱸᱥᱞᱤ ᱪᱮᱬᱮᱭ ᱵᱮᱱᱟᱣ ᱞᱮᱫ ᱠᱤᱱᱟ᱾ ᱦᱟᱸᱥ ᱦᱟᱸᱥᱞᱤ ᱪᱮᱬᱮ ᱵᱮᱱᱟᱣ ᱠᱟᱛᱮ ᱜᱮ ᱡᱟᱦᱟᱸ ᱟᱭᱟᱜ ᱦᱚᱭ ᱚᱝ, ᱡᱟᱦᱟᱸ ᱦᱚᱭ ᱚᱝ ᱛᱮ ᱵᱚᱸᱜᱟ ᱵᱩᱨᱩ ᱦᱚᱸᱭ ᱥᱤᱨᱡᱚᱱ ᱞᱮᱫ ᱠᱚᱣᱟ, ᱥᱟᱶᱛᱮ ᱡᱟᱦᱟᱸ ᱦᱟᱸᱥ ᱦᱟᱸᱥᱞᱤ ᱪᱮᱬᱮᱭ ᱵᱮᱱᱟᱣ ᱠᱮᱫ ᱠᱤᱱᱟ, ᱵᱮᱱᱟᱣ ᱠᱟᱛᱮ ᱩᱱᱤ ᱥᱤᱨᱡᱚᱱᱤᱭᱟᱹ ᱜᱮ ᱟᱭᱟᱜ ᱦᱚᱭ ᱚᱝ ᱛᱮ ᱦᱚᱭ ᱡᱤᱣᱤ ᱮᱢᱟᱜ ᱠᱤᱱᱟ᱾ ᱟᱨ ᱡᱚᱠᱷᱚᱱ ᱜᱮ ᱦᱚᱭ ᱡᱤᱣᱤ ᱥᱮ ᱡᱤᱵᱽᱫᱟᱱ ᱠᱤᱱ ᱧᱟᱢ ᱠᱮᱜᱼᱟ, ᱩᱱᱠᱤᱱ ᱦᱟᱸᱥᱞᱤ ᱵᱟᱵᱟ ᱦᱟᱸᱥᱞᱤ ᱟᱭᱳ, ᱚᱱᱟ ᱦᱤᱦᱤᱲᱤ ᱯᱤᱯᱤᱲᱤ ᱡᱟᱦᱟᱸ ᱞᱮ ᱞᱟᱹᱜᱤᱫ ᱚᱜᱚᱢ ᱫᱚᱨᱭᱟ ᱫᱟᱜ ᱛᱟᱦᱮᱸ ᱠᱟᱱᱟ, ᱚᱸᱰᱮ ᱮᱠᱫᱚᱢ ᱩᱱᱩᱢ ᱮᱱᱮᱡ ᱠᱤᱱ ᱞᱟᱜᱟᱣ ᱮᱱᱟ, ᱯᱟᱭᱨᱟ ᱮᱱᱮᱡ ᱠᱤᱱ ᱞᱟᱜᱟᱣ ᱮᱱᱟ᱾ ᱡᱚᱠᱷᱚᱱ ᱜᱮ ᱯᱟᱭᱨᱟ ᱮᱱᱮᱡ ᱠᱤᱱ ᱞᱟᱜᱟᱣ ᱮᱱᱟ, ᱠᱚᱭᱮᱠ ᱫᱤᱱ ᱯᱚᱞᱚᱢᱮᱱ ᱠᱷᱟᱱ ᱜᱮ ᱟᱹᱠᱤᱱᱟᱜ ᱠᱚᱞᱮ ᱨᱮ ᱥᱚᱦᱟᱜ ᱫᱩᱞᱟᱹᱲ ᱞᱟᱞᱮ ᱪᱟᱯᱮ ᱮᱱᱟ᱾ ᱩᱱᱠᱤᱱ ᱵᱟᱨᱭᱟ ᱦᱟᱸᱥ ᱦᱟᱸᱥᱞᱤ ᱪᱮᱬᱮᱭᱟᱜ ᱡᱟᱦᱟᱸ ᱞᱟᱞᱮ ᱪᱟᱯᱮ ᱫᱩᱞᱟᱹᱲ ᱡᱚᱠᱷᱚᱱ ᱞᱟᱞᱮ ᱪᱟᱯᱮ ᱮᱱᱟ, ᱛᱚᱠᱷᱚᱱ ᱚᱱᱟ ᱡᱟᱦᱟᱸ ᱦᱤᱦᱤᱲᱤ ᱯᱤᱯᱤᱲᱤ ᱛᱟᱦᱮᱸ ᱠᱟᱱᱟ, ᱚᱸᱰᱮ ᱜᱮ ᱡᱟᱦᱟᱸ ᱥᱤᱨᱚᱢᱮ ᱠᱟᱨᱟᱢᱮ ᱜᱮᱞᱮ ᱞᱮᱱᱟ, ᱚᱸᱰᱮ ᱜᱮ ᱚᱱᱟ ᱥᱤᱨᱚᱢᱮ ᱠᱟᱨᱟᱢᱮ ᱜᱮᱞᱮ ᱞᱮᱱᱟ ᱪᱮᱬᱮ ᱛᱩᱠᱟᱹ ᱵᱮᱱᱟᱣ ᱠᱟᱛᱮ ᱩᱱᱠᱤᱱ ᱦᱟᱸᱥᱞᱤ ᱵᱟᱵᱟ ᱦᱟᱸᱥᱞᱤ ᱟᱭᱳ ᱵᱟᱨᱭᱟ ᱪᱮᱬᱮ ᱠᱤᱱ ᱵᱤᱞᱤ ᱠᱮᱜᱼᱟ᱾ ᱤᱧᱟᱹᱜ ᱟᱹᱰᱤ ᱢᱟᱨᱟᱝ ᱠᱟᱛᱷᱟ ᱠᱟᱱᱟ, ᱮᱠᱫᱚᱢ ᱥᱚᱨᱴ ᱛᱮᱵᱚᱱ ᱪᱟᱞᱟᱜᱼᱟ᱾ ᱥᱩᱫᱷᱩ ᱠᱟᱹᱡ ᱯᱨᱚᱛᱷᱚᱢ ᱠᱟᱛᱷᱟᱧ ᱞᱟᱹᱭ ᱟᱯᱮ ᱠᱟᱱᱟ, ᱡᱟᱛᱮ ᱟᱯᱮ ᱯᱮ ᱵᱩᱡᱷᱟᱹᱣ ᱫᱟᱲᱮᱭᱟᱜ ᱢᱟ᱾ ᱥᱩᱫᱷᱩ ᱛᱮᱦᱮᱧ ᱵᱚᱸᱜᱟ ᱵᱩᱨᱩ ᱵᱟᱦᱟ ᱪᱮᱫᱟᱜ ᱵᱚᱱ ᱵᱚᱸᱜᱟᱭᱟ, ᱚᱠᱟ ᱞᱮᱠᱟᱛᱮ ᱵᱟᱦᱟ ᱵᱚᱸᱜᱟ ᱠᱚ ᱧᱟᱢ ᱠᱮᱜᱼᱟ, ᱚᱱᱟ ᱜᱮᱵᱚᱱ ᱵᱟᱲᱟᱭᱟ᱾ ᱟᱫᱚ ᱮᱱᱛᱮ ᱨᱮᱦᱚᱸ ᱠᱟᱹᱡ ᱵᱷᱤᱛ ᱠᱟᱛᱷᱟ ᱠᱟᱹᱡ ᱪᱩᱞᱩᱝ ᱵᱚᱱ ᱪᱟᱞᱟᱜ ᱠᱟᱱᱟ᱾ ᱟᱨ ᱡᱚᱠᱷᱚᱱ ᱩᱱᱠᱤᱱ ᱦᱟᱸᱥᱞᱤ ᱵᱟᱵᱟ ᱦᱟᱸᱥᱞᱤ ᱟᱭᱳ ᱥᱤᱨᱚᱢᱮ ᱠᱟᱨᱟᱢᱮ ᱜᱮᱞᱮ ᱨᱮ ᱪᱮᱬᱮ ᱛᱩᱠᱟᱹ ᱵᱮᱱᱟᱣ ᱠᱟᱛᱮ ᱵᱟᱨᱭᱟ ᱵᱤᱞᱤ ᱠᱮᱜᱼᱟ ᱠᱤᱱ, ᱠᱚᱭᱮᱠ ᱫᱤᱱ ᱯᱚᱞᱚᱢᱮᱱ ᱠᱷᱟᱱ ᱜᱮ ᱚᱱᱟ ᱪᱮᱬᱮ ᱵᱤᱞᱤ ᱠᱷᱚᱱ ᱜᱮ ᱵᱟᱨᱭᱟ ᱢᱟᱹᱱᱢᱤ ᱦᱚᱯᱚᱱ ᱠᱤᱱ ᱡᱟᱱᱟᱢ ᱟᱠᱟᱱᱟ᱾ ᱡᱚᱠᱷᱚᱱ ᱚᱱᱟ ᱦᱟᱸᱥᱞᱤ ᱵᱟᱵᱟ ᱦᱟᱸᱥᱞᱤ ᱟᱭᱳ ᱡᱟᱦᱟᱸ ᱪᱮᱬᱮ ᱛᱩᱠᱟᱹ ᱚᱸᱰᱮ ᱵᱟᱨᱭᱟ ᱵᱤᱞᱤ ᱠᱷᱚᱱᱟᱜ ᱡᱚᱠᱷᱚᱱ ᱜᱮ ᱵᱟᱨᱭᱟ ᱢᱟᱹᱱᱢᱤ ᱦᱚᱯᱚᱱ ᱠᱤᱱ ᱡᱟᱱᱟᱢ ᱞᱮᱱᱟ, ᱩᱱᱠᱤᱱᱟᱜ ᱚᱣᱟ ᱚᱣᱟ ᱨᱟᱜ ᱟᱸᱡᱚᱢ ᱛᱮ ᱥᱚᱨᱚᱜᱽᱯᱩᱨᱤ, ᱯᱟᱛᱟᱞᱯᱩᱨᱤ, ᱢᱚᱧᱪᱚᱯᱩᱨᱤ, ᱫᱷᱟᱹᱨᱛᱤᱯᱩᱨᱤ ᱨᱟᱹᱥᱠᱟᱹ ᱛᱮ ᱪᱮᱦᱮᱞ ᱪᱮᱯᱮᱞ ᱞᱮᱱᱟ᱾ ᱵᱚᱸᱜᱟ ᱵᱩᱨᱩ ᱠᱚ ᱩᱭᱦᱟᱹᱨ ᱠᱮᱜᱼᱟ, ᱱᱚᱜᱼᱚᱭ ᱛᱚ, ᱱᱚᱜᱼᱚᱭ ᱛᱚ ᱟᱵᱚ ᱡᱟᱦᱟᱸ ᱵᱚᱱ ᱩᱭᱦᱟᱹᱨ ᱞᱮᱜᱼᱟ, ᱡᱟᱦᱟᱸᱭ ᱢᱤᱫ ᱱᱚᱝᱠᱟᱱ ᱡᱤᱭᱟᱹᱞᱤ ᱵᱚᱱ ᱵᱮᱱᱟᱣ ᱠᱚᱣᱟ, ᱡᱟᱦᱟᱸᱭ ᱟᱵᱚ ᱠᱚ ᱢᱟᱱᱟᱣ ᱜᱩᱱᱟᱹᱣ ᱵᱚᱱᱟ, ᱟᱵᱚ ᱠᱚ ᱫᱮᱵᱟ ᱥᱮᱵᱟ ᱵᱚᱱᱟ, ᱡᱟᱦᱟᱸᱭ ᱠᱚ ᱞᱟᱹᱭ ᱟᱠᱚ ᱠᱟᱱᱟ ᱢᱟᱹᱱᱢᱤ᱾ ᱛᱮᱦᱮᱧ ᱩᱱᱠᱤᱱᱟᱜ ᱚᱣᱟ ᱚᱣᱟ ᱨᱟᱜ ᱟᱸᱡᱚᱢ ᱛᱮ ᱥᱚᱨᱚᱜᱽ ᱢᱚᱧᱪᱚ ᱵᱚᱸᱜᱟ ᱫᱤᱥᱚᱢ ᱠᱷᱚᱱᱟᱜ ᱵᱚᱸᱜᱟ ᱵᱩᱨᱩ ᱠᱚ ᱮᱠᱫᱚᱢ ᱢᱚᱧᱪᱚᱯᱩᱨᱤ ᱛᱮᱠᱚ ᱟᱬᱜᱚ ᱜᱚᱫ ᱞᱮᱱᱟ᱾ ᱢᱚᱧᱪᱚᱯᱩᱨᱤ ᱟᱬᱜᱚ ᱠᱟᱛᱮ ᱡᱚᱠᱷᱚᱱ ᱠᱚ ᱧᱮᱞ ᱞᱮᱫ ᱠᱤᱱᱟ, ᱟᱹᱰᱤ ᱪᱚᱨᱚᱠ, ᱟᱹᱰᱤ ᱪᱮᱨᱦᱟ ᱵᱟᱨᱭᱟ ᱢᱟᱹᱱᱢᱤ ᱦᱚᱯᱚᱱ ᱠᱤᱱ ᱡᱟᱱᱟᱢ ᱟᱠᱟᱱᱟ ᱦᱤᱦᱤᱲᱤ ᱯᱤᱯᱤᱲᱤ ᱨᱮ᱾ ᱦᱟᱸᱥᱞᱤ ᱵᱟᱵᱟ, ᱦᱟᱸᱥᱞᱤ ᱟᱭᱳ, ᱦᱟᱸᱥᱞᱤ ᱵᱟᱵᱟ, ᱦᱟᱸᱥᱞᱤ ᱟᱭᱳᱣᱟᱜ ᱪᱮᱬᱮ ᱛᱩᱠᱟᱹ ᱨᱮ ᱵᱟᱨᱭᱟ ᱢᱟᱹᱱᱢᱤ ᱦᱚᱯᱚᱱ, ᱯᱤᱞᱪᱩ ᱵᱟᱵᱟ, ᱯᱤᱞᱪᱩ ᱟᱭᱳ᱾ ᱡᱟᱦᱟᱸᱭ ᱫᱷᱟᱹᱨᱛᱤ ᱨᱮ ᱯᱩᱭᱞᱩ ᱢᱟᱹᱱᱢᱤ ᱠᱟᱱᱟ ᱠᱤᱱ, ᱩᱱᱠᱤᱱ ᱚᱸᱰᱮ ᱡᱟᱱᱟᱢ ᱠᱟᱛᱮ ᱵᱚᱸᱜᱟ ᱵᱩᱨᱩ ᱠᱚ ᱢᱟᱹᱡᱷᱤ ᱜᱚᱰᱮᱛ ᱛᱤᱸᱜᱩ ᱠᱟᱛᱮ, ᱵᱚᱸᱜᱟ ᱵᱩᱨᱩ ᱠᱚ ᱢᱟᱹᱡᱷᱤ ᱜᱚᱰᱮᱛ ᱠᱚ ᱛᱤᱸᱜᱩ ᱞᱮᱱᱟ᱾ ᱛᱤᱸᱜᱩ ᱠᱟᱛᱮ ᱪᱷᱩᱛ ᱪᱷᱟᱹᱴᱭᱟᱹᱨ ᱠᱟᱹᱢᱤ ᱠᱚ ᱛᱚᱨᱟᱣ ᱞᱮᱫᱼᱟ᱾ ᱡᱚᱠᱷᱚᱱ ᱩᱱᱠᱤᱱ ᱠᱤᱱ ᱦᱟᱨᱟ ᱵᱩᱨᱩᱭᱮᱱᱟ, ᱛᱮᱦᱮᱧ ᱡᱟᱦᱟᱸ ᱜᱷᱟᱨᱚᱸᱡᱽ ᱠᱟᱱᱟ, ᱜᱷᱟᱨᱚᱸᱡᱽ ᱨᱮᱜᱮ ᱦᱟᱸᱜ ᱯᱩᱭᱞᱩ ᱫᱚ ᱡᱟᱦᱮᱨ ᱛᱷᱟᱱ ᱠᱚ ᱵᱮᱱᱟᱣ ᱞᱮᱫᱼᱟ᱾ ᱛᱮᱦᱮᱧ ᱱᱚᱰᱮ ᱡᱮᱢᱚᱱ ᱜᱷᱟᱨᱚᱸᱡᱽ ᱠᱟᱱᱟ, ᱟᱹᱞᱤᱧ ᱡᱟᱦᱟᱸᱭ ᱢᱟᱨᱟᱝ ᱱᱟᱭᱠᱮ ᱠᱟᱱᱟᱞᱤᱧ ᱱᱚᱣᱟ ᱡᱟᱦᱮᱨ ᱜᱟᱲ ᱨᱤᱱᱤᱡ, ᱟᱹᱞᱤᱧᱟᱜ ᱜᱷᱟᱨᱚᱸᱡᱽ ᱨᱮᱜᱮ ᱚᱠᱟ ᱞᱮᱠᱟ ᱡᱟᱦᱮᱨ ᱛᱷᱟᱱ ᱢᱮᱱᱟᱜᱼᱟ, ᱡᱩᱫᱤ ᱵᱚᱱ ᱩᱭᱦᱟᱹᱨᱟ ᱥᱮᱫᱟᱭ ᱦᱚᱸ ᱢᱟᱛᱨᱚ ᱵᱟᱨᱭᱟ ᱢᱟᱹᱱᱢᱤ ᱠᱤᱱ ᱛᱟᱦᱮᱸ ᱠᱟᱱᱟ ᱫᱷᱟᱹᱨᱛᱤ ᱯᱩᱨᱤ ᱨᱮ, ᱡᱟᱦᱟᱸ ᱫᱚ ᱯᱤᱞᱪᱩ ᱵᱟᱵᱟ ᱯᱤᱞᱪᱩ ᱟᱭᱳ᱾ ᱟᱨ ᱛᱮᱦᱮᱧ ᱩᱱᱠᱤᱱ ᱛᱟᱞᱟᱨᱮ ᱜᱷᱟᱨᱚᱸᱡᱽ ᱵᱮᱱᱟᱣ ᱞᱮᱱᱟ, ᱟᱨ ᱜᱷᱟᱨᱚᱸᱡᱽ ᱨᱮᱜᱮ ᱵᱚᱸᱜᱟ ᱵᱩᱨᱩ ᱠᱤᱱ ᱫᱮᱵᱟ ᱥᱮᱵᱟ ᱞᱮᱫ ᱠᱚᱣᱟ᱾ ᱢᱤᱫ ᱱᱚᱝᱠᱟᱱ ᱚᱠᱛᱚ ᱥᱮᱴᱮᱨ ᱞᱮᱱᱟ, ᱡᱚᱠᱷᱚᱱ ᱠᱤᱱ ᱦᱟᱨᱟ ᱡᱩᱣᱟᱹᱱ ᱮᱱᱟ᱾ ᱦᱟᱨᱟ ᱡᱩᱣᱟᱹᱱ ᱠᱟᱛᱮ ᱵᱤᱨ ᱛᱟᱞᱟᱨᱮ ᱢᱟᱛᱨᱚ ᱵᱟᱨᱭᱟ ᱢᱟᱹᱱᱢᱤ, ᱰᱷᱤᱝᱠᱤ ᱞᱮᱠᱟᱱ ᱵᱤᱧ ᱠᱤᱫᱤᱧ, ᱠᱩᱞ ᱛᱟᱹᱨᱩᱵ ᱦᱟᱹᱛᱤ ᱵᱟᱱᱟ ᱠᱚ ᱯᱮᱨᱮᱡ ᱟᱠᱟᱱᱟ᱾ ᱫᱚᱢᱮ ᱠᱤᱱ ᱪᱚᱢᱠᱟᱣ ᱠᱚᱜᱼᱟ, ᱫᱚᱢᱮ ᱠᱤᱱ ᱵᱚᱛᱚᱨ ᱠᱚᱜᱼᱟ᱾ ᱟᱫᱚ ᱚᱱᱮ ᱡᱮ ᱫᱚᱢᱮ ᱠᱤᱱ ᱵᱚᱛᱚᱨ ᱠᱚᱜᱼᱟ, ᱫᱚᱢᱮ ᱠᱤᱱ ᱪᱚᱢᱠᱟᱣ ᱠᱚᱜᱼᱟ, ᱡᱷᱚᱛᱚ ᱜᱮᱵᱚᱱ ᱵᱟᱲᱟᱭᱟ, ᱡᱟᱦᱟᱸᱭ ᱢᱟᱹᱱᱢᱤ ᱫᱚᱢᱮ ᱵᱚᱛᱚᱨᱚᱜᱼᱟ, ᱫᱚᱢᱮ ᱪᱚᱢᱠᱟᱜᱼᱟ, ᱩᱱᱤ ᱫᱚ ᱯᱤᱞᱪᱩ ᱯᱤᱞᱪᱩ ᱢᱮᱱᱛᱮ ᱵᱚᱱ ᱦᱚᱦᱚᱣᱟᱭᱟ, ᱥᱮ ᱯᱤᱞᱪᱩ ᱯᱤᱞᱪᱩ ᱢᱮᱱᱛᱮ ᱵᱚᱱ ᱞᱟᱹᱭ ᱟᱠᱚᱣᱟ᱾ ᱟᱨ ᱫᱚᱢᱮ ᱡᱮᱠᱤᱱ ᱵᱚᱛᱚᱨ ᱠᱚᱜᱼᱟ, ᱫᱚᱢᱮ ᱡᱮᱠᱤᱱ ᱪᱚᱢᱠᱟᱣ ᱠᱚᱜᱼᱟ, ᱟᱫᱚ ᱚᱱᱟ ᱠᱷᱟᱹᱛᱤᱨ ᱵᱚᱸᱜᱟ ᱵᱩᱨᱩ ᱜᱮ ᱯᱤᱞᱪᱩ ᱠᱚ ᱧᱩᱢ ᱞᱮᱫ ᱠᱤᱱᱟ᱾ ᱟᱫᱚ ᱩᱱ ᱜᱷᱟᱹᱲᱤᱡ ᱫᱚᱢᱮ ᱠᱤᱱ ᱵᱚᱛᱚᱨ ᱠᱚᱜᱼᱟ, ᱛᱤᱱᱟᱹᱜ ᱫᱤᱱ ᱵᱚᱸᱜᱟ ᱵᱩᱨᱩ ᱠᱟᱛᱷᱟ ᱵᱟᱹᱠᱤᱱ ᱵᱟᱲᱟᱭ ᱞᱮᱜᱼᱟ᱾ ᱛᱮᱦᱮᱧ ᱟᱹᱰᱤ ᱢᱟᱨᱟᱝ ᱠᱟᱛᱷᱟ ᱠᱟᱱᱟ᱾ ᱛᱮᱦᱮᱧ ᱥᱟᱹᱨᱤ ᱠᱟᱛᱷᱟ, ᱛᱮᱦᱮᱧ ᱡᱟᱦᱟᱸ ᱛᱤᱱᱟᱹᱜ ᱢᱟᱹᱱᱢᱤ ᱯᱮ ᱦᱤᱡᱩᱜ ᱠᱟᱱ ᱛᱟᱦᱮᱸᱫ, ᱵᱟᱹᱭ ᱵᱟᱹᱭ ᱛᱮ ᱱᱤᱛᱚᱜ ᱵᱚᱱ ᱵᱟᱲᱟᱭ ᱤᱫᱤᱭᱮᱜᱼᱟ᱾ ᱵᱷᱤᱛ ᱯᱷᱮᱰᱟᱛ ᱠᱟᱛᱷᱟ ᱠᱚ ᱵᱟᱵᱚᱱ ᱵᱟᱲᱟᱭ ᱞᱮᱜᱼᱟ, ᱯᱤᱞᱪᱩ ᱵᱟᱵᱟ ᱯᱤᱞᱪᱩ ᱟᱭᱳᱣᱟᱜ ᱠᱟᱛᱷᱟ ᱥᱮ ᱩᱱᱠᱩ ᱡᱟᱦᱟᱸᱭ ᱦᱚᱱ ᱦᱚᱯᱚᱱ ᱠᱚᱣᱟᱜ ᱠᱟᱛᱷᱟ᱾ ᱛᱮᱦᱮᱧ ᱡᱚᱠᱷᱚᱱ ᱩᱱᱠᱤᱱ ᱵᱟᱹᱭ ᱵᱟᱹᱭ ᱛᱮᱠᱤᱱ ᱦᱟᱨᱟ ᱵᱩᱨᱩ ᱤᱫᱤᱜ ᱠᱟᱱ ᱛᱟᱦᱮᱸᱫ, ᱟᱹᱠᱤᱱ ᱛᱟᱞᱟᱨᱮ ᱢᱤᱫ ᱞᱟᱡ ᱨᱮᱱ ᱵᱚᱭᱦᱟ ᱢᱤᱥᱤ ᱛᱟᱦᱮᱸ ᱠᱟᱱᱟ ᱠᱤᱱ᱾ ᱠᱟᱹᱡ ᱦᱚᱸ ᱢᱤᱫ ᱩᱵ ᱢᱤᱫ ᱨᱟᱢᱟ ᱦᱚᱸ ᱵᱟᱹᱲᱤᱡ ᱵᱟᱹᱠᱤᱱ ᱩᱭᱦᱟᱹᱨ ᱫᱟᱲᱮᱭᱟᱜ ᱠᱟᱱ ᱛᱟᱦᱮᱸᱫ᱾ ᱢᱮᱱᱠᱷᱟᱱ ᱵᱚᱸᱜᱟ ᱵᱩᱨᱩ ᱠᱚ ᱩᱭᱦᱟᱹᱨᱮᱫ ᱛᱟᱦᱮᱸᱫ, ᱢᱟᱹᱱᱢᱤ ᱪᱤᱠᱟᱹ ᱛᱮᱵᱚᱱ ᱵᱟᱹᱲ ᱥᱟᱸᱜᱮ ᱠᱚᱣᱟ? ᱩᱱᱠᱩ ᱡᱮ ᱟᱵᱚ ᱠᱚ ᱫᱮᱵᱟ ᱥᱮᱵᱟ ᱵᱚᱱᱟ, ᱢᱟᱛᱨᱚ ᱵᱟᱨᱭᱟ ᱢᱟᱹᱱᱢᱤ ᱩᱱᱠᱤᱱᱟᱜ ᱵᱚᱭᱦᱟ ᱠᱟᱱᱟ ᱠᱤᱱ, ᱟᱹᱠᱤᱱ ᱛᱟᱞᱟᱨᱮ ᱵᱷᱩᱞ ᱵᱟᱹᱲᱤᱡ ᱵᱟᱹᱠᱤᱱ ᱩᱭᱦᱟᱹᱨᱮᱜᱼᱟ᱾ ᱛᱚᱠᱷᱚᱱ ᱜᱮ ᱵᱚᱸᱜᱟ ᱵᱩᱨᱩ ᱠᱚ ᱩᱭᱦᱟᱹᱨ ᱞᱮᱜᱼᱟ, ᱚᱱᱟ ᱵᱚᱭᱦᱟ ᱢᱤᱥᱤ ᱥᱟᱹᱜᱟᱹᱭ ᱦᱤᱲᱤᱧ ᱦᱚᱪᱚ ᱠᱤᱱ ᱦᱩᱭᱩᱜᱼᱟ᱾ ᱟᱨ ᱚᱱᱟ ᱥᱟᱹᱜᱟᱹᱭ ᱦᱤᱲᱤᱧ ᱦᱚᱪᱚ ᱠᱟᱛᱮ ᱛᱤᱨᱤ ᱡᱩᱨᱤ ᱥᱟᱹᱜᱟᱹᱭ ᱨᱮ ᱛᱚᱯᱚᱞ ᱦᱚᱪᱚ ᱠᱤᱱ ᱦᱩᱭᱩᱜᱼᱟ᱾ ᱛᱚᱠᱷᱚᱱ ᱜᱮ ᱡᱟᱦᱟᱸᱭ ᱢᱟᱨᱟᱝ ᱵᱩᱨᱩ ᱜᱚᱸᱥᱟᱭ ᱡᱟᱦᱮᱨ ᱟᱭᱳ ᱥᱤᱨᱡᱚᱱᱤᱭᱟᱹ ᱠᱳᱞ ᱞᱮᱫ ᱠᱤᱱᱟ, "ᱫᱚ ᱪᱟᱞᱟᱜ ᱵᱤᱱ, ᱟᱹᱵᱤᱱ ᱜᱮ ᱥᱟᱱᱛᱟᱲ ᱢᱟᱹᱱᱢᱤ ᱵᱟᱧᱪᱟᱜ ᱰᱟᱦᱟᱨ ᱵᱤᱱ ᱩᱫᱩᱜ ᱟᱠᱚᱣᱟ᱾ ᱛᱮᱦᱮᱧ ᱢᱟᱹᱱᱢᱤ ᱪᱤᱠᱟᱹ ᱛᱮᱠᱚ ᱵᱟᱹᱲᱚᱜᱼᱟ? ᱫᱚ ᱚᱱᱠᱟᱱᱟᱜ ᱠᱟᱹᱢᱤ ᱵᱤᱱ᱾" ᱩᱱ ᱥᱚᱢᱚᱭ ᱜᱮ ᱜᱚᱸᱥᱟᱭ ᱢᱟᱨᱟᱝ ᱵᱩᱨᱩ ᱠᱟᱹᱯᱤ ᱥᱟᱵ ᱠᱟᱛᱮ ᱵᱚᱸᱜᱟ ᱫᱤᱥᱚᱢ ᱠᱷᱚᱱᱟᱜ, ᱥᱚᱨᱚᱜ ᱢᱚᱧᱪᱚ ᱵᱚᱸᱜᱟ ᱫᱤᱥᱚᱢ ᱠᱷᱚᱱᱟᱜ ᱡᱟᱦᱟᱸ ᱡᱟᱦᱮᱨ ᱟᱭᱳ ᱡᱚᱱᱚᱜ ᱥᱟᱵ ᱠᱟᱛᱮ ᱡᱟᱦᱟᱸ ᱵᱚᱸᱜᱟ ᱫᱤᱥᱚᱢ, ᱥᱚᱨᱚᱜ ᱢᱚᱧᱪᱚ ᱵᱚᱸᱜᱟ ᱫᱤᱥᱚᱢ ᱠᱷᱚᱱᱟᱜ ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮᱠᱤᱱ ᱟᱬᱜᱚ ᱦᱮᱡ ᱮᱱᱟ ᱢᱚᱧᱪᱚᱯᱩᱨᱤ ᱛᱮ᱾ ᱟᱬᱜᱚ ᱠᱟᱛᱮ ᱡᱟᱦᱟᱸ ᱵᱚᱭᱦᱟ ᱢᱤᱥᱤ ᱥᱟᱹᱜᱟᱹᱭ ᱦᱤᱲᱤᱧ ᱦᱚᱪᱚ ᱠᱷᱟᱹᱛᱤᱨ ᱡᱟᱦᱟᱸ ᱫᱷᱚᱨᱚᱢ ᱦᱟᱺᱰᱤ ᱥᱮ ᱵᱚᱸᱜᱟ ᱦᱟᱺᱰᱤ ᱠᱤᱱ ᱫᱚᱦᱚ ᱦᱚᱪᱚ ᱞᱮᱫ ᱠᱤᱱᱟ, ᱡᱟᱦᱟᱸ ᱫᱷᱚᱨᱚᱢ ᱦᱟᱺᱰᱤ ᱪᱮᱫ ᱨᱮᱠᱤᱱ ᱫᱚᱦᱚ ᱦᱚᱪᱚ ᱞᱮᱫ ᱠᱤᱱᱟ, ᱛᱚᱠᱷᱚᱱ ᱜᱚᱴᱟ ᱜᱮ ᱵᱤᱨ ᱜᱟᱡᱟᱲ ᱛᱟᱦᱮᱸ ᱠᱟᱱᱟ᱾ ᱞᱟᱲ ᱥᱟᱠᱟᱢ ᱵᱟᱰᱟᱭ ᱜᱮᱭᱟᱵᱚᱱ, ᱟᱸᱡᱚᱢ ᱟᱠᱟᱫ ᱜᱮᱭᱟᱵᱚᱱ, ᱰᱷᱟᱞᱠᱟᱜ ᱰᱷᱟᱞᱠᱟᱜ ᱥᱟᱠᱟᱢᱚᱜᱼᱟ᱾ ᱞᱟᱲ ᱥᱟᱠᱟᱢ ᱨᱮᱠᱤᱱ ᱯᱚᱴᱞᱟ ᱦᱚᱪᱚ ᱞᱮᱫ ᱠᱤᱱᱟ᱾ ᱴᱩᱠᱩᱡ ᱨᱮᱫᱚ ᱵᱟᱹᱠᱤᱱ ᱫᱚᱦᱚ ᱞᱮᱫᱼᱟ᱾ ᱛᱮᱦᱮᱧ ᱴᱩᱠᱩᱡ ᱨᱮ ᱚᱠᱚᱭ ᱫᱚᱦᱚ ᱦᱚᱪᱚ ᱟᱠᱟᱫ ᱠᱚᱣᱟ? ᱛᱮᱦᱮᱧ ᱱᱚᱣᱟ ᱠᱟᱛᱷᱟ ᱟᱹᱰᱤ ᱫᱤᱱ ᱤᱧ ᱵᱟᱹᱧ ᱞᱟᱹᱭᱟᱫ ᱯᱮ ᱛᱟᱦᱮᱸᱫ, ᱠᱟᱨᱚᱱ ᱡᱟᱦᱟᱸ ᱡᱚᱛᱚᱣᱟᱜ ᱞᱟᱦᱟ ᱠᱷᱚᱱᱟᱜ ᱯᱩᱭᱞᱩ ᱠᱷᱚᱱᱟᱜ ᱜᱤᱧ ᱞᱟᱹᱭ ᱠᱟᱜ ᱯᱮᱭᱟ, ᱡᱷᱚᱛᱚᱣᱟᱜ ᱤᱧ ᱞᱟᱹᱭ ᱟᱯᱮᱭᱟ, ᱵᱟᱹᱭ ᱵᱟᱹᱭ ᱛᱤᱧ ᱞᱟᱹᱭ ᱟᱯᱮᱭᱟ ᱥᱟᱹᱨᱤ ᱠᱟᱛᱷᱟ ᱠᱚ᱾ ᱡᱷᱚᱛᱚᱣᱟᱜ ᱵᱚᱸᱜᱟ ᱵᱩᱨᱩ ᱠᱚ ᱞᱟᱹᱭ ᱠᱟᱜ ᱞᱤᱧᱟ, ᱵᱟᱲᱟᱭ ᱦᱚᱪᱚ ᱟᱠᱟᱫ ᱞᱤᱧᱟ ᱠᱚ ᱟᱵᱚᱣᱟᱜ ᱟᱜᱟᱢ ᱱᱟᱜᱟᱢ ᱠᱟᱛᱷᱟ᱾ ᱞᱟᱲ ᱥᱟᱠᱟᱢ ᱨᱮ ᱠᱤ ᱯᱚᱴᱚᱢ ᱦᱟᱺᱰᱤ ᱠᱚ ᱫᱚᱦᱚ ᱞᱮᱫᱼᱟ, ᱡᱟᱦᱟᱸ ᱫᱚ ᱨᱟᱱ ᱞᱮᱠᱟ ᱠᱤᱱ ᱵᱮᱵᱷᱟᱨ ᱞᱮᱫᱼᱟ᱾ ᱢᱟᱨᱟᱝ ᱵᱩᱨᱩ ᱜᱚᱸᱥᱟᱭ ᱠᱷᱩᱫ ᱟᱬᱜᱚ ᱠᱟᱛᱮ ᱥᱮ ᱡᱟᱦᱮᱨ ᱟᱭᱳ ᱜᱚᱸᱥᱟᱭ ᱠᱷᱩᱫ ᱟᱬᱜᱚ ᱠᱟᱛᱮ ᱯᱤᱞᱪᱩ ᱵᱟᱵᱟ ᱯᱤᱞᱪᱩ ᱟᱭᱳ ᱠᱤᱱ ᱞᱟᱹᱭᱟᱫ ᱠᱚ ᱛᱟᱦᱮᱸᱫ, ᱛᱩᱯᱩ ᱩᱢ ᱱᱟᱲᱠᱟ ᱯᱷᱟᱨᱪᱟ ᱠᱟᱛᱮ ᱡᱟᱦᱟᱸ ᱠᱟᱴᱠᱚᱢ ᱵᱩᱨᱩᱡ ᱦᱟᱥᱟ, ᱚᱱᱟᱛᱮ ᱱᱟᱲᱠᱟᱜ ᱵᱤᱱ, ᱱᱟᱲᱠᱟ ᱩᱢ ᱯᱷᱟᱨᱪᱟ ᱠᱟᱛᱮ ᱚᱠᱚᱭ ᱥᱟᱞᱟᱜ ᱦᱚᱸ ᱨᱚᱯᱚᱲ ᱵᱟᱝ ᱜᱟᱱᱚᱜᱼᱟ᱾ ᱡᱟᱦᱟᱸ ᱥᱟᱜᱟᱫ ᱪᱟᱣᱞᱮ ᱨᱮᱱᱟᱜ ᱡᱟᱦᱟᱸ ᱯᱚᱴᱚᱢ, ᱞᱟᱲ ᱥᱟᱠᱚᱢ, ᱚᱱᱟ ᱨᱮᱠᱚ ᱯᱚᱴᱚᱢ ᱦᱚᱪᱚ ᱞᱮᱫ ᱠᱤᱱᱟ, ᱨᱮᱦᱮᱫ ᱥᱮᱸᱫᱮᱫ ᱡᱟᱦᱟᱸ ᱨᱟᱱ ᱢᱮᱥᱟ ᱠᱟᱛᱮ᱾ ᱟᱨ ᱚᱱᱟ ᱫᱚ ᱞᱟᱹᱭᱟᱫ ᱠᱤᱱ ᱛᱟᱦᱮᱸᱫ ᱠᱚ, ᱟᱹᱛᱷᱟᱹᱲᱤ ᱧᱩ ᱫᱚ ᱵᱟᱝ ᱜᱟᱱᱚᱜᱼᱟ, ᱟᱹᱛᱷᱟᱹᱲᱤ ᱪᱚᱰᱚᱨ ᱦᱚᱸ ᱵᱟᱝ ᱜᱟᱱᱚᱜᱼᱟ᱾ ᱠᱷᱩᱫ ᱢᱟᱨᱟᱝ ᱵᱩᱨᱩ ᱡᱟᱦᱮᱨ ᱟᱭᱳ ᱠᱤᱱ ᱞᱟᱹᱭ ᱞᱮᱜᱼᱟ, ᱩᱱ ᱥᱚᱢᱚᱭ ᱧᱩᱭ ᱵᱤᱱ, ᱡᱟᱹᱯᱤᱫ ᱞᱟᱦᱟᱨᱮ ᱢᱤᱫ ᱯᱷᱩᱲᱩᱜ, ᱟᱭᱳ ᱦᱚᱲ ᱫᱚ ᱥᱮ ᱵᱟᱵᱟ ᱦᱚᱲ ᱫᱚ ᱵᱟᱨ ᱯᱷᱩᱲᱩᱜ, ᱚᱱᱠᱟ ᱧᱩᱭ ᱵᱤᱱ᱾ ᱥᱤᱧ ᱵᱤᱱ ᱠᱟᱹᱢᱤᱭᱟ ᱜᱩᱰ ᱜᱩᱰ, ᱟᱹᱭᱩᱵ ᱵᱮᱲᱟ ᱡᱟᱹᱯᱤᱫ ᱞᱟᱦᱟᱨᱮ ᱨᱟᱱ ᱚᱠᱟ ᱞᱮᱠᱟ ᱠᱚᱯ ᱥᱤᱨᱟᱯ ᱟᱵᱚ ᱵᱚᱱ ᱧᱩᱭᱟ, ᱢᱤᱫ ᱥᱤᱯᱤ ᱵᱟᱨ ᱥᱤᱯᱤ ᱛᱟᱨᱯᱚᱨᱮ ᱵᱚᱱ ᱡᱟᱹᱯᱤᱫᱟ᱾ ᱥᱮᱛᱟᱜ ᱫᱚ ᱵᱩᱛᱩᱞ ᱵᱩᱛᱩᱞ ᱫᱚ ᱵᱟᱵᱚᱱ ᱥᱚᱞᱚᱝᱚᱜ ᱠᱟᱱᱟ᱾ ᱟᱫᱚ ᱩᱱ ᱥᱚᱢᱚᱭ ᱵᱚᱸᱜᱟ ᱵᱩᱨᱩ ᱠᱷᱩᱫ ᱩᱱᱠᱤᱱ ᱠᱚ ᱞᱟᱹᱭ ᱦᱚᱴᱚᱣᱟᱜ ᱠᱤᱱ ᱛᱟᱦᱮᱸᱫ᱾ ᱟᱨ ᱟᱹᱛᱷᱟᱹᱲᱤ ᱪᱚᱰᱚᱨ ᱦᱚᱸᱠᱚ ᱢᱟᱱᱟ ᱞᱮᱫ ᱠᱤᱱᱟ, ᱪᱚᱰᱚᱨ ᱫᱚ ᱵᱟᱝ ᱜᱟᱱᱚᱜᱼᱟ ᱟᱹᱛᱷᱟᱹᱲᱤ ᱫᱚ᱾ ᱥᱩᱫᱷᱩ ᱛᱤᱨᱤ ᱡᱩᱨᱤ ᱥᱟᱹᱜᱟᱹᱭ ᱛᱚᱯᱚᱞ ᱦᱚᱪᱚ ᱠᱷᱟᱹᱛᱤᱨ ᱚᱱᱟ ᱠᱚ ᱵᱮᱵᱚᱦᱟᱨ ᱦᱚᱪᱚ ᱞᱮᱫ ᱠᱤᱱᱟ᱾ ᱡᱚᱠᱷᱚᱱ ᱚᱱᱠᱟ ᱠᱤᱱ ᱵᱮᱵᱚᱦᱟᱨ ᱞᱮᱫᱼᱟ, ᱚᱱᱟ ᱵᱚᱭᱦᱟ ᱢᱤᱥᱤ ᱥᱩᱞᱩᱠ ᱥᱟᱹᱜᱟᱹᱭ ᱦᱤᱲᱤᱧ ᱠᱟᱛᱮ ᱛᱤᱨᱤ ᱡᱩᱨᱤ ᱥᱟᱹᱜᱟᱹᱭ ᱨᱮᱠᱤᱱ ᱛᱚᱯᱚᱞ ᱞᱮᱱᱟ᱾ ᱟᱨ ᱡᱚᱠᱷᱚᱱ ᱛᱤᱨᱤ ᱡᱩᱨᱤ ᱥᱟᱹᱜᱟᱹᱭ ᱨᱮᱠᱤᱱ ᱛᱚᱯᱚᱞ ᱞᱮᱱᱟ, ᱯᱤᱞᱪᱩ ᱵᱟᱵᱟ ᱯᱤᱞᱪᱩ ᱟᱭᱳ ᱡᱚᱠᱷᱚᱱ ᱫᱷᱚᱨᱚᱢ ᱦᱟᱺᱰᱤ ᱠᱤᱱ ᱵᱮᱵᱚᱦᱟᱨ ᱠᱮᱜᱼᱟ, ᱟᱹᱠᱤᱱᱟᱜ ᱡᱟᱦᱟᱸ ᱵᱚᱭᱦᱟ ᱢᱤᱥᱤ ᱥᱟᱹᱜᱟᱹᱭ ᱮᱠᱫᱚᱢ ᱠᱤᱱ ᱦᱤᱲᱤᱧ ᱠᱮᱜᱼᱟ᱾ ᱦᱤᱲᱤᱧ ᱠᱟᱛᱮ ᱛᱤᱨᱤ ᱡᱩᱨᱤ ᱥᱟᱹᱜᱟᱹᱭ ᱨᱮᱠᱤᱱ ᱛᱚᱯᱚᱞᱮᱱᱟ᱾ ᱟᱨ ᱡᱚᱠᱷᱚᱱ ᱠᱤᱱ ᱛᱚᱯᱚᱞᱮᱱᱟ, ᱡᱚᱠᱷᱚᱱ ᱠᱤᱱ ᱥᱚᱛᱮᱭᱮᱱᱟ, ᱥᱚᱛᱮ ᱠᱟᱛᱮ ᱱᱚᱝᱠᱟ ᱯᱟᱯ ᱠᱤᱱ ᱩᱭᱦᱟᱹᱨᱮᱫ ᱛᱟᱦᱮᱸᱫ ᱡᱮ ᱟᱞᱟᱝ ᱢᱟᱞᱟᱝ ᱵᱚᱭᱦᱟ ᱠᱟᱱᱟ, ᱪᱤᱠᱟᱹᱛᱮ ᱱᱚᱝᱠᱟᱱᱟᱜ ᱞᱟᱝ ᱠᱟᱹᱢᱤ ᱠᱮᱜᱼᱟ? ᱫᱚᱢᱮ ᱠᱤᱱ ᱟᱹᱲᱤᱥᱚᱜ ᱠᱟᱱ ᱛᱟᱦᱮᱸᱫ, ᱫᱚᱢᱮ ᱠᱤᱱ ᱪᱤᱱᱛᱟᱹᱜ ᱠᱟᱱ ᱛᱟᱦᱮᱸᱫ, ᱡᱤᱣᱤ ᱦᱚᱲᱢᱚ ᱵᱟᱹᱠᱤᱱ ᱫᱚᱦᱚᱭᱟ, ᱢᱮᱫ ᱵᱟᱹᱠᱤᱱ ᱫᱮᱠᱷᱟᱣ ᱫᱟᱲᱮᱭᱟᱜ ᱠᱟᱱᱟ᱾ ᱩᱱ ᱥᱚᱢᱚᱭ ᱜᱮ ᱟᱨᱦᱚᱸ ᱜᱚᱸᱥᱟᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱬᱜᱚ ᱠᱟᱛᱮ ᱩᱱᱠᱤᱱ ᱠᱤᱱ ᱞᱟᱹᱭ ᱵᱩᱡᱷᱟᱹᱣᱟᱫ ᱠᱤᱱ ᱛᱟᱦᱮᱸᱫ, ᱛᱮᱦᱮᱧ ᱱᱚᱣᱟ ᱡᱟᱦᱟᱸ ᱫᱷᱚᱨᱚᱢ ᱦᱟᱺᱰᱤ ᱥᱮ ᱵᱚᱸᱜᱟ ᱦᱟᱺᱰᱤ, ᱡᱟᱦᱟᱸ ᱫᱷᱚᱨᱚᱢ ᱨᱮᱭᱟᱜ ᱱᱤᱭᱚᱢ ᱱᱮᱢᱟᱪᱟᱨ ᱨᱮ ᱛᱩᱯᱩ ᱱᱟᱲᱠᱟ ᱯᱷᱟᱨᱪᱟ ᱠᱟᱛᱮ ᱵᱤᱱ ᱫᱚᱦᱚ ᱞᱮᱫᱼᱟ, ᱥᱮᱞᱤᱧ ᱵᱮᱵᱚᱦᱟᱨ ᱦᱚᱪᱚ ᱞᱮᱫ ᱵᱤᱱᱟ, ᱱᱚᱣᱟ ᱫᱚ ᱱᱚᱣᱟ ᱠᱷᱟᱹᱛᱤᱨ ᱜᱮᱞᱤᱧ ᱵᱮᱵᱚᱦᱟᱨ ᱦᱚᱪᱚ ᱞᱮᱫ ᱵᱤᱱᱟ, ᱛᱤᱨᱤ ᱡᱩᱨᱤ ᱥᱟᱹᱜᱟᱹᱭ ᱨᱮᱵᱤᱱ ᱛᱚᱯᱚᱞᱚᱜ ᱠᱷᱟᱹᱛᱤᱨ ᱜᱮ᱾ ᱛᱚᱵᱮ ᱮᱨᱯᱚᱨ ᱫᱚ ᱟᱹᱛᱷᱟᱹᱲᱤ ᱵᱮᱵᱚᱦᱟᱨ ᱵᱟᱝ ᱜᱟᱱᱚᱜ ᱛᱟᱹᱵᱤᱱᱟ, ᱢᱟᱱᱟ ᱦᱚᱸᱠᱚ ᱢᱟᱱᱟ ᱞᱮᱫ ᱠᱤᱱᱟ᱾ ᱟᱨ ᱚᱱᱮ ᱡᱮ ᱯᱟᱯ ᱠᱤᱱ ᱢᱚᱱᱮᱜ ᱠᱟᱱ ᱛᱟᱦᱮᱸᱫ, ᱟᱹᱰᱤ ᱢᱟᱨᱟᱝ ᱵᱟᱹᱲᱤᱡ ᱠᱤᱱ ᱢᱚᱱᱮᱜ ᱠᱟᱱ ᱛᱟᱦᱮᱸᱫ, ᱩᱱ ᱥᱚᱢᱚᱭ ᱜᱮ ᱵᱚᱸᱜᱟ ᱵᱩᱨᱩ ᱠᱚ ᱵᱚᱸᱜᱟ ᱫᱤᱥᱚᱢ ᱠᱷᱚᱱᱟᱜ ᱛᱚᱲᱮ ᱥᱩᱛᱟᱹᱢ ᱛᱮ ᱴᱩᱰᱟᱹᱝ ᱴᱩᱰᱟᱹᱝ ᱛᱮ ᱟᱬᱜᱚ ᱠᱟᱛᱮ ᱡᱟᱦᱟᱸᱭ ᱵᱚᱸᱜᱟ ᱵᱩᱨᱩ ᱜᱮ ᱢᱟᱹᱡᱷᱤ ᱜᱟᱲ ᱠᱚ ᱛᱤᱸᱜᱩ ᱞᱮᱱᱟ᱾ ᱢᱚᱬᱮ ᱠᱚ ᱡᱟᱦᱟᱸ ᱢᱟᱨᱟᱝᱤᱡ ᱠᱟᱱᱟᱭ, ᱢᱚᱬᱮ ᱠᱚ ᱨᱤᱱᱤᱡ, ᱩᱱᱤᱜᱮ ᱢᱟᱹᱡᱷᱤ ᱛᱤᱸᱜᱩ ᱞᱮᱱᱟ, ᱢᱟᱨᱟᱝ ᱵᱩᱨᱩ ᱜᱚᱸᱥᱟᱭ ᱱᱟᱭᱠᱮ ᱛᱤᱸᱜᱩ ᱞᱮᱱᱟ, ᱞᱤᱴᱟᱹ ᱜᱚᱸᱥᱟᱭ ᱜᱚᱰᱮᱛ ᱮ ᱛᱤᱸᱜᱩ ᱞᱮᱱᱟ᱾ ᱛᱤᱸᱜᱩ ᱠᱟᱛᱮ ᱜᱮ ᱯᱤᱞᱪᱩ ᱵᱟᱵᱟ ᱯᱤᱞᱪᱩ ᱟᱭᱳ ᱡᱟᱦᱟᱸ ᱠᱚ ᱵᱟᱯᱞᱟ ᱞᱮᱫ ᱠᱤᱱᱟ, ᱡᱟᱦᱟᱸ ᱠᱚ ᱵᱟᱯᱞᱟ ᱞᱮᱫ ᱠᱤᱱᱟ, ᱛᱮᱦᱮᱧ ᱡᱟᱦᱟᱸ ᱟᱵᱚ ᱵᱚᱱ ᱵᱟᱯᱞᱟᱜ ᱠᱟᱱᱟ ᱟᱛᱳ ᱚᱲᱟᱜ ᱠᱚᱨᱮ, ᱡᱟᱦᱟᱸ ᱢᱟᱹᱡᱷᱤ ᱜᱚᱰᱮᱛ ᱱᱟᱭᱠᱮ ᱠᱚ ᱠᱟᱡᱽ ᱠᱟᱹᱢᱤᱭᱮᱫᱼᱟ, ᱫᱚ ᱵᱚᱸᱜᱟ ᱵᱩᱨᱩᱣᱟᱜ ᱮᱢ ᱪᱟᱞ ᱠᱟᱹᱢᱤ ᱠᱟᱱᱟ᱾ ᱥᱚᱛᱮ ᱥᱚᱛ ᱛᱟᱦᱮᱸ ᱠᱟᱛᱮ ᱱᱤᱛᱚᱜ ᱵᱟᱵᱚᱱ ᱠᱟᱹᱢᱤᱭᱮᱫ, ᱛᱤᱱᱟᱹᱜ ᱫᱩᱠ ᱦᱟᱨᱠᱮᱛ ᱛᱟᱞᱟ ᱢᱮᱱᱟᱜ ᱵᱚᱱᱟ ᱟᱛᱳ ᱚᱲᱟᱜ ᱠᱚᱨᱮ᱾ ᱠᱷᱩᱫ ᱯᱤᱞᱪᱩ ᱵᱟᱵᱟ ᱯᱤᱞᱪᱩ ᱟᱭᱳ ᱦᱚᱸ ᱩᱱᱠᱤᱱᱟᱜ ᱡᱟᱦᱟᱸ ᱵᱩᱠᱟᱹ ᱨᱮᱱᱟᱜ ᱱᱟᱹᱨ ᱦᱚᱸ ᱵᱚᱸᱜᱟ ᱵᱩᱨᱩ ᱠᱚ ᱜᱮᱫ ᱞᱮᱜᱼᱟ, ᱪᱷᱩᱛ ᱪᱷᱟᱹᱴᱭᱟᱹᱨ ᱠᱟᱹᱢᱤ ᱦᱚᱸ ᱵᱚᱸᱜᱟ ᱵᱩᱨᱩ ᱠᱚ ᱠᱚᱨᱟᱣ ᱞᱮᱜᱼᱟ, ᱥᱮ ᱩᱱᱠᱤᱱᱟᱜ ᱡᱟᱦᱟᱸ ᱵᱤᱦᱟᱹ ᱵᱟᱯᱞᱟ ᱠᱟᱹᱢᱤ ᱦᱚᱸ ᱵᱚᱸᱜᱟ ᱵᱩᱨᱩ ᱠᱚ ᱠᱚᱨᱟᱣ ᱞᱮᱜᱼᱟ᱾ ᱫᱚ ᱚᱠᱟ ᱞᱮᱠᱟ ᱠᱚ ᱠᱚᱨᱟᱣ ᱞᱮᱜᱼᱟ ᱚᱱᱟ ᱵᱤᱦᱟᱹ ᱵᱟᱯᱞᱟ ᱠᱟᱹᱢᱤ? ᱛᱚᱵᱮ ᱪᱚᱞᱚ ᱚᱱᱟ ᱠᱟᱹᱡ ᱵᱚᱱ ᱵᱟᱲᱟᱭᱟ᱾ ᱢᱟᱨᱟᱝ ᱵᱩᱨᱩᱭ ᱢᱟᱹᱫᱟᱹᱲᱤᱭᱟᱹ ᱞᱮᱱᱟ, ᱡᱟᱦᱮᱨ ᱟᱭᱳᱭ ᱱᱟᱪᱚᱱᱤᱭᱟᱹ ᱞᱮᱱᱟ᱾ ᱡᱚᱠᱷᱚᱱ ᱠᱚ ᱵᱟᱯᱞᱟ ᱠᱮᱫ ᱠᱚᱣᱟ, ᱢᱚᱬᱮ ᱠᱚ ᱛᱩᱢᱫᱟᱜ ᱴᱟᱢᱟᱠ ᱨᱤᱦᱤᱲ ᱵᱤᱫᱤᱲ ᱠᱚ ᱮᱱᱮᱡ ᱠᱟᱱ ᱛᱟᱦᱮᱸᱫ, ᱨᱩᱨᱩᱭᱮᱫ ᱛᱟᱦᱮᱸᱫ ᱠᱚ, ᱦᱤᱦᱤᱲᱤ ᱯᱤᱯᱤᱲᱤ ᱨᱮ ᱯᱩᱭᱞᱩ ᱫᱚᱝ ᱠᱚ ᱮᱱᱮᱡ ᱞᱮᱜᱼᱟ᱾ ᱩᱱ ᱨᱮᱜᱮ ᱠᱷᱩᱫ ᱵᱚᱸᱜᱟ ᱵᱩᱨᱩ ᱜᱮ ᱢᱟᱹᱡᱷᱤ ᱜᱚᱰᱮᱛ ᱛᱤᱸᱜᱩ ᱠᱟᱛᱮ ᱜᱮ, ᱢᱟᱨᱟᱝ ᱵᱩᱨᱩ ᱜᱚᱸᱥᱟᱭ ᱜᱮ ᱱᱟᱭᱠᱮᱭ ᱛᱤᱸᱜᱩ ᱞᱮᱱᱟ᱾ ᱠᱷᱩᱫ ᱩᱱᱠᱩ ᱢᱟᱹᱡᱷᱤ ᱱᱟᱭᱠᱮ ᱛᱤᱸᱜᱩ ᱠᱟᱛᱮ ᱜᱮᱠᱚ ᱵᱟᱯᱞᱟ ᱞᱮᱫ ᱠᱤᱱᱟ ᱯᱤᱞᱪᱩ ᱵᱟᱵᱟ ᱯᱤᱞᱪᱩ ᱟᱭᱳ᱾ ᱵᱟᱯᱞᱟ ᱠᱟᱛᱮ ᱡᱚᱠᱷᱚᱱ ᱟᱹᱠᱤᱱ ᱦᱚᱱ ᱦᱚᱯᱚᱱ ᱠᱚᱠᱚ ᱥᱟᱸᱜᱮᱭᱮᱱᱟ, ᱠᱚᱭᱮᱠ ᱫᱤᱱ ᱯᱚᱞᱚᱢᱮᱱ ᱠᱷᱟᱱ ᱜᱮ ᱟᱹᱠᱤᱱᱟᱜ ᱡᱟᱦᱟᱸ ᱫᱩᱞᱟᱹᱲ ᱨᱮᱭᱟᱜ ᱡᱚ ᱵᱟᱦᱟᱭ ᱥᱟᱵ ᱠᱮᱜᱼᱟ᱾ ᱡᱚᱠᱷᱚᱱ ᱦᱚᱱ ᱦᱚᱯᱚᱱ ᱠᱚᱠᱚ ᱥᱟᱸᱜᱮᱭᱮᱱᱟ, ᱡᱚᱠᱷᱚᱱ ᱡᱟᱱᱟᱢᱚᱜ ᱠᱟᱱᱟ ᱦᱟᱸᱜ ᱮᱭᱟᱭ ᱠᱚᱲᱟ ᱮᱭᱟᱭ ᱠᱩᱲᱤ, ᱡᱚᱠᱷᱚᱱ ᱩᱱᱠᱩ ᱠᱚ ᱡᱟᱱᱟᱢ ᱠᱚ ᱦᱟᱛᱟᱣ ᱠᱮᱜᱼᱟ, ᱡᱚᱠᱷᱚᱱ ᱡᱟᱱᱟᱢᱚᱜ ᱠᱟᱱᱟ ᱦᱟᱸᱜ ᱮᱭᱟᱭ ᱠᱚᱲᱟ ᱮᱭᱟᱭ ᱠᱩᱲᱤ, ᱩᱱ ᱥᱚᱢᱚᱭ ᱜᱮ ᱫᱩᱠ ᱨᱮᱱᱟᱜ ᱦᱚᱭ ᱵᱷᱟᱱᱰᱚ ᱥᱚᱦᱚᱨ ᱥᱮᱴᱮᱨ ᱞᱮᱱᱟ᱾ ᱡᱚᱠᱷᱚᱱ ᱮᱭᱟᱭ ᱠᱚᱲᱟ ᱮᱭᱟᱭ ᱠᱩᱲᱤ ᱵᱟᱹᱭ ᱵᱟᱹᱭ ᱛᱮᱠᱚ ᱦᱟᱨᱟ ᱵᱩᱨᱩ ᱜᱚᱫᱚᱜ ᱠᱟᱱ ᱛᱟᱦᱮᱸᱫ, ᱚᱱᱟ ᱦᱤᱦᱤᱲᱤ ᱯᱤᱯᱤᱲᱤ ᱡᱟᱦᱟᱸ ᱵᱤᱨ ᱵᱩᱨᱩ ᱛᱟᱦᱮᱸ ᱠᱟᱱᱟ, ᱚᱱᱟ ᱵᱤᱨ ᱵᱩᱨᱩ ᱨᱮ ᱡᱟᱦᱟᱸ ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱢᱟᱹᱱᱢᱤ ᱠᱚ ᱡᱚᱡᱚᱢ ᱞᱟᱹᱜᱤᱫ ᱢᱚᱪᱟ ᱞᱮᱲᱮᱢ ᱞᱮᱲᱮᱢ ᱛᱟᱠᱚ ᱞᱮᱱ ᱛᱟᱠᱚᱣᱟ᱾ ᱟᱨ ᱡᱚᱠᱷᱚᱱ ᱢᱟᱹᱱᱢᱤ ᱠᱚ ᱡᱚᱡᱚᱢ ᱞᱟᱹᱜᱤᱫ ᱮᱠᱫᱚᱢ ᱦᱤᱦᱤᱲᱤ ᱯᱤᱯᱤᱲᱤ ᱡᱟᱦᱟᱸ ᱯᱤᱞᱪᱩ ᱵᱟᱵᱟ ᱯᱤᱞᱪᱩ ᱟᱭᱳᱣᱟᱜ ᱠᱩᱢᱵᱟᱹ ᱠᱩᱲᱤ ᱚᱲᱟᱜ ᱛᱮᱠᱚ ᱥᱚᱦᱚᱨ ᱥᱮᱴᱮᱨ ᱞᱮᱱᱟ ᱢᱟᱹᱱᱢᱤ ᱠᱚ ᱡᱚᱡᱚᱢ ᱞᱟᱹᱜᱤᱫ, ᱩᱱ ᱥᱚᱢᱚᱭ ᱜᱮ ᱯᱤᱞᱪᱩ ᱵᱟᱵᱟ ᱯᱤᱞᱪᱩ ᱟᱭᱳ ᱨᱟᱜ ᱟᱛᱮ ᱵᱚᱸᱜᱟ ᱵᱩᱨᱩ ᱠᱤᱱ ᱦᱚᱦᱚᱣᱟᱫ ᱠᱚ ᱛᱟᱦᱮᱸᱫ᱾ ᱨᱟᱜ ᱟᱛᱮ ᱢᱟᱨᱟᱝ ᱵᱩᱨᱩ ᱜᱚᱸᱥᱟᱭ ᱠᱤᱱ ᱦᱚᱦᱚᱣᱟᱭ ᱛᱟᱦᱮᱸᱫ, ᱦᱮ ᱜᱚᱸᱥᱟᱭ ᱢᱟᱨᱟᱝ ᱵᱩᱨᱩ, ᱦᱮ ᱜᱚᱸᱥᱟᱭ ᱥᱤᱨᱡᱚᱱᱤᱭᱟᱹ, ᱢᱟᱹᱱᱢᱤ ᱡᱚᱱᱚᱢ ᱢᱟᱵᱮ ᱮᱢᱟᱜ ᱞᱮᱭᱟ ᱞᱮᱞᱮᱜᱮᱡ ᱚᱜᱚᱢ ᱫᱚᱨᱭᱟ ᱫᱟᱜ ᱛᱟᱞᱟᱨᱮ, ᱫᱟᱜ ᱫᱷᱟᱨᱮ ᱨᱮ ᱡᱟᱦᱟᱸ ᱦᱤᱦᱤᱲᱤ ᱯᱤᱯᱤᱲᱤ ᱵᱤᱨ ᱵᱩᱨᱩ ᱛᱟᱞᱟᱨᱮ, ᱢᱮᱱᱠᱷᱟᱱ ᱪᱤᱠᱟᱹᱛᱮ ᱛᱮᱦᱮᱧ ᱞᱮ ᱵᱟᱧᱪᱟᱜᱼᱟ? ᱵᱤᱧ ᱞᱮᱠᱟᱱ ᱵᱤᱧ ᱠᱤᱨᱤᱧ ᱠᱩᱞ ᱛᱩᱨᱩᱵ ᱦᱟᱹᱛᱤ ᱵᱟᱱᱟ ᱢᱚᱪᱟ ᱠᱷᱚᱱᱟᱜ ᱵᱚᱸᱜᱟ ᱵᱩᱨᱩ ᱠᱚ ᱨᱟᱜ ᱞᱮᱜᱼᱟ ᱠᱤᱱ ᱯᱤᱞᱪᱩ ᱵᱟᱵᱟ ᱯᱤᱞᱪᱩ ᱟᱭᱳ᱾ ᱟᱨ ᱩᱱ ᱥᱚᱢᱚᱭ ᱜᱮ ᱡᱷᱚᱛᱚ ᱠᱷᱚᱱᱟᱜ ᱢᱟᱲᱟᱝ ᱵᱚᱸᱜᱟ ᱵᱩᱨᱩ ᱥᱤᱨᱡᱚᱱᱤᱭᱟᱹ, ᱡᱟᱦᱟᱸᱭ ᱥᱤᱧᱮᱜᱼᱟᱭ ᱧᱤᱫᱟᱹᱭᱮᱜᱼᱟᱭ, ᱡᱚᱠᱷᱚᱱ ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱡᱚᱡᱚᱢ ᱜᱚᱡ ᱠᱚ ᱦᱮᱡ ᱟᱠᱟᱱᱟ, ᱱᱚᱣᱟ ᱠᱚ ᱡᱚᱢ ᱜᱚᱡ ᱠᱚ ᱞᱟᱹᱜᱤᱫ᱾ ᱩᱱ ᱥᱚᱢᱚᱭ ᱵᱚᱸᱜᱟ ᱵᱩᱨᱩ ᱦᱚᱸ ᱡᱟᱦᱟᱸᱭ ᱥᱤᱨᱡᱚᱱᱤᱭᱟᱹ ᱦᱚᱸ ᱚᱠᱚᱭ ᱦᱚᱸ ᱵᱟᱭ ᱠᱚᱞᱮᱫ ᱠᱚ ᱛᱟᱦᱮᱱᱮ᱾ ᱯᱤᱞᱪᱩ ᱵᱟᱵᱟ ᱯᱤᱞᱪᱩ ᱟᱭᱳ ᱠᱚ ᱵᱤᱰᱟᱹᱣᱮᱫ ᱠᱤᱱ ᱛᱟᱦᱮᱸᱫ᱾ ᱛᱤᱱᱟᱹᱜ ᱜᱟᱱ ᱵᱚᱸᱜᱟ ᱵᱩᱨᱩ ᱨᱮ ᱯᱟᱹᱛᱭᱟᱹᱣ ᱢᱮᱱᱟᱜ ᱛᱟᱹᱠᱤᱱᱟ᱾ ᱨᱟᱜ ᱟᱛᱮ ᱜᱮ ᱵᱚᱸᱜᱟ ᱵᱩᱨᱩ ᱠᱤᱱ ᱦᱚᱦᱚ ᱠᱟᱱᱟ, ᱢᱟᱨᱟᱝ ᱵᱩᱨᱩ ᱜᱚᱸᱥᱟᱭ, ᱡᱟᱦᱟᱸᱭ ᱠᱚ ᱵᱟᱯᱞᱟ ᱦᱚᱴᱚ ᱠᱟᱜ ᱠᱤᱱᱟ, ᱜᱤᱫᱟᱹᱨ ᱯᱤᱫᱟᱹᱨ ᱠᱚ ᱦᱩᱭᱮᱱᱟ, ᱨᱟᱜ ᱟᱛᱮ ᱠᱤᱱ ᱦᱚᱦᱚ ᱟᱠᱚ ᱠᱟᱱᱟ, ᱥᱤᱨᱡᱚᱱᱤᱭᱟᱹ ᱵᱤᱰᱟᱹᱣᱮᱫ ᱠᱤᱱᱟ᱾ ᱮᱠᱫᱚᱢ ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱡᱚᱡᱚᱢ ᱜᱚᱡ ᱠᱚ ᱦᱮᱡ ᱩᱛᱟᱹᱨ ᱟᱠᱟᱱᱟ, ᱡᱚᱢ ᱜᱚᱡ ᱠᱚᱣᱟ ᱠᱚ᱾ ᱥᱤᱨᱡᱚᱱᱤᱭᱟᱹ ᱠᱚᱭᱚᱜ ᱟᱠᱟᱫ ᱠᱤᱱᱟᱭ ᱵᱚᱸᱜᱟ ᱫᱤᱥᱚᱢ ᱠᱷᱚᱱᱟᱜ, ᱪᱮᱫ ᱠᱤᱱ ᱪᱤᱠᱟᱹᱭᱮᱫᱼᱟ? ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱟᱹᱠᱤᱱᱟ ᱠᱚᱲᱟᱢ ᱪᱮᱛᱟᱱ ᱨᱮ᱾ ᱟᱨ ᱵᱚᱸᱜᱟ ᱫᱤᱥᱚᱢ ᱥᱚᱨᱚᱜ ᱥᱮᱨᱢᱟ ᱥᱮᱫ ᱠᱚᱭᱚᱜ ᱠᱟᱛᱮ ᱜᱮ ᱥᱤᱨᱡᱚᱱᱤᱭᱟᱹ ᱢᱟᱨᱟᱝ ᱵᱩᱨᱩ ᱜᱚᱸᱥᱟᱭ ᱩᱱᱠᱤᱱ ᱠᱤᱱ ᱦᱚᱦᱚ ᱟᱠᱚ ᱠᱟᱱᱟ᱾ ᱵᱚᱸᱜᱟ ᱵᱩᱨᱩ ᱵᱟᱠᱚ ᱟᱬᱜᱚᱱ ᱠᱟᱱᱟ᱾ ᱥᱤᱨᱡᱚᱱᱤᱭᱟᱹ ᱜᱮ ᱵᱟᱭ ᱠᱳᱞᱮᱫ ᱠᱚ ᱛᱟᱦᱮᱸᱫ ᱮ᱾ ᱢᱮᱱᱠᱷᱟᱱ ᱢᱤᱫ ᱥᱚᱢᱚᱭ ᱡᱚᱠᱷᱚᱱ ᱧᱮᱞᱮᱫ ᱠᱚᱣᱟ ᱱᱮ ᱠᱚ ᱡᱚᱢ ᱜᱚᱡ ᱠᱚ ᱞᱟᱹᱜᱤᱫ, ᱠᱷᱩᱫ ᱥᱤᱨᱡᱚᱱᱤᱭᱟᱹ ᱟᱬᱜᱚ ᱞᱮᱱᱟ᱾ ᱚᱱᱟ ᱵᱚᱸᱜᱟ ᱫᱤᱥᱚᱢ ᱠᱷᱚᱱᱟᱜ ᱦᱩᱨᱩᱢ ᱫᱮᱜᱚ ᱥᱮᱸᱜᱮᱞ ᱡᱚᱞ ᱞᱮᱱᱟ ᱥᱚᱨᱚᱜ ᱢᱚᱧᱪᱚ ᱵᱚᱸᱜᱟ ᱫᱤᱥᱚᱢ ᱨᱮ᱾ ᱮᱠᱫᱚᱢ ᱫᱷᱟᱹᱨᱛᱤ ᱥᱟᱱᱟᱢ ᱫᱚᱞᱚᱵ ᱫᱚᱞᱚᱵ ᱞᱮᱱᱟ ᱡᱚᱠᱷᱚᱱ ᱡᱚᱛᱚ ᱠᱷᱚᱱᱟᱜ ᱢᱟᱨᱟᱝ ᱵᱚᱸᱜᱟ ᱵᱩᱨᱩ ᱥᱤᱨᱡᱚᱱᱤᱭᱟᱹ ᱟᱬᱜᱚ ᱞᱮᱱᱟ᱾ ᱥᱚᱨᱚᱜ ᱥᱮᱨᱢᱟ ᱠᱷᱚᱱᱟᱜ, ᱵᱚᱸᱜᱟ ᱫᱤᱥᱚᱢ ᱠᱷᱚᱱᱟᱜ ᱥᱮᱸᱜᱮᱞ ᱥᱟᱲ ᱮ ᱛᱮᱞᱟᱝ ᱞᱮᱜᱼᱟ, ᱡᱟᱦᱟᱸ ᱫᱚ ᱟᱵᱚ ᱱᱟᱜᱟᱢ ᱨᱮ ᱮᱠᱷᱚᱱ ᱵᱚᱱ ᱵᱟᱲᱟᱭ ᱜᱮᱭᱟ, ᱥᱮᱸᱜᱮᱞ ᱫᱟᱜ ᱮ ᱡᱟᱹᱲᱤ ᱞᱮᱜᱼᱟ᱾ ᱥᱮᱸᱜᱮᱞ ᱫᱟᱜ ᱫᱚ ᱵᱟᱭ ᱡᱟᱹᱲᱤ ᱞᱮᱜᱼᱟ, ᱥᱮᱸᱜᱮᱞ ᱥᱟᱲ ᱮ ᱛᱮᱞᱟᱝ ᱞᱮᱜᱼᱟ ᱥᱤᱨᱡᱚᱱᱤᱭᱟᱹ ᱩᱱ ᱥᱚᱢᱚᱭ᱾ ᱩᱱ ᱥᱚᱢᱚᱭ ᱥᱤᱨᱡᱚᱱᱤᱭᱟᱹ ᱱᱚᱣᱟᱭ ᱩᱭᱦᱟᱹᱨ ᱞᱮᱜᱼᱟ, ᱡᱟᱦᱟᱸᱭ ᱢᱟᱹᱱᱢᱤ ᱤᱧ ᱥᱤᱨᱡᱚᱱ ᱟᱠᱟᱫ ᱠᱤᱱᱟᱭ, ᱟᱞᱮ ᱠᱚ ᱥᱮᱵᱟ ᱞᱮᱭᱟ, ᱩᱱᱠᱩᱣᱟᱜ ᱠᱷᱚᱛᱤ ᱡᱚᱠᱷᱚᱱ ᱠᱚ ᱪᱟᱞᱟᱜ ᱠᱟᱱ ᱛᱟᱦᱮᱸᱫ ᱥᱮ, ᱩᱱᱠᱩ ᱡᱚᱡᱚᱢ ᱜᱚᱡ ᱠᱚ ᱪᱟᱞᱟᱜ ᱠᱟᱱ ᱛᱟᱦᱮᱸᱫ, ᱡᱚᱠᱷᱚᱱ ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ, ᱠᱷᱩᱫ ᱥᱤᱨᱡᱚᱱᱤᱭᱟᱹ ᱨᱟᱹᱜᱤ ᱛᱮ ᱡᱚᱠᱷᱚᱱ ᱮᱫᱨᱮ ᱛᱮ ᱟᱬᱜᱚ ᱞᱮᱱᱟ, ᱥᱮᱸᱜᱮᱞ ᱫᱟᱜ ᱜᱮ ᱡᱟᱹᱲᱤ ᱞᱮᱜᱼᱟᱭ᱾ ᱚᱱᱠᱟ ᱥᱮᱸᱜᱮᱞ ᱥᱟᱨᱮ ᱛᱮᱨᱟᱝ ᱞᱮᱜᱼᱟ, ᱥᱮᱸᱜᱮᱞ ᱫᱟᱜ ᱜᱮ ᱡᱟᱹᱲᱤ ᱞᱮᱜᱼᱟᱭ᱾ ᱡᱷᱚᱛᱚ ᱜᱮ ᱛᱮᱦᱮᱧ ᱚᱱᱟ ᱥᱮᱸᱜᱮᱞ ᱫᱟᱜ ᱡᱟᱹᱲᱤ ᱠᱟᱛᱷᱟ ᱜᱮ ᱛᱮᱦᱮᱧ ᱚᱡᱷᱟ ᱠᱚᱠᱚ ᱠᱟᱹᱡ ᱠᱚ ᱵᱤᱱᱛᱤ ᱜᱮᱭᱟ ᱦᱟᱸᱜ, ᱟᱸᱡᱚᱢ ᱟᱠᱟᱫ ᱜᱮᱭᱟ ᱵᱚᱱ, ᱥᱮᱫᱟᱭ ᱫᱚ ᱦᱟᱸᱜ ᱦᱟᱨᱛᱟ ᱵᱩᱨᱩ ᱨᱮᱠᱚ ᱫᱟᱹᱲ ᱵᱚᱞᱚ ᱞᱮᱱᱟ᱾ ᱱᱚᱝᱠᱟᱱᱟᱜ ᱵᱤᱱᱛᱤ ᱠᱟᱛᱷᱟ ᱵᱚᱱ ᱟᱸᱡᱚᱢ ᱟᱠᱟᱫ, ᱡᱚᱠᱷᱚᱱ ᱥᱮᱸᱜᱮᱞ ᱫᱟᱜ ᱮ ᱡᱟᱹᱲᱤ ᱞᱮᱜᱼᱟ᱾ ᱵᱟ ᱚᱡᱷᱟ ᱠᱚᱣᱟᱜ ᱵᱤᱱᱛᱤ ᱠᱟᱱᱟ, ᱥᱮᱸᱜᱮᱞ ᱫᱟᱜ ᱫᱚ ᱵᱟᱭ ᱡᱟᱹᱲᱤ ᱞᱮᱜᱼᱟ᱾ ᱦᱟᱨᱛᱟ ᱵᱩᱨᱩ ᱫᱚ ᱪᱮᱫ ᱠᱟᱱᱟ? ᱦᱟᱨᱛᱟ ᱵᱩᱨᱩ ᱡᱩᱫᱤ ᱛᱟᱦᱮᱸ ᱠᱚᱜᱼᱟ, ᱰᱷᱟᱱ ᱰᱷᱟᱱ ᱵᱟᱝ ᱥᱚ ᱠᱚᱜᱼᱟ? ᱛᱮᱦᱮᱧ ᱵᱷᱮᱱᱛᱟ ᱠᱟᱱᱟ, ᱥᱮᱸᱫᱽᱨᱟ ᱠᱟᱛᱷᱟ ᱠᱟᱱᱟ, ᱠᱩᱸᱰᱤᱭᱟᱹ ᱥᱮᱸᱫᱽᱨᱟ ᱠᱚᱨᱮ ᱚᱠᱟ ᱞᱮᱠᱟ ᱠᱚ ᱠᱟᱛᱷᱟᱭᱟ, ᱡᱟᱦᱟᱸ ᱥᱮᱸᱫᱽᱨᱟ ᱢᱮᱞᱟ ᱵᱚᱱ ᱪᱟᱞᱟᱣ ᱠᱟᱱᱟ ᱵᱚᱱ ᱵᱟᱲᱟᱭ ᱜᱮᱭᱟ᱾ ᱦᱟᱨᱛᱟ ᱵᱩᱨᱩ ᱪᱮᱫ ᱠᱚ ᱢᱮᱛᱟᱜ ᱠᱟᱱᱟ? ᱛᱮᱦᱮᱧ ᱚᱠᱟ ᱦᱟᱨᱛᱟ ᱵᱩᱨᱩ ᱨᱮ ᱵᱟᱠᱚ ᱪᱟᱞᱟᱣᱟ, ᱡᱚᱠᱷᱚᱱ ᱥᱤᱨᱡᱚᱱᱤᱭᱟᱹ ᱠᱷᱩᱫ ᱡᱟᱦᱟᱸᱭ ᱢᱟᱹᱱᱢᱤ ᱥᱤᱨᱡᱚᱱ ᱞᱮᱫ ᱠᱚᱣᱟ, ᱡᱚᱠᱷᱚᱱ ᱩᱱᱠᱩ ᱡᱚᱡᱚᱢ ᱜᱚᱡ ᱵᱟᱹᱭᱨᱤ ᱠᱚ ᱦᱤᱡᱩᱜ ᱠᱟᱱ ᱛᱟᱦᱮᱸᱫ, ᱩᱱᱤ ᱯᱨᱚᱛᱷᱚᱢ ᱫᱚ ᱵᱤᱰᱟᱹᱣᱮᱫ ᱠᱤᱱ ᱛᱟᱦᱮᱸᱫ, ᱛᱤᱱᱟᱹᱜ ᱫᱷᱟᱹᱨᱤᱡ ᱟᱹᱞᱤᱧ ᱠᱤᱱ ᱧᱩᱢ ᱫᱟᱲᱮᱭᱟᱞᱤᱧᱟ ᱵᱟᱧᱪᱟᱣ ᱛᱟᱦᱮᱸ ᱠᱷᱟᱹᱛᱤᱨ᱾ ᱯᱤᱞᱪᱩ ᱵᱟᱵᱟ ᱯᱤᱞᱪᱩ ᱟᱭᱳ ᱯᱩᱨᱟᱹ ᱠᱤᱱ ᱟᱲᱟᱜ ᱩᱛᱟᱹᱨ ᱞᱮᱜᱼᱟ, ᱯᱟᱪᱮᱫ ᱠᱚ ᱡᱚᱢ ᱜᱚᱡ ᱞᱮᱭᱟ᱾ ᱢᱮᱫ ᱫᱟᱜ ᱡᱚᱨᱚᱜ ᱠᱟᱱᱟ, ᱮᱱᱛᱮ ᱦᱚᱸ ᱯᱩᱨᱟᱹ ᱯᱟᱹᱛᱭᱟᱹᱣ ᱛᱟᱦᱮᱸ ᱠᱟᱱᱟ ᱥᱤᱨᱡᱚᱱᱤᱭᱟᱹ ᱪᱮᱛᱟᱱ ᱨᱮ᱾ ᱟᱨ ᱥᱤᱨᱡᱚᱱᱤᱭᱟᱹ ᱢᱩᱪᱟᱹᱫ ᱵᱮᱲᱟ ᱨᱮᱦᱚᱸᱭ ᱟᱬᱜᱚ ᱞᱮᱱᱟ, ᱥᱮᱸᱜᱮᱞ ᱫᱟᱜ ᱜᱮ ᱡᱟᱹᱲᱤ ᱦᱚᱪᱚ ᱞᱮᱜᱼᱟᱭ, ᱥᱮᱸᱜᱮᱞ ᱥᱟᱲ ᱚᱱᱠᱟᱭ ᱛᱮᱨᱟᱝ ᱞᱮᱜᱼᱟ᱾ ᱟᱨ ᱡᱟᱦᱟᱸ ᱛᱤᱱᱟᱹᱜ ᱰᱷᱤᱝᱠᱤ ᱨᱮ ᱠᱟᱱᱟ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱠᱚ ᱦᱤᱡᱩᱜ ᱠᱟᱱ ᱛᱟᱦᱮᱸᱫ ᱥᱮ, ᱡᱷᱚᱛᱚ ᱠᱚ ᱵᱷᱤᱸᱫᱟᱹᱲ ᱪᱟᱵᱟ ᱞᱮᱱᱟ᱾ ᱟᱨ ᱥᱤᱨᱡᱚᱱᱤᱭᱟᱹ ᱡᱚᱠᱷᱚᱱ ᱡᱟᱦᱟᱸᱭ ᱟᱬᱜᱚ ᱞᱮᱱᱟ, ᱫᱷᱚᱨᱚᱢ ᱫᱟᱲᱮ, ᱫᱷᱚᱨᱚᱢ ᱫᱟᱲᱮ ᱫᱚ ᱪᱮᱫ ᱫᱟᱲᱮ ᱠᱟᱱᱟ? ᱛᱮᱦᱮᱧ ᱫᱷᱚᱨᱚᱢ ᱤᱫᱤ ᱠᱟᱛᱮ ᱵᱚᱱ ᱨᱟᱯᱟᱪᱟᱜ ᱠᱟᱱᱟ᱾ ᱛᱮᱦᱮᱧ ᱵᱚᱱ ᱴᱷᱟᱹᱣᱠᱟᱹᱭ ᱢᱟ ᱫᱷᱚᱨᱚᱢ ᱫᱟᱲᱮ ᱫᱚ ᱪᱮᱫ ᱠᱟᱱᱟ᱾ ᱩᱱ ᱥᱚᱢᱚᱭ ᱥᱤᱨᱡᱚᱱᱤᱭᱟᱹ ᱟᱬᱜᱚ ᱞᱮᱱᱟᱭ ᱫᱷᱚᱨᱚᱢ ᱫᱟᱲᱮ ᱥᱮᱯᱮᱧ ᱠᱟᱛᱮ ᱥᱚᱨᱚᱜ ᱢᱚᱧᱪᱟ ᱵᱚᱸᱜᱟ ᱫᱤᱥᱚᱢ ᱠᱷᱚᱱᱟᱜ᱾ ᱞᱚᱴᱟ ᱯᱮᱨᱮᱡ ᱵᱚᱸᱜᱟ ᱫᱟᱲᱮ ᱥᱮᱯᱮᱧ ᱠᱟᱛᱮ ᱟᱬᱜᱚ ᱦᱮᱡ ᱞᱮᱱᱟᱭ᱾ ᱯᱤᱞᱪᱩ ᱵᱟᱵᱟ ᱯᱤᱞᱪᱩ ᱟᱭᱳ ᱠᱤᱱ ᱵᱟᱧᱪᱟᱜ ᱢᱟ, ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱟᱞᱚ ᱠᱚ ᱡᱚᱢ ᱜᱚᱡ ᱫᱟᱲᱮᱭᱟᱠᱤᱱ ᱢᱟ᱾ ᱡᱚᱠᱷᱚᱱᱮ ᱟᱬᱜᱚ ᱦᱮᱡ ᱮᱱᱟ, ᱮᱠᱫᱚᱢ ᱯᱤᱞᱪᱩ ᱵᱟᱵᱟ ᱯᱤᱞᱪᱩ ᱟᱭᱳ ᱥᱤᱨᱡᱚᱱᱤᱭᱟᱹ ᱡᱟᱸᱜᱟ ᱡᱟᱯᱟᱜ ᱨᱮ ᱪᱟᱞᱟᱣ ᱠᱟᱛᱮ ᱨᱟᱜ ᱛᱮᱜᱮ ᱞᱟᱹᱭᱟᱭ ᱠᱟᱱ ᱛᱟᱦᱮᱸᱫ, "ᱮ ᱥᱤᱨᱡᱚᱱᱤᱭᱟᱹ, ᱪᱮᱫᱟᱜ ᱵᱟᱢ ᱟᱬᱜᱚ ᱦᱤᱡᱩᱜ ᱠᱟᱱᱟ? ᱢᱟᱹᱱᱢᱤ ᱡᱟᱱᱟᱢ ᱵᱟᱢ ᱮᱢᱟ ᱞᱮᱭᱟ ᱱᱚᱣᱟ ᱞᱮᱞᱮ ᱞᱮᱜᱮᱡ ᱚᱜᱚᱢ ᱫᱚᱨᱭᱟ ᱫᱟᱜ ᱛᱟᱞᱟᱨᱮ, ᱦᱤᱦᱤᱲᱤ ᱯᱤᱯᱤᱲᱤ ᱵᱤᱨ ᱵᱩᱨᱩ ᱛᱟᱞᱟᱨᱮ᱾ ᱢᱮᱱᱠᱷᱟᱱ ᱪᱤᱠᱟᱹᱛᱮ ᱟᱞᱮ ᱞᱮ ᱵᱟᱧᱪᱟᱜᱼᱟ? ᱛᱮᱦᱮᱧ ᱱᱩᱠᱩ ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱢᱚᱪᱟ ᱠᱷᱚᱱᱟᱜ ᱪᱤᱠᱟᱹ ᱛᱮᱞᱮ ᱵᱟᱧᱪᱟᱜᱼᱟ? ᱦᱮ ᱥᱤᱨᱡᱚᱱᱤᱭᱟᱹ, ᱟᱢᱜᱮ ᱫᱷᱚᱨᱚᱢ ᱵᱚᱸᱜᱟ, ᱟᱢᱜᱮ ᱢᱟᱨᱟᱝ ᱵᱚᱸᱜᱟ, ᱫᱮᱞᱟ ᱟᱢᱜᱮ ᱵᱟᱧᱪᱟᱣ ᱰᱟᱦᱟᱨ ᱩᱫᱩᱜ ᱟᱹᱞᱤᱧ ᱢᱮ᱾" ᱟᱫᱚ ᱩᱱ ᱥᱚᱢᱚᱭ ᱥᱤᱨᱡᱚᱱᱤᱭᱟᱹ ᱜᱮ ᱚᱱᱟ ᱫᱷᱚᱨᱚᱢ ᱫᱟᱲᱮ, ᱡᱟᱦᱟᱸ ᱥᱟᱱᱟᱢ ᱵᱚᱸᱜᱟ ᱵᱩᱨᱩᱣᱟᱜ ᱢᱮᱥᱟᱢᱤᱫ ᱫᱟᱲᱮ ᱮᱢᱟᱜ ᱠᱤᱱ ᱛᱟᱦᱮᱸᱫ ᱮ, ᱟᱨᱮ ᱞᱟᱹᱭᱟᱫ ᱠᱤᱱ ᱛᱟᱦᱮᱸᱫ ᱮ, ᱡᱩᱫᱤ ᱥᱚᱛ ᱢᱚᱱᱮᱛᱮ, ᱥᱚᱛ ᱵᱷᱟᱵᱽᱛᱮ ᱚᱱᱟ ᱫᱷᱚᱨᱚᱢ ᱫᱟᱲᱮ, ᱫᱷᱚᱨᱚᱢ ᱨᱮᱭᱟᱜ ᱱᱤᱭᱚᱢ ᱱᱮᱢᱟᱪᱟᱨ ᱜᱮᱡ ᱜᱩᱨᱤᱡ ᱟᱹᱨᱤᱪᱟᱹᱞᱤ ᱛᱟᱞᱟᱛᱮ ᱡᱩᱫᱤ ᱵᱤᱱ ᱜᱚᱰ ᱡᱚᱦᱟᱨᱟ ᱥᱮ ᱵᱤᱱ ᱦᱚᱦᱚᱣᱟᱞᱮᱭᱟ, ᱛᱟᱦᱚᱞᱮ ᱰᱮᱞᱤ ᱜᱮ ᱚᱱᱟ ᱫᱷᱚᱨᱚᱢ ᱫᱟᱲᱮ ᱫᱚ ᱟᱹᱵᱤᱱᱟᱜ ᱡᱟᱦᱟᱸ ᱦᱤᱦᱤᱲᱤ ᱯᱤᱯᱤᱲᱤ ᱨᱮ ᱡᱟᱦᱟᱸ ᱯᱤᱞᱪᱩ ᱵᱟᱵᱟ ᱯᱤᱞᱪᱩ ᱟᱭᱳᱣᱟᱜ ᱡᱟᱦᱟᱸ ᱠᱩᱸᱵᱟᱹ ᱠᱩᱲᱤᱭᱟᱹ ᱚᱲᱟᱜ ᱨᱮᱜᱮ ᱚᱱᱟ ᱫᱚ ᱵᱮᱱᱟᱜᱼᱟ᱾ ᱟᱨ ᱚᱱᱟ ᱫᱷᱚᱨᱚᱢ ᱫᱟᱲᱮ ᱥᱟᱱᱟᱢ ᱵᱚᱸᱜᱟ ᱵᱩᱨᱩᱣᱟᱜ ᱢᱮᱥᱟᱢᱤᱫ ᱫᱟᱲᱮ ᱜᱮ ᱠᱟᱱᱟ ᱫᱷᱚᱨᱚᱢ ᱫᱟᱲᱮ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱡᱟᱦᱟᱸ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱢᱮᱥᱟᱢᱤᱫ ᱫᱟᱲᱮ ᱮᱢ ᱦᱚᱴᱚᱣᱟᱜ ᱠᱤᱱ ᱛᱟᱦᱮᱸᱫ ᱮ, ᱟᱨᱮ ᱞᱟᱹᱭ ᱦᱚᱴᱚᱣᱟᱜ ᱠᱤᱱ ᱛᱟᱦᱮᱸᱫ ᱮ, ᱫᱷᱚᱨᱚᱢ ᱨᱮᱭᱟᱜ ᱡᱟᱦᱟᱸ ᱟᱹᱨᱤᱪᱟᱹᱞᱤ ᱠᱟᱱᱟ, ᱥᱟᱱᱛᱟᱲ ᱠᱟᱱᱟ ᱯᱮ, ᱥᱟᱱᱛᱟᱲ ᱵᱚᱸᱜᱟ ᱵᱩᱨᱩ, ᱜᱷᱟᱨᱚᱸᱡᱽ ᱨᱮ ᱫᱮᱵᱟ ᱥᱮᱵᱟ ᱠᱚᱯᱮ᱾ ᱧᱮᱞᱟᱯᱮ, ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱟᱯᱮᱭᱟᱜ ᱵᱟᱲᱜᱮ ᱛᱮᱜᱮ ᱵᱟᱠᱚ ᱦᱮᱡ ᱫᱟᱲᱮᱭᱟᱜᱼᱟ᱾ ᱡᱷᱚᱛᱚᱣᱟᱜ ᱵᱚᱸᱜᱟ ᱵᱩᱨᱩ ᱠᱟᱛᱷᱟᱭ ᱞᱟᱹᱭ ᱦᱚᱴᱚᱣᱟᱜ ᱠᱚ ᱛᱟᱦᱮᱸᱫ ᱮ, ᱞᱟᱹᱭ ᱦᱚᱴᱚᱣᱟᱜ ᱠᱤᱱ ᱛᱟᱦᱮᱸᱫ ᱮ᱾ ᱛᱮᱦᱮᱧ ᱡᱟᱦᱟᱸ ᱱᱚᱰᱮ ᱠᱷᱚᱱᱟᱜ ᱵᱚᱸᱜᱟ ᱵᱩᱨᱩ ᱠᱟᱛᱷᱟ ᱯᱮ ᱵᱟᱲᱟᱭ ᱟᱠᱟᱜᱼᱟ, ᱡᱟᱦᱟᱸ ᱠᱟᱛᱷᱟ ᱠᱷᱩᱫ ᱯᱤᱞᱪᱩ ᱵᱟᱵᱟ ᱯᱤᱞᱪᱩ ᱟᱭᱳ ᱥᱤᱨᱡᱚᱱᱤᱭᱟᱹ ᱞᱟᱹᱭ ᱦᱚᱴᱚᱣᱟᱜ ᱠᱤᱱ ᱛᱟᱦᱮᱸᱫ, ᱛᱮᱦᱮᱧ ᱚᱱᱟ ᱠᱟᱛᱷᱟ ᱯᱮ ᱵᱟᱲᱟᱭ ᱟᱠᱟᱜᱼᱟ᱾ ᱱᱚᱜᱼᱚᱭ ᱡᱮ ᱱᱚᱣᱟ ᱛᱷᱟᱱ ᱠᱟᱱᱟ, ᱩᱱ ᱥᱚᱢᱚᱭ ᱡᱟᱦᱟᱸ ᱦᱤᱦᱤᱲᱤ ᱯᱤᱯᱤᱲᱤ ᱡᱟᱦᱟᱸ ᱛᱷᱟᱱ ᱠᱚ ᱵᱮᱱᱟᱣ ᱞᱮᱜᱼᱟ, ᱛᱟᱞᱟ ᱨᱟᱪᱟ ᱨᱮ ᱱᱚᱝᱠᱟ ᱜᱮᱠᱚ ᱵᱮᱱᱟᱣ ᱞᱮᱜᱼᱟ, ᱪᱮᱫ ᱦᱚᱸ ᱵᱟᱝᱟ, ᱡᱟᱦᱟᱸᱭ ᱥᱤᱨᱡᱚᱱᱤᱭᱟᱹ ᱩᱱᱤᱭᱟᱜ ᱨᱩᱯ ᱦᱚᱸ ᱵᱟᱹᱱᱩᱜ ᱛᱟᱭᱟ, ᱧᱮᱞ ᱦᱚᱸ ᱵᱟᱭ ᱧᱮᱞᱚᱜᱼᱟ, ᱢᱟᱫ ᱛᱮᱦᱚᱸ ᱵᱟᱭ ᱧᱟᱢᱚᱜᱼᱟ, ᱥᱮᱸᱜᱮᱞ ᱛᱮᱦᱚᱸ ᱵᱟᱭ ᱞᱚᱜᱼᱟ, ᱫᱟᱜ ᱛᱮᱦᱚᱸ ᱵᱟᱭ ᱞᱚᱦᱚᱫᱚᱜᱼᱟ᱾ ᱩᱱᱟᱹᱜ ᱢᱟᱨᱟᱝ ᱵᱚᱸᱜᱟ ᱵᱩᱨᱩ ᱠᱟᱱᱟᱭ᱾ ᱪᱮᱫ ᱢᱩᱴᱷᱟᱹᱱ ᱵᱟᱹᱱᱩᱜ ᱠᱷᱟᱹᱛᱤᱨ ᱜᱮ ᱱᱚᱰᱮ ᱥᱩᱫᱷᱩ ᱜᱳᱞ ᱜᱳᱞ ᱜᱩᱨᱩᱡᱚᱜ ᱠᱟᱱᱟ᱾ ᱚᱠᱚᱭ ᱟᱥᱚᱱ ᱴᱷᱟᱶ ᱵᱚᱱ ᱮᱢᱟᱭ ᱠᱟᱱᱟ? ᱥᱤᱨᱡᱚᱱᱤᱭᱟᱹ ᱜᱮ ᱟᱥᱚᱱ ᱴᱷᱟᱶ ᱵᱚᱱ ᱮᱢᱟᱭ ᱠᱟᱱᱟ᱾ ᱱᱚᱣᱟ ᱡᱮ ᱞᱚᱞᱚ ᱫᱟᱜ ᱮᱢ ᱠᱟᱛᱮ ᱵᱚᱱ ᱦᱚᱦᱚᱣᱟᱭ ᱠᱟᱱᱟ, ᱱᱚᱣᱟ ᱫᱚ ᱫᱷᱟᱹᱨᱛᱤ ᱯᱩᱨᱤ ᱠᱟᱱᱟ᱾ ᱫᱷᱟᱹᱨᱛᱤ ᱯᱩᱨᱤ ᱦᱚᱸ ᱟᱡ ᱜᱮ ᱵᱮᱱᱟᱣ ᱟᱠᱟᱫᱼᱟᱭ᱾ ᱫᱷᱟᱹᱨᱛᱤ ᱯᱩᱨᱤ ᱱᱚᱜᱼᱚᱭ ᱡᱮᱵᱚᱱ ᱦᱚᱦᱚᱣᱟᱭ ᱠᱟᱱᱟ, ᱞᱚᱞᱚ ᱫᱟᱜ ᱮᱢ ᱠᱟᱛᱮ ᱜᱚᱰ ᱡᱚᱦᱟᱨᱟᱭ ᱠᱟᱱᱟ ᱵᱚᱱ᱾ ᱵᱚᱸᱜᱟ ᱵᱩᱨᱩ ᱫᱚ ᱟᱡ ᱫᱚ ᱱᱚᱰᱮ ᱫᱚ ᱵᱟᱹᱱᱩᱜ ᱮᱭᱟ, ᱟᱡ ᱢᱮᱱᱟᱭᱟ ᱥᱚᱨᱚᱜᱽ ᱯᱩᱨᱤ ᱨᱮ, ᱵᱚᱸᱜᱟ ᱫᱤᱥᱚᱢ ᱨᱮ᱾ ᱫᱷᱟᱹᱨᱛᱤ ᱯᱩᱨᱤ ᱡᱚᱠᱷᱚᱱ ᱞᱚᱞᱚ ᱫᱟᱜ ᱮᱢ ᱠᱟᱛᱮ ᱵᱚᱱ ᱦᱚᱦᱚ ᱟᱠᱚ ᱠᱟᱱᱟ ᱵᱚᱸᱜᱟ ᱵᱩᱨᱩ, ᱥᱚᱨᱚᱜᱽ ᱯᱩᱨᱤ ᱠᱷᱚᱱ ᱟᱵᱚᱣᱟᱜ ᱡᱚᱦᱟᱨ ᱱᱮᱦᱚᱨ ᱠᱟᱛᱷᱟ ᱟᱸᱡᱚᱢᱮᱫ ᱛᱟᱵᱚᱱᱟ᱾ ᱛᱮᱦᱮᱧ ᱯᱳᱭᱞᱳ ᱥᱚᱛ ᱢᱚᱱᱮᱛᱮ, ᱢᱚᱱᱮ ᱡᱤᱣᱤ ᱠᱮᱴᱮᱡ ᱠᱟᱛᱮ ᱩᱱᱠᱩ ᱵᱚᱸᱜᱟ ᱵᱩᱨᱩ ᱵᱚᱱ ᱦᱚᱦᱚ ᱟᱠᱚᱣᱟ, ᱟᱵᱚᱣᱟᱜ ᱪᱮᱫ ᱨᱳᱜᱽ ᱟᱡᱟᱨ ᱦᱚᱸ ᱵᱟᱝ ᱦᱩᱭᱩᱜᱼᱟ᱾ ᱫᱷᱤᱨᱤ ᱢᱮᱲᱦᱮᱫ ᱛᱤ ᱡᱟᱸᱜᱟ ᱠᱟᱛᱮ ᱵᱚᱱ ᱛᱟᱦᱮᱱᱟ᱾ ᱟᱥᱲᱟᱭ ᱯᱤᱞᱪᱩ, ᱯᱤᱞᱪᱩ ᱟᱭᱳ ᱦᱚᱸ ᱡᱟᱦᱟᱸᱭ ᱥᱤᱨᱡᱚᱱᱤᱭᱟᱹ ᱜᱷᱟᱨᱚᱸᱡᱽ ᱨᱮᱜᱮ ᱯᱩᱭᱞᱩ ᱵᱚᱸᱜᱟ ᱵᱩᱨᱩ ᱠᱟᱛᱷᱟ ᱫᱮᱵᱟ ᱥᱮᱵᱟᱭ ᱞᱟᱹᱭᱟᱫ ᱠᱤᱱ ᱛᱟᱦᱮᱱᱮ, ᱟᱨ ᱟᱬᱜᱚ ᱞᱮᱱ ᱠᱷᱟᱹᱛᱤᱨ ᱜᱮ ᱜᱷᱟᱨᱚᱸᱡᱽ ᱨᱮᱜᱮ ᱚᱱᱟ ᱥᱤᱨᱡᱚᱱᱤᱭᱟᱹ ᱛᱷᱟᱱ ᱫᱚᱠᱚ ᱵᱮᱱᱟᱣ ᱞᱮᱜᱼᱟ᱾ ᱛᱮᱦᱮᱧ ᱱᱚᱰᱮ ᱠᱷᱚᱱᱟᱜ ᱡᱟᱦᱟᱸ ᱠᱤᱪᱷᱩ ᱛᱮᱦᱮᱧ ᱵᱚᱸᱜᱟ ᱵᱩᱨᱩ ᱠᱟᱛᱷᱟ ᱯᱮ ᱵᱟᱲᱟᱭ ᱟᱠᱟᱜᱼᱟ, ᱛᱮᱦᱮᱧ ᱡᱟᱦᱟᱸ ᱨᱟᱪᱟᱨᱮ ᱛᱷᱟᱱ ᱯᱮ ᱵᱮᱱᱟᱣᱮᱜᱼᱟ, ᱪᱮᱫ ᱛᱷᱟᱱ ᱠᱟᱱᱟ ᱚᱱᱟ ᱫᱚ? ᱥᱤᱨᱡᱚᱱᱤᱭᱟᱹ ᱛᱷᱟᱱ ᱜᱮᱯᱮ ᱵᱮᱱᱟᱣᱮᱜᱼᱟ᱾ ᱡᱷᱚᱛᱚ ᱠᱷᱚᱱᱟᱜ ᱢᱟᱨᱟᱝ ᱵᱚᱸᱜᱟ ᱵᱩᱨᱩ᱾ ᱟᱨ ᱩᱱ ᱥᱚᱢᱚᱭ ᱜᱮ ᱡᱟᱦᱟᱸᱭ ᱥᱤᱨᱡᱚᱱᱤᱭᱟᱹ ᱚᱱᱟ ᱫᱷᱚᱨᱚᱢ ᱫᱟᱲᱮ, ᱥᱟᱱᱟᱢ ᱵᱚᱸᱜᱟ ᱵᱩᱨᱩᱣᱟᱜ ᱫᱟᱲᱮ ᱮᱢᱟᱜ ᱠᱚ ᱛᱟᱦᱮᱸᱫ ᱮ, ᱟᱨ ᱮ ᱞᱟᱹᱭᱟᱫ ᱠᱚ ᱛᱟᱦᱮᱸᱫ ᱮ ᱚᱠᱟ ᱞᱮᱠᱟᱛᱮ ᱚᱱᱟ ᱫᱟᱲᱮ ᱵᱮᱱᱟᱜᱼᱟ᱾ ᱥᱚᱛ ᱢᱚᱱᱮᱛᱮ, ᱩᱫᱟᱹᱨ ᱢᱚᱱᱮᱛᱮ ᱡᱩᱫᱤ ᱯᱮ ᱜᱚᱰ ᱡᱚᱦᱟᱨ ᱟᱞᱮᱭᱟ, ᱥᱚᱨᱚᱜᱽ ᱢᱚᱧᱪᱚ ᱵᱚᱸᱜᱟ ᱫᱤᱥᱚᱢ ᱠᱷᱚᱱᱟᱜ ᱜᱮ ᱟᱞᱮ ᱛᱷᱩᱢ ᱟᱥᱤᱥ ᱞᱮ ᱮᱢᱚᱜᱼᱟ᱾ ᱫᱷᱟᱹᱨᱛᱤ ᱯᱩᱨᱤ ᱨᱮᱯᱮ ᱜᱚᱰ ᱡᱚᱦᱟᱨ ᱟᱞᱮᱭᱟ, ᱥᱚᱨᱚᱜᱽ ᱯᱩᱨᱤ ᱠᱷᱚᱱᱟᱜ ᱟᱞᱮ ᱡᱚᱦᱟᱨ ᱚᱲᱟᱜ ᱟᱸᱡᱚᱢ ᱛᱟᱯᱮᱭᱟ ᱟᱨ ᱱᱟᱯᱟᱭ ᱨᱮᱞᱮ ᱫᱚᱦᱚ ᱯᱮᱭᱟ᱾ ᱛᱚᱵᱮ ᱥᱚᱛ ᱢᱚᱱᱮᱛᱮ ᱦᱚᱦᱚ ᱦᱩᱭᱩᱜ ᱛᱟᱯᱮᱭᱟ᱾ ᱢᱚᱱᱮᱨᱮ ᱡᱩᱫᱤ ᱚᱥᱚᱛ ᱯᱮ ᱛᱟᱦᱮᱱᱟ, ᱞᱳᱵᱷ ᱞᱟᱞᱚᱪ ᱚᱦᱚᱝᱠᱟᱨ ᱛᱟᱦᱮᱱᱟ, ᱛᱟᱦᱞᱮ ᱠᱤᱱᱛᱩ ᱟᱞᱮᱭᱟᱜ ᱛᱷᱩᱢ ᱟᱥᱤᱥ ᱟᱯᱮ ᱴᱷᱮᱱ ᱵᱟᱝ ᱦᱤᱡᱩᱜᱼᱟ᱾ ᱥᱮᱫᱟᱭ ᱠᱷᱩᱫ ᱯᱤᱞᱪᱩ ᱵᱟᱵᱟ ᱯᱤᱞᱪᱩ ᱟᱭᱳ ᱦᱚᱸ ᱡᱟᱦᱟᱸ ᱫᱷᱚᱨᱚᱢ ᱫᱟᱲᱮ ᱵᱚᱸᱜᱟ ᱫᱟᱜ, ᱡᱟᱦᱟᱸ ᱠᱷᱟᱹᱛᱤᱨ ᱚᱱᱟ ᱟᱹᱨᱤᱪᱟᱹᱞᱤ ᱠᱚ ᱛᱮ ᱱᱤᱛ ᱦᱚᱸ ᱵᱚᱱ ᱢᱟᱱᱟᱣ ᱵᱟᱛᱟᱣᱮᱫᱼᱟ᱾ ᱯᱮᱲᱟ ᱯᱟᱹᱲᱦᱟᱹ ᱠᱚ ᱦᱮᱡ ᱞᱮᱱᱠᱷᱟᱱ ᱞᱚᱴᱟ ᱫᱟᱜ ᱮᱢ ᱠᱟᱛᱮ ᱵᱚᱱ ᱜᱚᱰ ᱡᱚᱦᱟᱨᱚᱜ ᱠᱟᱱᱟ᱾ ᱠᱷᱩᱫ ᱵᱚᱸᱜᱟ ᱵᱩᱨᱩ ᱠᱚ ᱥᱮᱬᱟ ᱟᱠᱟᱫ ᱵᱚᱱᱟ ᱚᱱᱟ ᱫᱚ᱾ ᱢᱟᱹᱱᱢᱤ ᱢᱟᱹᱱᱢᱤ ᱵᱚᱱ ᱜᱚᱯᱚᱲ ᱡᱚᱦᱟᱨᱚᱜ ᱠᱟᱱᱟ, ᱚᱱᱟ ᱫᱚᱵᱚᱱ ᱩᱭᱦᱟᱹᱨ ᱫᱚᱦᱚ ᱟᱠᱟᱫᱼᱟ, ᱢᱮᱱᱠᱷᱟᱱ ᱞᱚᱴᱟ ᱫᱟᱜ ᱮᱢ ᱠᱟᱛᱮ ᱡᱮ ᱵᱚᱸᱜᱟ ᱵᱩᱨᱩ ᱵᱚᱱ ᱦᱚᱦᱚ ᱟᱠᱚᱣᱟ, ᱚᱱᱟ ᱫᱚᱠᱚ ᱦᱤᱲᱤᱧ ᱦᱚᱪᱚ ᱟᱠᱟᱫ ᱵᱚᱱᱟ᱾ ᱚᱠᱚᱭᱟᱜ ᱦᱚᱸ ᱫᱳᱥ ᱵᱟᱹᱱᱩᱜᱼᱟ᱾ ᱱᱤᱛ ᱦᱚᱸ ᱢᱮᱱᱟᱜ ᱠᱚᱣᱟ ᱰᱟᱹᱱ ᱵᱷᱩᱛ ᱡᱩᱜᱤᱱ ᱠᱚ᱾ ᱛᱮᱦᱮᱧ ᱠᱤᱥᱟᱹᱬ ᱵᱟᱵᱛᱮ ᱟᱹᱰᱤ ᱩᱛᱟᱹᱨ ᱢᱟᱹᱱᱢᱤ ᱠᱤᱥᱟᱹᱬ ᱵᱚᱸᱜᱟ ᱠᱚ ᱥᱮᱵᱟᱭᱮᱫ ᱠᱚᱣᱟ, ᱰᱟᱹᱱ ᱵᱷᱩᱛ ᱡᱩᱜᱤᱱ ᱦᱚᱸᱠᱚ ᱥᱮᱵᱟ ᱡᱚᱝ ᱠᱟᱱᱟ᱾ ᱢᱟᱹᱱᱢᱤᱭᱟᱜ ᱫᱳᱥ ᱫᱚ ᱵᱟᱝ ᱠᱟᱱᱟ, ᱫᱤᱠᱩ ᱯᱩᱥᱤ ᱦᱚᱸᱠᱚ ᱥᱮᱵᱟ ᱡᱚᱝ ᱠᱟᱱᱟ᱾ ᱛᱮᱦᱮᱧ ᱫᱤᱠᱩ ᱯᱩᱥᱤ ᱟᱵᱚ ᱢᱤᱫᱴᱟᱝ ᱠᱟᱛᱷᱟ ᱠᱚ ᱞᱟᱹᱭ ᱟᱸᱡᱚᱢ ᱟᱵᱚᱱᱟ, ᱰᱟᱹᱱ ᱯᱟᱹᱱ ᱵᱷᱩᱛ ᱪᱩᱛ ᱮᱜᱩᱞᱳ ᱠᱤᱪᱷᱩ ᱱᱮᱭ, ᱮᱴᱟ ᱚᱱᱫᱷᱚᱵᱤᱥᱥᱟᱥ, ᱮᱴᱟ ᱠᱩᱥᱚᱝᱥᱠᱟᱨ᱾ ᱢᱮᱱᱠᱷᱟᱱ ᱟᱠᱚ ᱫᱚ ᱩᱱᱠᱩ ᱴᱷᱮᱱ ᱠᱷᱚᱱᱟᱜ ᱜᱮ ᱵᱟᱧᱪᱟᱜ ᱠᱷᱟᱹᱛᱤᱨ ᱩᱱᱠᱩ ᱰᱟᱹᱱ ᱵᱷᱩᱛ ᱠᱷᱚᱱᱟᱜ ᱜᱮ ᱥᱮᱛᱟᱜ ᱛᱤᱠᱤᱱ ᱟᱹᱭᱩᱵ ᱰᱷᱟᱝ ᱰᱷᱩᱝ ᱯᱟᱸ ᱯᱚᱸ ᱛᱟᱠᱚ ᱵᱷᱟᱜᱮ ᱵᱚᱸᱜᱟ ᱠᱚ ᱦᱚᱦᱚ ᱟᱠᱚ ᱠᱟᱱᱟ᱾ ᱛᱩᱲᱩᱠ ᱠᱚ 1 ᱜᱷᱚᱱᱴᱟ 2 ᱜᱷᱚᱱᱴᱟ ᱚᱱᱛᱚᱨ ᱟᱞᱞᱟ ᱟᱞᱞᱟ ᱛᱟᱠᱚ ᱟᱞᱞᱟ ᱠᱚ ᱦᱚᱦᱚᱣᱟᱭ ᱠᱟᱱᱟ᱾ ᱫᱷᱟᱹᱨᱛᱤ ᱯᱩᱨᱤ ᱨᱮ ᱩᱱᱠᱩ ᱦᱚᱸᱠᱚ ᱦᱚᱦᱚᱭᱮᱫᱼᱟ, ᱟᱠᱚᱣᱟᱜ ᱡᱟᱦᱟᱸ ᱵᱚᱸᱜᱟ ᱫᱤᱥᱚᱢ ᱚᱸᱰᱮ ᱠᱷᱚᱱᱟᱜ ᱟᱠᱚᱭᱤᱡ ᱟᱞᱞᱟᱭ ᱧᱮᱞᱮᱫ ᱠᱚᱣᱟ᱾ ᱟᱵᱚ ᱦᱚᱸ ᱡᱩᱫᱤ ᱟᱵᱚ ᱫᱷᱟᱹᱨᱛᱤ ᱯᱩᱨᱤ ᱠᱷᱚᱱᱟᱜ ᱥᱮᱫᱟᱭ ᱡᱟᱦᱟᱸᱭ ᱯᱤᱞᱪᱩ ᱵᱟᱵᱟ ᱯᱤᱞᱪᱩ ᱟᱭᱳ ᱠᱷᱩᱫ ᱠᱚ ᱞᱟᱹᱭ ᱦᱚᱴᱚᱣᱟᱜ ᱠᱤᱱ ᱛᱟᱦᱮᱸᱫ, ᱡᱟᱦᱮᱨ ᱛᱷᱟᱱ ᱫᱚ ᱯᱩᱭᱞᱩ ᱵᱟᱝ ᱵᱮᱱᱟᱣ ᱠᱟᱱᱟ, ᱜᱷᱟᱨᱚᱸᱡᱽ ᱨᱮ ᱛᱷᱟᱱ ᱵᱮᱱᱟᱣ ᱞᱮᱱᱟ, ᱥᱤᱨᱡᱚᱱᱤᱭᱟᱜ ᱛᱷᱟᱱ ᱵᱮᱱᱟᱣ ᱞᱮᱱᱟ᱾ ᱛᱮᱦᱮᱧ ᱱᱚᱰᱮ ᱠᱷᱚᱱᱟᱜ ᱯᱮ ᱵᱟᱲᱟᱭ ᱤᱫᱤ ᱠᱟᱫ ᱛᱮ ᱚᱱᱟ ᱛᱷᱟᱱ ᱟᱯᱮ ᱯᱮ ᱵᱮᱱᱟᱣ ᱠᱟᱛᱮ ᱯᱮ ᱜᱚᱰ ᱡᱚᱦᱟᱨᱚᱜ ᱠᱟᱱᱟ᱾ ᱛᱮᱦᱮᱧ ᱡᱚᱠᱷᱚᱱ ᱚᱱᱟ ᱵᱚᱸᱜᱟ ᱫᱟᱜ ᱠᱚ ᱵᱮᱱᱟᱣᱮᱫ ᱛᱟᱦᱮᱸᱫ ᱥᱮ, ᱠᱷᱩᱵ ᱱᱟᱯᱟᱭ ᱵᱮᱥ ᱠᱚ ᱛᱟᱦᱮᱸ ᱠᱟᱱᱟ᱾ ᱰᱷᱤᱝᱠᱤ ᱞᱮᱠᱟᱱ ᱵᱤᱧ ᱠᱤᱫᱤᱧ ᱠᱩᱞ ᱛᱟᱹᱨᱩᱵ ᱦᱟᱹᱛᱤ ᱵᱟᱱᱟ ᱠᱚ ᱦᱮᱡ ᱠᱚᱜᱼᱟ, ᱟᱠᱚᱣᱟᱜ ᱪᱷᱟᱴᱠᱟ ᱠᱷᱚᱱᱟᱜ ᱵᱚᱞᱚ ᱵᱟᱠᱚ ᱫᱟᱲᱮ ᱠᱮᱭᱟ, ᱜᱚᱴ ᱠᱟᱛᱮ ᱠᱚ ᱨᱩᱣᱟᱹᱲ ᱪᱟᱞᱟᱣ ᱠᱚᱜᱼᱟ᱾ ᱡᱚᱠᱷᱚᱱ ᱱᱚᱝᱠᱟ ᱠᱤᱱ ᱠᱟᱹᱢᱤ ᱠᱮᱜᱼᱟ, ᱜᱷᱟᱨᱚᱸᱡᱽ ᱚᱲᱟᱜ ᱨᱮᱜᱮ ᱥᱟᱱᱛᱟᱲ ᱵᱚᱸᱜᱟ ᱵᱩᱨᱩ ᱠᱤᱱ ᱦᱚᱦᱚᱣᱟᱫ ᱠᱚ ᱛᱟᱦᱮᱸᱫ, ᱯᱤᱞᱪᱩ ᱵᱟᱵᱟ ᱯᱤᱞᱪᱩ ᱟᱭᱳ᱾ ᱟᱹᱰᱤ ᱱᱟᱯᱟᱭ ᱠᱤᱱ ᱛᱟᱦᱮᱸ ᱠᱟᱱᱟ, ᱫᱷᱤᱨᱤ ᱢᱮᱲᱦᱮᱫ ᱡᱟᱸᱜᱟ ᱛᱮᱠᱚ ᱛᱟᱦᱮᱸ ᱠᱟᱱᱟ᱾ ᱟᱹᱠᱤᱱ ᱡᱟᱦᱟᱸᱭ ᱮᱭᱟᱭ ᱠᱚᱲᱟ ᱮᱭᱟᱭ ᱠᱩᱲᱤ, ᱚᱱᱟ ᱧᱩᱛᱩᱢ ᱞᱤᱧ ᱞᱟᱹᱭ ᱠᱮᱜᱼᱟ᱾ ᱯᱳᱭᱞᱳ ᱫᱚ ᱯᱟᱹᱨᱤᱥ ᱟᱛᱮ ᱜᱮᱠᱤᱱ ᱦᱚᱦᱚ ᱟᱠᱚ ᱠᱟᱱ ᱛᱟᱦᱮᱸᱫ᱾ ᱩᱱᱠᱩᱣᱟᱜ ᱡᱟᱱᱟᱢ ᱪᱷᱩᱛ ᱪᱷᱟᱹᱴᱭᱟᱹᱨ ᱠᱟᱹᱢᱤ ᱠᱚᱦᱚᱸ ᱢᱮᱱᱟᱜᱼᱟ, ᱥᱮ ᱚᱠᱚᱭ ᱦᱚᱯᱚᱱ ᱢᱟᱹᱡᱷᱤ ᱛᱟᱦᱮᱸ ᱠᱟᱱᱟ, ᱚᱠᱚᱭ ᱦᱚᱯᱚᱱ ᱜᱚᱰᱮᱛ ᱛᱟᱦᱮᱸ ᱠᱟᱱᱟ, ᱡᱷᱚᱛᱚᱣᱟᱜ ᱠᱚ ᱵᱟᱲᱟᱭᱟᱞᱤᱧ᱾ ᱥᱚᱢᱚᱭ ᱚᱠᱛᱚ ᱵᱟᱹᱱᱩᱜᱼᱟ᱾ ᱡᱚᱠᱷᱚᱱ ᱩᱱᱤ ᱯᱤᱞᱪᱩ ᱢᱟᱨᱟᱝ ᱦᱚᱯᱚᱱ ᱠᱤᱥᱠᱩᱭ ᱛᱟᱦᱮᱸ ᱠᱟᱱᱟ, ᱛᱟᱨᱯᱚᱨᱮ ᱢᱟᱱᱰᱤ ᱛᱟᱦᱮᱸ ᱠᱟᱱᱟ, ᱛᱟᱨᱯᱚᱨᱮ ᱥᱚᱨᱮᱱ ᱛᱟᱦᱮᱸ ᱠᱟᱱᱟ, ᱛᱟᱨᱯᱚᱨᱮ ᱵᱟᱥᱠᱮ, ᱛᱟᱨᱯᱚᱨᱮ ᱦᱟᱸᱥᱫᱟ, ᱛᱟᱨᱯᱚᱨᱮ ᱦᱮᱢᱵᱨᱚᱢ, ᱛᱟᱨᱯᱚᱨᱮ ᱴᱩᱰᱩ, ᱡᱟᱦᱟᱸᱭ ᱮᱭᱟᱭ ᱠᱚᱲᱟ, ᱩᱱᱠᱩ ᱫᱚ ᱢᱤᱫ ᱚᱲᱟᱜ ᱦᱚᱲ ᱠᱚ ᱛᱟᱦᱮᱸ ᱠᱟᱱᱟ᱾ ᱡᱟᱦᱟᱸᱭ ᱢᱩᱨᱢᱩ, ᱱᱩᱠᱩ ᱫᱚ ᱠᱟᱹᱡ ᱛᱟᱭᱚᱢ ᱧᱚᱜ ᱠᱚ ᱦᱮᱡ ᱞᱮᱱᱟ᱾ ᱢᱩᱨᱢᱩ ᱴᱷᱟᱹᱠᱩᱨ ᱡᱟᱦᱟᱸᱭ ᱠᱚ ᱞᱟᱹᱭ ᱠᱟᱱᱟ, ᱱᱩᱭ ᱚᱠᱟ ᱞᱮᱠᱟᱛᱮ ᱥᱨᱤᱥᱴᱤ ᱠᱟᱱᱟᱭ, ᱱᱚᱣᱟ ᱨᱮᱱᱟᱜ ᱯᱷᱮᱰᱟᱛ ᱠᱟᱛᱷᱟ ᱚᱠᱚᱭ ᱦᱚᱸ ᱥᱟᱹᱨᱤ ᱫᱚ ᱵᱟᱠᱚ ᱵᱟᱲᱟᱭᱟ᱾ ᱡᱷᱚᱛᱚ ᱠᱚ ᱵᱟᱲᱟᱭᱟ ᱢᱩᱨᱩᱢ ᱮᱸᱜᱟ ᱠᱷᱚᱱᱟᱜ ᱡᱟᱱᱟᱢ ᱦᱟᱛᱟᱣ ᱟᱠᱟᱫᱼᱟ᱾ ᱚᱱᱟ ᱥᱚᱴᱷᱤᱠ ᱥᱟᱹᱨᱤ ᱠᱟᱛᱷᱟ ᱫᱚ ᱵᱟᱝ ᱠᱟᱱᱟ᱾ ᱱᱚᱣᱟ ᱨᱮᱱᱟᱜ ᱥᱟᱹᱨᱤ ᱱᱟᱜᱟᱢ ᱦᱚᱸ ᱟᱹᱰᱤ ᱢᱟᱨᱟᱝ ᱢᱮᱱᱟᱜᱼᱟ᱾ ᱟᱨ ᱛᱮᱦᱮᱧ ᱡᱚᱠᱷᱚᱱ ᱯᱤᱞᱪᱩ ᱜᱚ ᱯᱤᱞᱪᱩ ᱟᱭᱳ ᱨᱮᱱ ᱮᱭᱟᱭ ᱠᱚᱲᱟ ᱮᱭᱟᱭ ᱠᱩᱲᱤ ᱠᱚ ᱦᱮᱡ ᱮᱱᱟ, ᱧᱮᱞ ᱠᱮᱫ ᱠᱚᱣᱟ ᱵᱚᱱ, ᱥᱮ ᱧᱩᱛᱩᱢ ᱵᱚᱱ ᱵᱟᱲᱟᱭ ᱠᱮᱜᱼᱟ, ᱯᱟᱹᱨᱤᱥ ᱵᱚᱱ ᱵᱟᱲᱟᱭ ᱠᱮᱜᱼᱟ᱾ ᱮᱭᱟᱭ ᱜᱚᱴᱟᱝ ᱯᱟᱹᱨᱤᱥ ᱦᱟᱸᱜ ᱵᱚᱱ ᱵᱟᱲᱟᱭ ᱠᱮᱜᱼᱟ, ᱢᱮᱱᱠᱷᱟᱱ ᱡᱟᱦᱟᱸ 12 ᱜᱚᱴᱟᱝ ᱯᱟᱹᱨᱤᱥ ᱟᱨᱚ ᱪᱤᱠᱟᱹᱛᱮ ᱦᱩᱭᱮᱱᱟ? ᱱᱚᱣᱟ ᱨᱮᱱᱟᱜ ᱱᱟᱜᱟᱢ ᱦᱚᱸ ᱟᱹᱰᱤ ᱥᱟᱹᱨᱤ ᱠᱟᱛᱷᱟ ᱫᱟᱯᱟᱞ ᱨᱮ ᱢᱮᱱᱟᱜᱼᱟ᱾ ᱱᱚᱣᱟ ᱨᱮᱱᱟᱜ ᱪᱮᱫᱟᱜ ᱨᱮᱱᱟᱜ ᱛᱮᱞᱟ ᱦᱚᱸ ᱢᱮᱱᱟᱜᱼᱟ᱾ ᱛᱚᱵᱮ ᱛᱮᱦᱮᱧ ᱫᱚ ᱵᱟᱹᱞᱤᱧ ᱞᱟᱹᱭᱮᱜᱼᱟ, ᱵᱟᱹᱭ ᱵᱟᱹᱭ ᱛᱮᱞᱤᱧ ᱞᱟᱹᱭ ᱟᱯᱮᱭᱟ᱾ ᱵᱟᱨ ᱵᱟᱨ ᱞᱤᱧ ᱞᱟᱹᱭ ᱟᱠᱟᱫ, ᱡᱷᱚᱛᱚ ᱠᱟᱛᱷᱟ ᱞᱤᱧ ᱞᱟᱹᱭ ᱟᱯᱮᱭᱟ, ᱛᱚᱵᱮ ᱵᱟᱹᱭ ᱵᱟᱹᱭ ᱛᱮᱞᱤᱧ ᱞᱟᱹᱭ ᱟᱯᱮᱭᱟ᱾ ᱡᱚᱠᱷᱚᱱ ᱮᱭᱟᱭ ᱠᱚᱲᱟ ᱮᱭᱟᱭ ᱠᱩᱲᱤ ᱠᱚ ᱦᱟᱨᱟ ᱵᱩᱨᱩᱜ ᱠᱟᱱᱟ, ᱜᱷᱟᱨᱚᱸᱡᱽ ᱨᱮᱜᱮ ᱯᱳᱭᱞᱳ ᱛᱷᱟᱱ ᱠᱚ ᱵᱮᱱᱟᱣ ᱞᱮᱜᱼᱟ, ᱡᱟᱦᱟᱸ ᱡᱟᱦᱮᱨ ᱵᱚᱸᱜᱟ ᱵᱩᱨᱩ ᱥᱮ ᱥᱤᱨᱡᱚᱱᱤᱭᱟᱜ ᱛᱷᱟᱱ ᱠᱚ ᱵᱮᱱᱟᱣ ᱞᱮᱜᱼᱟ᱾ ᱚᱱᱟ ᱛᱷᱟᱱ ᱨᱮᱜᱮ ᱡᱟᱦᱟᱸ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱦᱚᱦᱚ ᱟᱠᱟᱱ ᱛᱟᱦᱮᱸᱫ, ᱱᱟᱯᱟᱭ ᱠᱚ ᱛᱟᱦᱮᱸᱭᱮᱱᱟ᱾ ᱡᱚᱠᱷᱚᱱ ᱮᱭᱟᱭ ᱠᱚᱲᱟ ᱮᱭᱟᱭ ᱠᱩᱲᱤ ᱩᱱᱠᱩ ᱟᱨᱦᱚᱸ ᱦᱚᱱ ᱦᱚᱯᱚᱱ ᱠᱚ ᱡᱟᱱᱟᱢᱚᱜ ᱠᱟᱱ ᱛᱟᱦᱮᱸᱫ, ᱡᱚᱠᱷᱚᱱ ᱠᱚ ᱦᱚᱱ ᱦᱚᱯᱚᱱ ᱠᱚ ᱡᱟᱱᱟᱢ ᱠᱟᱛᱮ ᱢᱟᱹᱱᱢᱤ ᱠᱚ ᱵᱟᱹᱲ ᱤᱫᱤᱜ ᱠᱟᱱ ᱛᱟᱦᱮᱸᱫ, ᱥᱟᱸᱜᱮ ᱤᱫᱤᱜ ᱠᱟᱱ ᱛᱟᱦᱮᱸᱫ ᱠᱚ, ᱡᱚᱠᱷᱚᱱ ᱜᱮᱠᱚ ᱥᱟᱸᱜᱮ ᱤᱫᱤᱜ ᱠᱟᱱ ᱛᱟᱦᱮᱸᱫ, ᱟᱠᱚ ᱛᱟᱞᱟᱨᱮ ᱠᱟᱛᱷᱟ ᱵᱟᱝ ᱯᱟᱱᱛᱮᱜ ᱠᱟᱱ ᱛᱟᱦᱮᱸᱫ, ᱠᱟᱛᱷᱟ ᱵᱟᱝ ᱯᱚᱴᱟᱯᱩᱴᱤᱜ ᱠᱟᱱ ᱛᱟᱦᱮᱸᱫ᱾ ᱟᱫᱚ ᱩᱱ ᱥᱚᱢᱚᱭ ᱜᱮ ᱢᱤᱫ ᱢᱤᱫ ᱛᱮᱠᱚ ᱵᱷᱮᱜᱟᱨ ᱜᱚᱫᱚᱜ ᱠᱟᱱ ᱛᱟᱦᱮᱸᱫ᱾ ᱯᱤᱞᱪᱩ ᱢᱟᱨᱟᱝ ᱦᱚᱯᱚᱱ ᱠᱤᱥᱠᱩ ᱟᱨ ᱢᱟᱹᱱᱰᱤ ᱚᱱᱟ ᱥᱚᱛ ᱡᱩᱜᱽ ᱨᱮᱜᱮ ᱠᱟᱹᱭᱡᱟᱹ ᱞᱮᱱᱟ ᱠᱤᱱ᱾ ᱡᱟᱦᱟᱸ ᱠᱷᱟᱹᱛᱤᱨ ᱛᱮ ᱱᱤᱛ ᱫᱷᱟᱹᱨᱤᱡ ᱟᱵᱚ ᱡᱷᱚᱛᱚ ᱵᱚᱱ ᱵᱟᱲᱟᱭ ᱟᱠᱟᱫᱼᱟ, ᱠᱤᱥᱠᱩ ᱟᱨ ᱢᱟᱹᱱᱰᱤ ᱵᱟᱠᱚ ᱯᱮᱲᱟᱜᱼᱟ᱾ ᱡᱚᱠᱷᱚᱱ ᱚᱱᱟ ᱠᱟᱹᱭᱡᱟᱹ ᱠᱟᱛᱮ ᱠᱚ ᱵᱷᱮᱜᱟᱨᱚᱜ ᱠᱟᱱ ᱛᱟᱦᱮᱸᱫ, ᱪᱮᱫᱟᱜ ᱠᱤᱱ ᱠᱟᱹᱭᱡᱟᱹ ᱞᱮᱱᱟ, ᱪᱮᱫᱟᱜ ᱠᱤᱱ ᱠᱷᱟᱹᱯᱟᱹᱨᱤ ᱞᱮᱱᱟ, ᱡᱟᱦᱟᱸ ᱜᱷᱟᱨᱚᱸᱡᱽ ᱥᱩᱥᱟᱹᱨ ᱵᱚᱸᱜᱟ ᱵᱩᱨᱩ ᱜᱟᱞᱚᱪ ᱟᱠᱷᱲᱟ ᱯᱮ ᱟᱸᱡᱚᱢ ᱵᱟᱲᱟ ᱟᱠᱟᱫᱼᱟ, ᱡᱷᱚᱛᱚ ᱵᱚᱱ ᱵᱟᱲᱟᱭ ᱟᱠᱟᱫᱼᱟ᱾ ᱛᱮᱦᱮᱧ ᱜᱷᱟᱨᱚᱸᱡᱽ ᱥᱩᱥᱟᱹᱨ ᱥᱮᱫ ᱫᱚ ᱵᱟᱵᱚᱱ ᱪᱟᱞᱟᱜ ᱠᱟᱱᱟ᱾ ᱟᱫᱚ ᱩᱱ ᱠᱷᱚᱱ ᱡᱚᱠᱷᱚᱱ ᱠᱟᱹᱭᱡᱟᱹ ᱠᱷᱟᱹᱯᱟᱹᱨᱤ ᱡᱚᱠᱷᱚᱱ ᱠᱚ ᱵᱷᱮᱜᱟᱨᱚᱜ ᱠᱟᱱ ᱛᱟᱦᱮᱸᱫ, ᱟᱫᱚ ᱩᱱ ᱥᱚᱢᱚᱭ ᱯᱤᱞᱪᱩ ᱵᱟᱵᱟ ᱯᱤᱞᱪᱩ ᱠᱤᱱ ᱩᱭᱦᱟᱹᱨ ᱞᱮᱫᱼᱟ, ᱛᱮᱦᱮᱧ ᱵᱷᱮᱜᱟᱨ ᱵᱷᱮᱜᱟᱨ ᱠᱚ ᱛᱟᱦᱮᱱ ᱨᱮᱦᱚᱸ, ᱵᱷᱮᱜᱟᱨ ᱵᱷᱮᱜᱟᱨ ᱠᱚ ᱡᱚᱢ ᱧᱩᱭ ᱨᱮᱦᱚᱸ, ᱢᱮᱱᱠᱷᱟᱱ ᱢᱤᱫ ᱚᱲᱟᱜ ᱦᱚᱲ ᱞᱮᱠᱟ ᱠᱚ ᱛᱟᱦᱮᱱ ᱢᱟ᱾ ᱚᱱᱛᱚᱛᱚ ᱥᱮᱨᱢᱟ ᱨᱮ ᱢᱤᱫ ᱫᱷᱟᱣ, ᱢᱤᱫ ᱫᱷᱟᱣ ᱢᱤᱫ ᱚᱲᱟᱜ ᱦᱚᱲ ᱞᱮᱠᱟ ᱢᱤᱫ ᱴᱷᱮᱱ ᱫᱩᱲᱩᱵ ᱠᱟᱛᱮ ᱠᱚ ᱡᱚᱢ ᱧᱩᱭ ᱢᱟ᱾ ᱛᱚ ᱚᱱᱟ ᱠᱷᱟᱹᱛᱤᱨ ᱜᱮ ᱵᱚᱸᱜᱟ ᱵᱩᱨᱩ ᱴᱷᱮᱱ ᱠᱚ ᱨᱟᱜ ᱦᱚᱢᱚᱨ ᱞᱮᱫᱼᱟ᱾ ᱩᱱ ᱥᱚᱢᱚᱭ ᱜᱮ ᱥᱚᱛ ᱡᱩᱜᱽ ᱛᱟᱦᱮᱸ ᱠᱟᱱᱟ, ᱡᱷᱚᱛᱚ ᱦᱚᱲ ᱩᱫᱟᱹᱨ ᱢᱚᱱᱮ, ᱥᱚᱛ ᱢᱚᱱᱮ ᱦᱚᱲ ᱠᱚ ᱛᱟᱦᱮᱸ ᱠᱟᱱᱟ, ᱯᱟᱹᱣᱨᱟᱹ ᱦᱟᱺᱰᱤ ᱵᱟᱠᱚ ᱧᱩ ᱞᱮᱫᱼᱟ ᱩᱱ ᱥᱚᱢᱚᱭ ᱫᱚ ᱟᱹᱛᱷᱟᱹᱲᱤ ᱫᱚ᱾ ᱡᱟᱦᱟᱸ ᱠᱷᱟᱹᱛᱤᱨ ᱵᱚᱸᱜᱟ ᱵᱩᱨᱩ ᱠᱚ ᱟᱬᱜᱚ ᱞᱮᱱᱟ, ᱠᱷᱩᱫ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱨ ᱩᱱ ᱥᱚᱢᱚᱭ ᱠᱚ ᱞᱟᱹᱭᱟᱫ ᱠᱚ ᱛᱟᱦᱮᱸᱫ, ᱱᱚᱜᱼᱚᱭ ᱡᱮ ᱦᱚᱱ ᱦᱚᱯᱚᱱ ᱠᱚ ᱵᱷᱮᱜᱟᱨᱚᱜ ᱠᱟᱱᱟ, ᱞᱳᱵᱷ ᱞᱟᱞᱚᱪ ᱚᱦᱚᱝᱠᱟᱨ ᱥᱟᱨᱥᱟᱜ ᱠᱟᱱᱟ, ᱵᱮᱥᱤᱜ ᱠᱟᱱᱟ, ᱢᱚᱱᱮᱨᱮ ᱯᱟᱯ ᱦᱤᱡᱩᱜ ᱠᱟᱱᱟ, ᱛᱮᱦᱮᱧ ᱢᱤᱫ ᱚᱲᱟᱜ ᱦᱚᱲ ᱞᱮᱠᱟ ᱠᱚ ᱛᱟᱦᱮᱱ ᱢᱟ, ᱚᱱᱟ ᱠᱷᱟᱹᱛᱤᱨ ᱜᱮ ᱟᱛᱳ ᱠᱚ ᱵᱮᱱᱟᱣ ᱵᱮᱨᱮᱫ ᱞᱮᱫᱼᱟ᱾ ᱟᱛᱳ ᱵᱮᱱᱟᱣ ᱵᱮᱨᱮᱫ ᱨᱮᱱᱟᱜ ᱦᱚᱸ ᱟᱹᱰᱤ ᱢᱟᱨᱟᱝ ᱠᱟᱛᱷᱟ ᱢᱮᱱᱟᱜᱼᱟ᱾ ᱟᱛᱳ ᱚᱠᱟ ᱞᱮᱠᱟ ᱛᱮᱠᱚ ᱵᱮᱱᱟᱣ ᱵᱮᱨᱮᱫᱟ? ᱱᱚᱜᱼᱚ ᱱᱚᱝᱠᱟ ᱯᱷᱟᱹᱜᱩᱱ ᱵᱚᱸᱜᱟ ᱪᱟᱸᱫᱳ ᱛᱟᱦᱮᱸ ᱠᱟᱱᱟ᱾ ᱯᱮ ᱢᱟᱦᱟ ᱱᱤᱨᱵᱟᱨ ᱨᱮᱠᱚ ᱛᱟᱦᱮᱸ ᱠᱟᱱᱟ, ᱥᱚ ᱥᱤᱬᱤᱡ ᱵᱟᱠᱚ ᱡᱚᱢ ᱞᱮᱫᱼᱟ᱾ ᱥᱚ ᱥᱤᱬᱤᱡ ᱮᱠᱫᱚᱢ ᱵᱟᱠᱚ ᱡᱚᱢ ᱞᱮᱫᱼᱟ᱾ ᱛᱮᱦᱮᱧ ᱵᱚᱸᱜᱟ ᱵᱩᱨᱩ ᱠᱷᱚᱱᱟᱜ ᱦᱚᱸ ᱢᱟᱨᱟᱝᱟ ᱱᱤᱭᱚᱢ ᱱᱮᱢᱟᱪᱟᱨ᱾ ᱛᱮᱦᱮᱧ ᱡᱩᱫᱤ ᱯᱟᱹᱣᱨᱟᱹ ᱦᱟᱺᱰᱤ ᱵᱷᱩᱛᱲᱟᱝ ᱠᱟᱛᱮᱢ ᱛᱟᱦᱮᱱᱟ, ᱵᱟᱝ ᱛᱩᱯᱩ ᱠᱟᱛᱮᱢ ᱛᱟᱦᱮᱱᱟ, ᱟᱨ ᱡᱩᱫᱤᱢ ᱵᱚᱸᱜᱟ ᱵᱩᱨᱩᱭᱟ, ᱫᱚ ᱦᱚᱲ ᱫᱮᱠᱷᱟᱱᱤ ᱵᱚᱸᱜᱟ ᱵᱩᱨᱩ ᱦᱩᱭᱩᱜᱼᱟ ᱚᱸᱰᱮ ᱫᱚ᱾ ᱵᱚᱸᱜᱟ ᱵᱩᱨᱩ ᱫᱚ ᱪᱮᱫ ᱵᱚᱸᱜᱟ ᱫᱚ ᱱᱟᱥᱮ ᱵᱟᱢ ᱟᱹᱭᱠᱟᱹᱣ ᱧᱟᱢ ᱫᱟᱲᱮᱭᱟᱜᱼᱟ᱾ ᱵᱚᱸᱜᱟ ᱵᱩᱨᱩ ᱦᱚᱸ ᱵᱟᱠᱚ ᱦᱤᱡᱩᱜᱼᱟ, ᱵᱟᱹᱲᱤᱡ ᱵᱚᱸᱜᱟ ᱵᱩᱨᱩ ᱜᱮᱠᱚ ᱦᱤᱡᱩᱜᱼᱟ᱾ ᱟᱨ ᱟᱢᱮᱢ ᱵᱟᱹᱲᱤᱡᱚᱜᱼᱟ᱾ ᱯᱩᱨᱟᱹ ᱜᱷᱟᱨᱚᱸᱡᱽ ᱥᱚᱝᱥᱟᱨ ᱵᱟᱹᱲᱤᱡᱚᱜ ᱛᱟᱢᱟ, ᱟᱹᱛᱩ ᱫᱤᱥᱚᱢ ᱵᱟᱹᱲᱤᱡ ᱤᱫᱤᱜᱼᱟ᱾ ᱢᱮᱱᱠᱷᱟᱱ ᱩᱱ ᱥᱚᱢᱚᱭ ᱥᱚᱛ ᱠᱚ ᱛᱟᱦᱮᱸ ᱠᱟᱱᱟ᱾ ᱥᱮᱫᱟᱭ ᱡᱚᱠᱷᱚᱱ ᱮᱭᱟᱭ ᱠᱚᱲᱟ ᱮᱭᱟᱭ ᱠᱩᱲᱤ ᱠᱚ ᱛᱟᱦᱮᱸ ᱠᱟᱱᱟ, ᱛᱮᱦᱮᱧ ᱯᱷᱟᱹᱜᱩᱱ ᱵᱚᱸᱜᱟ ᱞᱮᱠᱟᱱ ᱫᱤᱱ ᱨᱮ ᱚᱸᱰᱮ ᱡᱮ ᱢᱚᱬᱮ ᱢᱟᱦᱟ ᱨᱮ ᱵᱟᱦᱟ ᱵᱚᱱ ᱞᱟᱹᱭᱟ, ᱪᱮᱫᱟᱜ ᱢᱚᱬᱮ ᱢᱟᱦᱟ ᱨᱮ ᱵᱚᱱ ᱞᱟᱹᱭᱮᱜᱼᱟ? ᱠᱟᱨᱚᱱ ᱯᱮ ᱢᱟᱦᱟ ᱱᱤᱨᱵᱟᱨ ᱨᱮᱵᱚᱱ ᱛᱟᱦᱮᱱᱟ, ᱯᱩᱱ ᱢᱟᱦᱟ ᱨᱮᱵᱚᱱ ᱩᱢ ᱱᱟᱲᱠᱟ ᱯᱷᱟᱨᱪᱟᱜ ᱠᱟᱱᱟ, ᱢᱚᱬᱮ ᱢᱟᱦᱟ ᱨᱮᱵᱚᱱ ᱵᱚᱸᱜᱟ ᱵᱩᱨᱩᱭᱮᱫᱼᱟ ᱵᱮᱲᱟ ᱨᱟᱠᱟᱵ ᱥᱟᱶᱛᱮ᱾ ᱚᱱᱟ ᱠᱷᱟᱹᱛᱤᱨ ᱢᱚᱬᱮ ᱢᱟᱦᱟ ᱫᱚ᱾ ᱢᱮᱱᱠᱷᱟᱱ ᱛᱮᱦᱮᱧ ᱚᱠᱟ ᱟᱛᱳ ᱨᱮᱦᱚᱸ ᱛᱮᱦᱮᱧ ᱯᱮ ᱢᱟᱦᱟ ᱱᱤᱨᱵᱟᱨ ᱨᱮ ᱵᱟᱠᱚ ᱛᱟᱦᱮᱸ ᱫᱟᱲᱮᱭᱟᱜ ᱠᱟᱱᱟ᱾ ᱛᱮᱦᱮᱧ ᱵᱚᱸᱜᱟ ᱫᱟᱲᱮ ᱪᱤᱠᱟᱹ ᱛᱮᱵᱚᱱ ᱟᱹᱭᱠᱟᱹᱣ ᱧᱟᱢᱟ? ᱵᱚᱸᱜᱟ ᱵᱩᱨᱩ ᱪᱤᱠᱟᱹ ᱛᱮᱠᱚ ᱦᱤᱡᱩᱜᱼᱟ? ᱯᱩᱱ ᱢᱟᱦᱟ ᱨᱮ ᱡᱟᱦᱟᱸ ᱩᱢ ᱱᱟᱲᱠᱟ ᱯᱷᱟᱨᱪᱟᱜᱼᱟ, ᱫᱷᱳᱨᱡᱚ ᱠᱟᱹᱡ ᱦᱚᱸ ᱵᱟᱹᱱᱩᱜᱼᱟ, ᱚᱠᱚᱭ ᱵᱟᱠᱚ ᱩᱢ ᱱᱟᱲᱠᱟ ᱯᱷᱟᱨᱪᱟᱜ ᱠᱟᱱᱟ᱾ ᱛᱮᱦᱮᱧ ᱡᱟᱦᱟᱸ ᱵᱟᱦᱟ ᱵᱤᱱᱛᱤ, ᱛᱮᱦᱮᱧ ᱥᱤᱢ ᱢᱮᱨᱚᱢ ᱠᱚ ᱞᱟᱜᱟᱣ ᱠᱮᱫ ᱠᱚᱣᱟ, ᱧᱮᱞ ᱠᱮᱫ ᱠᱚᱣᱟ ᱵᱚᱱ, ᱥᱮᱫᱟᱭ ᱦᱚᱸ ᱥᱤᱢ ᱢᱮᱨᱚᱢ ᱫᱚ ᱵᱟᱠᱚ ᱵᱚᱸᱜᱟ ᱞᱮᱫ ᱠᱚᱣᱟ ᱚᱸᱰᱮ ᱫᱚ, ᱵᱟᱠᱚ ᱠᱷᱮᱛᱮ ᱞᱮᱫ ᱠᱚᱣᱟ ᱚᱸᱰᱮ ᱫᱚ᱾ ᱛᱮᱦᱮᱧ ᱟᱵᱚᱣᱟᱜ ᱡᱟᱦᱟᱸ ᱱᱚᱰᱮ ᱵᱟᱦᱟ ᱠᱮᱜᱼᱟ ᱵᱚᱱ, ᱵᱚᱸᱜᱟᱭᱮᱱᱟ ᱵᱚᱱ ᱵᱟᱦᱟ ᱵᱚᱸᱜᱟ, ᱛᱮᱦᱮᱧ ᱱᱚᱜᱼᱚᱭ ᱥᱤᱢ ᱢᱮᱨᱚᱢ ᱠᱷᱮᱛᱮ ᱜᱮᱫ, ᱱᱚᱣᱟ ᱚᱠᱟ ᱠᱷᱚᱱᱟᱜ ᱦᱮᱡ ᱮᱱᱟ? ᱚᱡᱷᱟ ᱴᱷᱮᱱ ᱠᱷᱚᱱᱟᱜ ᱦᱮᱡ ᱟᱠᱟᱱᱟ᱾ ᱯᱤᱞᱪᱩ ᱦᱚᱯᱚᱱ ᱠᱚ ᱢᱩᱫᱽ ᱨᱮᱜᱮ ᱢᱤᱫᱴᱟᱝ ᱦᱚᱯᱚᱱ ᱚᱡᱷᱟᱭ ᱵᱮᱱᱟᱣ ᱞᱮᱱᱟ, ᱡᱟᱦᱟᱸᱭ ᱫᱚ ᱠᱤᱥᱠᱩ ᱨᱟᱡᱽ, ᱟᱹᱰᱤ ᱢᱟᱨᱟᱝ ᱡᱟᱱ ᱜᱩᱨᱩ ᱚᱡᱷᱟᱭ ᱵᱮᱱᱟᱣ ᱞᱮᱱᱟ᱾ ᱟᱨ ᱛᱮᱦᱮᱧ ᱱᱚᱜᱼᱚ ᱱᱚᱣᱟ ᱥᱟᱹᱨᱤ ᱱᱟᱜᱟᱢ ᱵᱟᱵᱚᱱ ᱵᱟᱲᱟᱭ ᱠᱷᱟᱹᱛᱤᱨ ᱜᱮ ᱛᱮᱦᱮᱧ ᱥᱟᱱᱛᱟᱲ ᱢᱟᱹᱱᱢᱤ ᱨᱟᱡᱽ ᱠᱷᱚᱱᱟᱜ ᱵᱚᱱ ᱨᱮᱸᱜᱮᱡ ᱟᱠᱟᱱᱟ᱾ ᱡᱷᱚᱛᱚ ᱜᱮᱵᱚᱱ ᱵᱟᱲᱟᱭᱟ, ᱥᱮᱫᱟᱭ ᱫᱚ ᱠᱤᱥᱠᱩ ᱠᱚ ᱨᱟᱡᱽ ᱠᱚ ᱛᱟᱦᱮᱸ ᱠᱟᱱᱟ, ᱥᱚᱨᱮᱱ ᱠᱚ ᱯᱩᱞᱤᱥ ᱥᱤᱯᱟᱹᱦᱤ ᱠᱚ ᱛᱟᱦᱮᱸ ᱠᱟᱱᱟ, ᱦᱟᱸᱥᱫᱟ ᱠᱚ ᱡᱚᱭᱪᱤᱠᱞᱤ ᱵᱤᱪᱟᱹᱨᱚᱠ ᱠᱚ ᱛᱟᱦᱮᱸ ᱠᱟᱱᱟ, ᱴᱩᱰᱩ ᱠᱚ ᱨᱩᱥᱤᱠᱤᱭᱟᱹ ᱠᱚ ᱛᱟᱦᱮᱸ ᱠᱟᱱᱟ, ᱦᱮᱢᱵᱨᱚᱢ ᱠᱚ ᱢᱟᱹᱫᱟᱹᱲᱤᱭᱟᱹ ᱠᱚ ᱛᱟᱦᱮᱸ ᱠᱟᱱᱟ, ᱡᱷᱚᱛᱚ ᱦᱟᱲᱟᱢ ᱵᱩᱲᱦᱤ ᱠᱚ ᱵᱟᱲᱟᱭᱟ᱾ ᱢᱮᱱᱠᱷᱟᱱ ᱛᱮᱦᱮᱧ ᱪᱤᱠᱟᱹ ᱛᱮᱵᱚᱱ ᱨᱮᱸᱜᱮᱡ ᱮᱱᱟ? ᱱᱚᱣᱟ ᱦᱚᱸᱵᱚᱱ ᱵᱟᱲᱟᱭᱟ, ᱟᱵᱚ ᱫᱷᱟᱹᱨᱛᱤ ᱨᱮ ᱯᱩᱭᱞᱩ ᱢᱟᱹᱱᱢᱤ ᱠᱟᱱᱟ ᱵᱚᱱ ᱦᱟᱸᱜ, ᱡᱷᱚᱛᱚ ᱜᱮᱵᱚᱱ ᱵᱟᱲᱟᱭᱟ᱾ ᱛᱟᱦᱞᱮ ᱛᱮᱦᱮᱧ ᱟᱵᱚᱣᱟᱜ ᱯᱩᱭᱞᱩ ᱜᱮ ᱴᱷᱟᱶ ᱦᱩᱭᱩᱜ ᱛᱟᱦᱮᱱ ᱠᱟᱱ ᱛᱟᱵᱚᱱᱟ, ᱪᱤᱠᱟᱹ ᱛᱮᱵᱚᱱ ᱛᱟᱭᱚᱢ ᱮᱱᱟ? ᱯᱩᱭᱞᱩ ᱮᱛᱚᱦᱚᱵ ᱢᱟᱹᱱᱢᱤ ᱠᱟᱱᱟ ᱵᱚᱱ, ᱛᱟᱦᱞᱮ ᱯᱩᱭᱞᱩ ᱜᱮ ᱟᱵᱚ ᱢᱟ ᱨᱟᱡᱽ ᱠᱟᱛᱮ ᱛᱟᱦᱮᱱ ᱦᱚᱲ ᱠᱟᱱᱟ ᱵᱚᱱ᱾ ᱠᱟᱨᱚᱱ ᱚᱱᱟ ᱫᱷᱚᱨᱚᱢ ᱵᱚᱸᱜᱟ ᱵᱩᱨᱩ ᱠᱟᱛᱷᱟ ᱠᱚ, ᱵᱚᱸᱜᱟ ᱵᱩᱨᱩ ᱡᱟᱦᱟᱸ ᱵᱚᱸᱜᱟ ᱫᱟᱲᱮ ᱵᱚᱱ ᱧᱟᱢᱟ, ᱡᱟᱦᱟᱸᱛᱮ ᱟᱵᱚᱱ ᱞᱟᱦᱟ ᱫᱟᱲᱮᱭᱟᱜᱼᱟ, ᱢᱤᱫ ᱚᱡᱷᱟ ᱚᱱᱠᱟᱭ ᱵᱟᱹᱲᱤᱡ ᱦᱚᱴᱚ ᱞᱮᱫ ᱵᱚᱱᱟ, ᱩᱱᱤ ᱞᱟᱹᱭᱟ ᱯᱤᱞᱪᱩ ᱢᱟᱨᱟᱝ ᱦᱚᱯᱚᱱ᱾ ᱟᱡ ᱫᱚ ᱩᱱᱟᱹᱜ ᱵᱟᱹᱲᱤᱡ ᱵᱟᱭ ᱠᱟᱹᱢᱤ ᱞᱮᱜᱼᱟ, ᱢᱮᱱᱠᱷᱟᱱ ᱡᱟᱦᱟᱸᱭ ᱵᱟᱹᱲᱤᱡ ᱵᱚᱸᱜᱟ ᱵᱩᱨᱩ ᱟᱡ ᱮ ᱥᱤᱨᱡᱚᱱ ᱞᱮᱫ ᱠᱚᱣᱟ, ᱚᱲᱟᱜ ᱵᱚᱸᱜᱟ ᱜᱚᱲᱟ ᱵᱚᱸᱜᱟ ᱞᱟᱹᱭ ᱠᱟᱛᱮ, ᱱᱚᱜᱼᱚᱭ ᱱᱩᱠᱩ ᱠᱚ, ᱩᱱᱠᱩ ᱴᱷᱮᱱ ᱜᱮᱭ ᱜᱷᱟᱹᱞ ᱦᱚᱪᱚ ᱞᱮᱱᱟ, ᱩᱱᱠᱩ ᱴᱷᱮᱱ ᱜᱮ ᱦᱟᱨᱟᱣ ᱦᱚᱪᱚ ᱞᱮᱱᱟ, ᱟᱨ ᱩᱱᱠᱩ ᱜᱮ ᱥᱟᱱᱛᱟᱲ ᱨᱟᱡᱽ ᱠᱷᱚᱱᱟᱜ ᱠᱚ ᱨᱮᱸᱜᱮᱡ ᱟᱠᱟᱫ ᱵᱚᱱᱟ᱾ ᱟᱫᱚ ᱚᱱᱮ ᱡᱮ ᱯᱮ ᱢᱟᱦᱟ ᱱᱤᱨᱵᱟᱨ ᱛᱟᱦᱮᱸ ᱠᱟᱛᱮ ᱯᱩᱱ ᱢᱟᱦᱟ ᱨᱮᱵᱚᱱ ᱩᱢ ᱱᱟᱲᱠᱟ ᱯᱷᱟᱨᱪᱟᱜᱼᱟ, ᱟᱨ ᱥᱟᱶᱛᱮ ᱛᱮᱦᱮᱧ ᱪᱮᱫᱟᱜ ᱚᱱᱮ ᱡᱮᱵᱚᱱ ᱞᱟᱜᱟᱣ ᱞᱮᱫ ᱠᱚᱣᱟ ᱥᱤᱢ ᱢᱮᱨᱚᱢ ᱠᱚ, ᱪᱮᱫᱟᱜ ᱠᱚ ᱞᱟᱜᱟᱣ ᱞᱮᱱᱟ? ᱡᱚᱠᱷᱚᱱ ᱯᱮ ᱢᱟᱦᱟ ᱨᱮᱵᱚᱱ ᱩᱢᱩᱜ ᱠᱟᱱᱟ ᱥᱮ, ᱩᱱ ᱥᱚᱢᱚᱭ ᱦᱚᱸ ᱠᱷᱩᱫ ᱩᱱ ᱥᱚᱢᱚᱭ ᱵᱚᱸᱜᱟ ᱵᱩᱨᱩ ᱠᱚ ᱞᱟᱹᱭᱟᱫ ᱠᱚ ᱛᱟᱦᱮᱸᱫ, ᱮᱭᱟᱭ ᱠᱚᱲᱟ ᱮᱭᱟᱭ ᱠᱩᱲᱤ, ᱯᱤᱞᱪᱩ ᱡᱟᱦᱟᱸᱭ ᱛᱟᱞᱟ ᱦᱚᱯᱚᱱᱮ ᱛᱟᱦᱮᱸ ᱠᱟᱱᱟ, ᱥᱩᱫᱷᱩ ᱢᱤᱫᱴᱟᱝ ᱦᱚᱯᱚᱱᱟᱜ ᱠᱟᱛᱷᱟ ᱜᱤᱧ ᱞᱟᱹᱭ ᱟᱯᱮ ᱠᱟᱱᱟ, ᱱᱟᱭᱠᱮᱭ ᱛᱟᱦᱮᱸ ᱠᱟᱱᱟ᱾ ᱵᱚᱸᱜᱟ ᱵᱩᱨᱩ ᱠᱟᱹᱢᱤ ᱠᱚ ᱮᱢᱟᱫᱮ ᱛᱟᱦᱮᱸᱫ, ᱡᱟᱦᱟᱸᱭ ᱢᱟᱱᱰᱤ, ᱩᱱᱤᱭᱟᱜ ᱦᱚᱲᱢᱚ ᱨᱮᱜᱮ ᱢᱟᱨᱟᱝ ᱵᱩᱨᱩᱭ ᱟᱬᱜᱚ ᱠᱚᱜᱼᱟ᱾ ᱦᱮᱡ ᱠᱟᱛᱮ ᱡᱷᱚᱛᱚᱣᱟᱜ ᱞᱟᱹᱭ ᱠᱮᱫ ᱠᱚᱣᱟᱭ ᱵᱩᱜᱤ ᱵᱟᱹᱲᱤᱡ᱾ ᱢᱟᱹᱱᱢᱤ ᱫᱚ ᱵᱚᱸᱜᱟ ᱵᱩᱨᱩ ᱫᱚᱠᱚ ᱵᱟᱝ ᱠᱟᱱᱟ, ᱵᱚᱸᱜᱟ ᱵᱩᱨᱩ ᱫᱚᱠᱚ ᱵᱚᱸᱜᱟ ᱵᱩᱨᱩ ᱠᱟᱱᱟ᱾ ᱦᱚᱭ ᱦᱚᱭᱞᱟᱝ ᱨᱮ ᱢᱮᱱᱟᱜ ᱠᱚᱣᱟ, ᱵᱚᱸᱜᱟ ᱫᱤᱥᱚᱢ ᱨᱮ ᱢᱮᱱᱟᱜ ᱠᱚᱣᱟ᱾ ᱢᱤᱫᱴᱟᱝ ᱢᱟᱹᱱᱢᱤ ᱦᱚᱲᱢᱚ ᱨᱮ ᱵᱟᱹᱲᱤᱡ ᱵᱚᱸᱜᱟ ᱦᱚᱸ ᱦᱮᱡ ᱫᱟᱲᱮᱭᱟᱜᱼᱟᱭ, ᱵᱷᱟᱜᱮ ᱵᱚᱸᱜᱟ ᱦᱚᱸ ᱦᱮᱡ ᱫᱟᱲᱮᱭᱟᱜᱼᱟᱭ᱾ ᱛᱚ ᱢᱟᱨᱟᱝ ᱵᱩᱨᱩ ᱦᱮᱡ ᱠᱟᱛᱮ, ᱵᱚᱨ ᱠᱟᱛᱮ, ᱨᱩᱢ ᱠᱟᱛᱮ, ᱵᱩᱜᱤ ᱵᱟᱹᱲᱤᱡ ᱡᱷᱚᱛᱚᱣᱟᱜ ᱮ ᱞᱟᱹᱭᱟᱫ ᱠᱚ ᱛᱟᱦᱮᱸᱫ ᱮ᱾ ᱢᱮᱱᱠᱷᱟᱱ ᱢᱟᱹᱱᱢᱤ ᱦᱚᱲᱢᱚ ᱨᱮᱠᱚ ᱦᱤᱡᱩᱜ ᱠᱟᱱᱟ, ᱢᱮᱱᱠᱷᱟᱱ ᱪᱤᱠᱟᱹ ᱛᱮᱠᱚ ᱵᱟᱲᱟᱭ ᱧᱟᱢᱟ ᱵᱚᱸᱜᱟ ᱵᱩᱨᱩ ᱟᱠᱚᱣᱟᱜ ᱡᱮ ᱡᱚᱦᱟᱨ ᱱᱮᱦᱚᱨ ᱠᱚ ᱟᱛᱟᱝ ᱟᱸᱡᱚᱢᱮᱜᱼᱟ ᱥᱮ ᱵᱟᱠᱚ ᱟᱸᱡᱚᱢ ᱧᱟᱢᱮᱜᱼᱟ? ᱛᱚ ᱚᱱᱟ ᱠᱷᱟᱹᱛᱤᱨ ᱡᱮ ᱦᱤᱞᱳᱜ ᱩᱢᱩᱜ ᱠᱟᱱᱟ ᱠᱚ, ᱩᱢ ᱦᱤᱞᱳᱜ ᱜᱮᱠᱚ ᱞᱟᱹᱭᱟᱫ ᱠᱚ ᱛᱟᱦᱮᱸᱫ, ᱡᱟᱦᱟᱸᱭ ᱢᱟᱨᱟᱝ ᱵᱩᱨᱩ ᱱᱚᱜᱼᱚ ᱱᱚᱝᱠᱟ ᱯᱩᱸᱰ ᱦᱚᱨᱚᱜ ᱵᱟᱸᱫᱮ ᱠᱩᱥᱤᱭᱟᱜᱼᱟ, ᱯᱩᱸᱰ ᱡᱟᱦᱟᱸ ᱫᱟᱲᱮ, ᱫᱟᱲᱮ ᱫᱚ ᱪᱤᱞᱤ? ᱡᱟᱦᱟᱸᱭ ᱥᱤᱢ ᱩᱱᱤᱭᱟᱜ ᱦᱚᱲᱢᱚ ᱨᱮ ᱦᱤᱡᱩᱜ ᱛᱮ ᱚᱱᱟ ᱵᱚᱸᱜᱟ ᱧᱩᱛᱩᱢ ᱵᱚᱸᱜᱟ ᱟᱫᱣᱟ ᱪᱟᱣᱞᱮ ᱡᱚᱢᱟ᱾ ᱚᱱᱟ ᱠᱷᱟᱹᱛᱤᱨ ᱩᱱᱠᱩ ᱠᱚ ᱵᱟᱲᱟᱭ ᱧᱟᱢ ᱫᱟᱲᱮᱭᱟᱜᱼᱟ ᱡᱮ ᱟᱞᱮᱭᱟᱜ ᱡᱚᱦᱟᱨ ᱱᱮᱦᱚᱨ ᱠᱚ ᱟᱛᱟᱝ ᱟᱸᱡᱚᱢᱮᱫ ᱛᱟᱞᱮᱭᱟ᱾ ᱡᱟᱦᱟᱸ ᱥᱚᱛ, ᱡᱟᱦᱟᱸ ᱟᱫᱣᱟ ᱪᱟᱣᱞᱮ ᱠᱟᱱᱟ, ᱮᱠᱫᱚᱢ ᱱᱤᱨᱞᱟᱹ ᱧᱚᱜ ᱜᱮᱭᱟ, ᱡᱟᱦᱟᱸ ᱪᱟᱣᱞᱮ, ᱚᱱᱟ ᱡᱮ ᱠᱷᱚᱸᱰ ᱵᱮᱱᱟᱣ ᱠᱟᱛᱮ, ᱪᱮᱫᱟᱜ ᱠᱷᱚᱸᱰ ᱵᱚᱱ ᱵᱮᱱᱟᱣᱮᱫᱼᱟ? ᱠᱷᱚᱸᱰ ᱵᱮᱱᱟᱣ ᱨᱮᱱᱟᱜ ᱫᱚ ᱩᱫᱽᱫᱮᱥᱥᱚ ᱫᱚ ᱱᱚᱣᱟ ᱠᱟᱱᱟ, ᱛᱮᱦᱮᱧ ᱡᱟᱦᱟᱸᱭ ᱢᱟᱹᱱᱢᱤ ᱡᱟᱦᱟᱱᱟᱜ ᱜᱮᱵᱚᱱ ᱡᱚᱢᱟ, ᱛᱷᱟᱹᱨᱤ ᱨᱮᱵᱚᱱ ᱡᱚᱢᱟ, ᱜᱳᱞ ᱜᱳᱞ ᱛᱷᱟᱹᱨᱤ ᱨᱮ, ᱩᱱᱠᱩ ᱛᱷᱟᱹᱨᱤ ᱵᱚᱱ ᱵᱮᱱᱟᱣ ᱟᱠᱚ ᱠᱟᱱᱟ ᱚᱸᱰᱮ᱾ ᱛᱟᱨᱯᱚᱨᱮ ᱚᱸᱰᱮ ᱡᱟᱦᱟᱸ ᱵᱚᱸᱜᱟ ᱧᱩᱛᱩᱢ ᱟᱫᱣᱟ ᱪᱟᱣᱞᱮ ᱵᱚᱱ ᱮᱢᱮᱜᱼᱟ, ᱠᱷᱩᱫ ᱩᱱᱤ ᱵᱚᱸᱜᱟ ᱵᱩᱨᱩ ᱩᱱᱤ ᱥᱤᱢᱟᱜ ᱦᱚᱲᱢᱚ ᱨᱮ ᱦᱤᱡᱩᱜ ᱛᱮ ᱟᱹᱛᱤᱧᱟ᱾ ᱟᱨ ᱡᱚᱠᱷᱚᱱ ᱜᱮ ᱟᱹᱛᱤᱧᱟ, ᱩᱱ ᱜᱮᱵᱚᱱ ᱵᱟᱰᱟᱭ ᱠᱮᱜᱼᱟ ᱡᱮ ᱟᱵᱚᱣᱟᱜ ᱡᱚᱦᱟᱨ ᱱᱮᱦᱚᱨ ᱠᱚ ᱟᱛᱟᱝ ᱟᱸᱡᱚᱢᱮᱫ ᱛᱟᱵᱚᱱᱟ᱾ ᱛᱮᱦᱮᱧ ᱵᱚᱱ ᱧᱮᱞᱮᱫ ᱠᱚᱜᱮ ᱛᱟᱦᱮᱸᱫ, ᱠᱤᱪᱷᱩ ᱜᱟᱱ ᱥᱤᱢ ᱵᱟᱠᱚ ᱟᱹᱛᱤᱧ ᱠᱟᱱ ᱛᱟᱦᱮᱸᱫ᱾ ᱪᱮᱫᱟᱜ ᱵᱟᱠᱚ ᱟᱹᱛᱤᱧ ᱠᱟᱱ ᱛᱟᱦᱮᱸᱫ? ᱠᱟᱨᱚᱱ ᱩᱢ ᱦᱤᱞᱳᱜ ᱵᱟᱠᱚ ᱩᱢ ᱟᱠᱟᱫ ᱠᱚᱣᱟ᱾ ᱩᱢ ᱦᱤᱞᱳᱜ ᱵᱟᱠᱚ ᱩᱢ ᱟᱠᱟᱫ ᱠᱚᱣᱟ, ᱥᱟᱠᱲᱤ ᱠᱚ ᱛᱮᱦᱮᱧ ᱫᱷᱟᱹᱨᱤᱡ ᱠᱚ ᱡᱚᱢ ᱟᱠᱟᱫᱼᱟ᱾ ᱡᱟᱦᱟᱸᱭ ᱢᱮᱨᱚᱢ ᱠᱚ, ᱥᱤᱢ ᱠᱚ ᱩᱢ ᱦᱤᱞᱳᱜ ᱩᱢ ᱱᱟᱲᱠᱟ ᱯᱷᱟᱨᱪᱟ ᱠᱚᱣᱟ ᱠᱚ, ᱛᱚᱞ ᱨᱮᱠᱚ ᱫᱚᱦᱚ ᱠᱚᱣᱟ, ᱟᱵᱚ ᱦᱚᱸ ᱩᱢ ᱱᱟᱲᱠᱟ ᱯᱷᱟᱨᱪᱟ ᱟᱵᱚ ᱱᱤᱨᱵᱟᱨ ᱨᱮᱵᱚᱱ ᱛᱟᱦᱮᱱᱟ᱾ ᱟᱵᱚᱨᱮᱱ ᱵᱚᱸᱜᱟ ᱵᱩᱨᱩ ᱱᱩᱱᱟᱹᱜ ᱠᱚ ᱠᱩᱥᱤᱭᱟᱵᱚᱱᱟ, ᱱᱩᱱᱟᱹᱜ ᱠᱚ ᱫᱩᱞᱟᱹᱲ ᱟᱵᱚᱱᱟ, ᱨᱮᱸᱜᱮᱡ ᱛᱮ ᱵᱟᱠᱚ ᱧᱮᱞ ᱥᱚᱡᱽᱡᱚ ᱵᱚᱱᱟ᱾ ᱚᱱᱟ ᱠᱷᱟᱹᱛᱤᱨ ᱵᱚᱸᱜᱟ ᱵᱩᱨᱩ ᱠᱚ ᱞᱟᱹᱭᱟ, ᱵᱮᱲᱟ ᱨᱟᱠᱟᱵ ᱥᱟᱶᱛᱮ ᱵᱚᱸᱜᱟ ᱵᱩᱨᱩᱭ ᱯᱮ᱾ ᱵᱮᱲᱟ ᱨᱟᱠᱟᱵ ᱥᱟᱶᱛᱮ ᱡᱩᱫᱤ ᱯᱮ ᱵᱚᱸᱜᱟ ᱵᱩᱨᱩᱭᱟ, ᱛᱟᱦᱞᱮ ᱱᱤᱨᱵᱟᱨ ᱨᱮ ᱛᱟᱦᱮᱸ ᱠᱟᱛᱮ ᱵᱚᱸᱜᱟ ᱵᱩᱨᱩᱭ ᱯᱮ, ᱡᱩᱫᱤ ᱯᱮ ᱵᱤᱞᱚᱢᱟ ᱛᱟᱦᱞᱮ ᱡᱚᱢ ᱯᱮ, ᱨᱮᱸᱜᱮᱡ ᱛᱮ ᱟᱞᱚᱯᱮ ᱛᱟᱦᱮᱱᱟ᱾ ᱩᱱᱟᱹᱜ ᱠᱚ ᱠᱩᱥᱤᱭᱟᱵᱚᱱᱟ ᱟᱵᱚᱨᱮᱱ ᱵᱚᱸᱜᱟ ᱵᱩᱨᱩ᱾ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱟᱵᱚ ᱠᱷᱟᱹᱛᱤᱨ ᱠᱚ ᱨᱟᱨᱟᱜ ᱠᱟᱱᱟ᱾ ᱟᱵᱚ ᱱᱟᱯᱟᱭ ᱠᱚ ᱫᱚᱦᱚ ᱵᱚᱱᱟ, ᱵᱮᱥ ᱨᱮᱠᱚ ᱫᱚᱦᱚ ᱵᱚᱱᱟ᱾ ᱢᱮᱱᱠᱷᱟᱱ ᱟᱵᱚ ᱩᱱᱠᱩ ᱞᱟᱹᱜᱤᱫ ᱟᱵᱚᱣᱟᱜ ᱢᱚᱱᱮ ᱡᱤᱣᱤ ᱵᱟᱭ ᱨᱟᱜ ᱮᱫᱟ᱾ ᱥᱚᱛ ᱢᱚᱱᱮᱛᱮ, ᱡᱮ ᱥᱚᱛ ᱩᱭᱦᱟᱹᱨ ᱛᱮ ᱩᱱᱠᱩ ᱵᱚᱱ ᱫᱮᱵᱟ ᱥᱮᱵᱟ ᱠᱚᱣᱟ, ᱥᱚᱢᱚᱭ ᱵᱟᱵᱚᱱ ᱧᱟᱢᱮᱜᱼᱟ᱾ ᱩᱱᱠᱩᱣᱟᱜ ᱜᱚᱴᱟ ᱴᱷᱤᱠᱟᱹ ᱫᱤᱱ ᱨᱮ ᱵᱟᱵᱚᱱ ᱥᱚᱦᱚᱨ ᱥᱮᱴᱮᱨ ᱫᱟᱲᱮᱭᱟᱜ ᱠᱟᱱᱟ ᱚᱱᱠᱟᱱ ᱥᱚᱛ ᱴᱷᱟᱶ ᱨᱮ᱾ ᱛᱮᱦᱮᱧ ᱡᱟᱦᱟᱸ ᱵᱚᱫᱟ ᱦᱚᱸ ᱥᱩᱨ ᱞᱮᱱᱟᱭ, ᱡᱚᱠᱷᱚᱱ ᱜᱮ ᱵᱟᱦᱟ ᱫᱚ ᱥᱤᱢ ᱟᱛᱮ ᱜᱮ ᱵᱚᱸᱜᱟ ᱵᱩᱨᱩᱜ ᱟᱠᱚ, ᱥᱤᱢ ᱟᱛᱮ ᱜᱮ ᱵᱟᱦᱟ ᱫᱚᱠᱚ ᱵᱚᱸᱜᱟ ᱵᱩᱨᱩᱭᱟ, ᱡᱟᱦᱟᱸ ᱥᱤᱢ ᱫᱟᱲᱮ ᱠᱚ ᱥᱩᱨ ᱠᱚᱣᱟ᱾ ᱟᱨ ᱡᱚᱠᱷᱚᱱ ᱜᱮ ᱥᱮᱬᱟ ᱫᱟᱲᱮᱭᱮᱭᱟᱢ, ᱢᱟᱜ ᱢᱚᱬᱮ, ᱟᱨ ᱢᱟᱜ ᱢᱚᱬᱮ ᱫᱚ ᱚᱠᱚᱭ ᱥᱤᱨᱡᱚᱱ ᱞᱮᱜᱼᱟ? ᱢᱟᱜ ᱢᱚᱬᱮ ᱫᱚ ᱡᱟᱦᱟᱸᱭ ᱯᱤᱞᱪᱩ ᱢᱟᱨᱟᱝ ᱦᱚᱯᱚᱱ ᱡᱟᱦᱟᱸᱭ ᱨᱟᱡᱽ ᱮ ᱛᱟᱦᱮᱸ ᱠᱟᱱᱟ, ᱜᱟᱹᱭ ᱰᱟᱝᱨᱟ ᱦᱚᱸᱭ ᱵᱚᱸᱜᱟᱭᱮᱫ ᱠᱚ ᱛᱟᱦᱮᱸᱫ ᱩᱱᱤ ᱫᱚ, ᱥᱮ ᱥᱮᱬᱟ ᱥᱮᱬᱟ ᱡᱟᱦᱟᱸ ᱢᱮᱨᱚᱢ ᱴᱮᱨᱚᱢ ᱩᱱᱤ ᱦᱚᱸ, ᱩᱱᱤᱜᱮ ᱯᱩᱭᱞᱩ ᱦᱟᱸᱜ ᱡᱟᱦᱟᱸ ᱢᱮᱨᱚᱢ ᱢᱟᱭᱟᱢ ᱡᱚᱨᱚ ᱫᱚᱭ ᱟᱨᱟᱢᱵᱚ ᱞᱮᱜᱼᱟ᱾ ᱛᱮᱦᱮᱧ ᱱᱚᱰᱮ ᱪᱮᱫ ᱵᱚᱱ ᱵᱟᱠᱷᱮᱲ ᱠᱮᱜᱼᱟ? ᱵᱤᱱᱛᱤ ᱫᱚ ᱚᱱᱟ ᱜᱮ ᱠᱟᱱᱟ᱾ ᱚᱱᱮ ᱡᱮ ᱱᱤᱭᱚᱢ ᱱᱮᱢᱟᱪᱟᱨ ᱨᱮ ᱛᱟᱦᱮᱸ ᱠᱟᱛᱮ ᱚᱠᱟ ᱞᱮᱠᱟ ᱵᱚᱱ ᱵᱚᱸᱜᱟ ᱵᱩᱨᱩ ᱠᱮᱜᱼᱟ, ᱚᱱᱮ ᱡᱮ ᱯᱮᱭᱟ ᱠᱷᱚᱸᱰ ᱵᱮᱱᱟᱣ ᱞᱮᱱᱟ ᱦᱟᱸᱜ, ᱠᱷᱚᱸᱰ ᱦᱚᱸ ᱵᱚᱱ ᱧᱮᱞᱟ, ᱫᱷᱟᱹᱨᱛᱤ ᱟᱹᱪᱩᱨᱚᱜ ᱠᱟᱱᱟ ᱱᱚᱝᱠᱟ ᱛᱮᱜᱮ, ᱠᱷᱚᱸᱰ ᱦᱚᱸ ᱡᱟᱦᱟᱸ ᱟᱹᱪᱩᱨᱚᱜᱼᱟ ᱱᱚᱝᱠᱟ ᱛᱮᱫᱚ ᱵᱟᱝᱟ, ᱱᱚᱝᱠᱟ ᱛᱮᱵᱚᱱ ᱟᱹᱪᱩᱨᱟ᱾ ᱛᱮᱦᱮᱧ ᱯᱩᱭᱞᱩ ᱡᱟᱦᱟᱸ ᱠᱷᱚᱸᱰ ᱞᱮᱱᱟ, ᱪᱮᱫ ᱧᱩᱛᱩᱢ ᱛᱮ, ᱚᱱᱟ ᱠᱷᱚᱸᱰ ᱨᱮᱱᱟᱜ ᱧᱩᱛᱩᱢ ᱪᱮᱫ ᱠᱟᱱᱟ? ᱯᱩᱭᱞᱩ ᱡᱟᱦᱟᱸ ᱠᱷᱚᱸᱰ ᱞᱮᱱᱟ, ᱡᱟᱦᱟᱸ ᱨᱮ ᱢᱟᱨᱟᱝ ᱵᱩᱨᱩᱭ ᱟᱹᱛᱤᱧ ᱞᱮᱱᱟ, ᱜᱳᱞ ᱜᱳᱞ, ᱚᱠᱚᱭ ᱦᱚᱸ ᱵᱟᱠᱚ ᱵᱟᱲᱟᱭᱟ ᱱᱚᱣᱟ ᱠᱷᱚᱸᱰ ᱠᱚᱨᱮᱱᱟᱜ ᱧᱩᱛᱩᱢ ᱫᱚ, ᱢᱤᱫᱴᱟᱝ ᱧᱩᱛᱩᱢ ᱦᱚᱸ ᱢᱮᱱᱟᱜᱼᱟ, ᱚᱱᱟᱜᱮ ᱥᱚᱨᱚᱜᱽᱯᱩᱨᱤ ᱠᱟᱱᱟ᱾ ᱛᱟᱨᱯᱚᱨᱮ ᱡᱟᱦᱟᱸ ᱠᱷᱚᱸᱰ ᱵᱮᱱᱟᱣ ᱞᱮᱜᱼᱟ, ᱡᱟᱦᱟᱸ ᱨᱮ ᱡᱟᱦᱮᱨ ᱟᱭᱳ ᱜᱩᱞᱤ ᱯᱟᱹᱴᱷᱤ ᱵᱚᱱ ᱟᱹᱛᱤᱧ ᱠᱮᱫᱮᱭᱟ, ᱪᱮᱫ ᱧᱩᱛᱩᱢ ᱠᱟᱱᱟ ᱚᱱᱟ ᱠᱷᱚᱸᱰ ᱨᱮᱱᱟᱜ? ᱡᱟᱦᱟᱸᱭ ᱮᱴᱟᱜ ᱜᱩᱨᱩ ᱠᱚ ᱡᱩᱫᱤ ᱵᱚᱱ ᱠᱩᱞᱤ ᱠᱚᱣᱟ, ᱵᱟᱠᱚ ᱞᱟᱹᱭ ᱫᱟᱲᱮᱭᱟᱵᱚᱱᱟ᱾ ᱢᱚᱧᱪᱚᱯᱩᱨᱤ, ᱚᱱᱟ ᱦᱚᱸ ᱢᱚᱧᱪᱚᱯᱩᱨᱤ ᱠᱟᱱᱟ᱾ ᱪᱟᱸᱫᱚᱭ ᱜᱳᱞ ᱜᱮᱭᱟ, ᱫᱷᱟᱹᱨᱛᱤ ᱜᱳᱞ ᱜᱮᱭᱟ, ᱯᱩᱨᱤ ᱠᱚᱦᱚᱸ ᱜᱳᱞ ᱜᱮᱭᱟ, ᱫᱷᱟᱹᱨᱛᱤ ᱯᱩᱨᱤ, ᱥᱚᱨᱚᱜᱽᱯᱩᱨᱤ, ᱢᱚᱧᱪᱚᱯᱩᱨᱤ, ᱛᱟᱨᱯᱚᱨᱮ ᱯᱟᱛᱟᱞᱯᱩᱨᱤ, ᱛᱟᱨᱯᱚᱨᱮ ᱱᱟᱜ ᱫᱚ ᱥᱚᱨᱚᱜᱽ, ᱢᱚᱧᱪᱚ, ᱯᱟᱛᱟᱞᱯᱩᱨᱤ, ᱛᱟᱨᱯᱚᱨᱮ ᱡᱟᱦᱟᱸ ᱞᱟᱛᱟᱨ ᱨᱮ ᱡᱟᱦᱟᱸ ᱢᱤᱫᱴᱟᱝ ᱠᱷᱚᱸᱰ ᱵᱮᱱᱟᱣ ᱞᱮᱱᱟ, ᱡᱟᱦᱟᱸ ᱫᱤᱥᱚᱢ ᱢᱟᱹᱱᱢᱤ ᱵᱚᱱ ᱦᱮᱡ ᱥᱟᱢᱴᱟᱣ ᱠᱟᱛᱮ ᱦᱟᱸᱜ ᱚᱸᱰᱮ ᱟᱵᱚᱨᱮᱱ ᱚᱲᱟᱜ ᱵᱚᱸᱜᱟ ᱧᱩᱛᱩᱢ ᱛᱮ ᱡᱟᱦᱟᱸ ᱵᱚᱸᱜᱟ ᱥᱤᱢ ᱵᱚᱱ ᱟᱹᱜᱩ ᱞᱮᱫ ᱠᱚᱣᱟ, ᱩᱱᱠᱩ ᱵᱚᱱ ᱟᱹᱛᱤᱧ ᱦᱚᱪᱚᱭᱮᱫ ᱠᱚᱣᱟ, ᱚᱱᱟ ᱠᱷᱚᱸᱰ ᱨᱮᱱᱟᱜ ᱧᱩᱛᱩᱢ ᱪᱮᱫ ᱠᱟᱱᱟ? ᱫᱷᱟᱹᱨᱛᱤ ᱯᱩᱨᱤ᱾ ᱡᱟᱦᱟᱸ ᱫᱷᱟᱹᱨᱛᱤ ᱯᱩᱨᱤ ᱨᱮ ᱟᱵᱚ ᱢᱮᱱᱟᱜ ᱵᱚᱱᱟ, ᱛᱮᱦᱮᱧ ᱢᱤᱫ ᱚᱲᱟᱜ ᱦᱚᱲ ᱞᱮᱠᱟ ᱵᱚ ᱛᱟᱦᱮᱱ ᱢᱟ, ᱛᱮᱨᱚᱢ ᱞᱮᱠᱟ ᱵᱚᱱ ᱡᱩᱢᱤᱫᱚᱜ ᱢᱟ᱾ ᱠᱷᱩᱫ ᱵᱚᱸᱜᱟ ᱵᱩᱨᱩ ᱚᱱᱟ ᱠᱷᱚᱸᱰ ᱠᱚᱫᱚ ᱠᱚ ᱞᱟᱹᱭ ᱦᱚᱴᱚᱣᱟᱜ ᱠᱚ ᱛᱟᱦᱮᱸᱫ, ᱧᱩᱛᱩᱢ ᱠᱚᱦᱚᱸ ᱠᱚ ᱞᱟᱹᱭ ᱦᱚᱴᱚᱣᱟᱜ ᱠᱚ ᱛᱟᱦᱮᱸᱫ᱾ ᱢᱮᱱᱠᱷᱟᱱ ᱛᱮᱦᱮᱧ ᱟᱵᱚ ᱵᱚᱱ ᱧᱮᱞᱟ, ᱡᱟᱱ ᱚᱡᱷᱟ ᱚᱠᱟ ᱞᱮᱠᱟ ᱠᱚ ᱠᱟᱹᱢᱤ ᱦᱚᱪᱚᱭᱮᱫ ᱠᱚᱣᱟ᱾ ᱱᱚᱝᱠᱟ ᱯᱩᱱ ᱠᱚᱬ ᱵᱮᱱᱟᱣ ᱠᱟᱛᱮ ᱚᱸᱰᱮ ᱠᱚ ᱦᱟᱹᱴᱤᱧᱮᱫ ᱠᱚᱣᱟ, ᱢᱟᱹᱱᱢᱤ ᱵᱚᱱ ᱵᱷᱮᱜᱟᱨ ᱵᱷᱮᱜᱟᱨ ᱵᱚᱱ ᱛᱟᱦᱮᱱ ᱢᱟ, ᱟᱞᱚ ᱵᱚᱱ ᱡᱩᱢᱤᱫ ᱫᱟᱲᱮᱭᱟᱜ ᱢᱟ᱾ ᱚᱡᱷᱟ ᱵᱚᱸᱜᱟ ᱦᱚᱛᱮᱛᱮ, ᱵᱟᱹᱲᱤᱡ ᱵᱚᱸᱜᱟ ᱵᱩᱨᱩ ᱦᱚᱛᱮᱛᱮ ᱟᱵᱚ ᱵᱷᱮᱜᱟᱨ ᱨᱮᱠᱚ ᱫᱚᱦᱚᱭᱮᱫ ᱵᱚᱱᱟ᱾ ᱵᱚᱝᱥᱚ ᱵᱚᱝᱥᱚ ᱠᱚ ᱵᱷᱮᱜᱟᱨᱮᱫ ᱵᱚᱱᱟ, ᱥᱟᱱᱛᱟᱲ ᱥᱟᱱᱛᱟᱲ ᱠᱚ ᱵᱷᱮᱜᱟᱨᱮᱫ ᱵᱚᱱᱟ, ᱵᱟᱵᱚᱱ ᱡᱩᱢᱤᱫ ᱫᱟᱲᱮᱭᱟᱜ ᱠᱟᱱᱟ᱾ ᱛᱮᱦᱮᱧ ᱦᱚᱲ ᱵᱟᱠᱚ ᱠᱩᱲᱟᱹᱣ ᱠᱚᱜᱼᱟ᱾ ᱛᱮᱦᱮᱧ ᱡᱟᱦᱟᱸᱭ ᱢᱟᱹᱱᱢᱤ ᱥᱚᱛ ᱠᱚ ᱩᱭᱦᱟᱹᱨ ᱟᱠᱟᱫ, ᱩᱱᱠᱩ ᱜᱮᱯᱮ ᱦᱮᱡ ᱫᱟᱲᱮ ᱠᱟᱣᱟ ᱥᱮ ᱵᱚᱸᱜᱟ ᱵᱩᱨᱩ ᱨᱮᱱᱟᱜ ᱵᱤᱫ ᱠᱟᱛᱷᱟ ᱯᱮ ᱧᱮᱞ ᱠᱮᱜᱼᱟ? ᱡᱟᱦᱟᱸᱭᱟᱜ ᱢᱚᱱᱮ ᱨᱮ ᱠᱩᱴᱩ ᱠᱩᱴᱩ ᱩᱭᱦᱟᱹᱨ, ᱵᱟᱠᱚ ᱦᱮᱡ ᱫᱟᱲᱮ ᱠᱟᱣᱟ ᱛᱮᱦᱮᱧ ᱱᱚᱣᱟ ᱴᱷᱟᱶ᱾ ᱡᱟᱦᱟᱸᱭ ᱠᱟᱹᱴᱤᱡ ᱦᱚᱸ ᱠᱟᱹᱡ ᱯᱟᱯ ᱢᱮᱱᱟᱜᱼᱟ, ᱱᱟᱥᱮ ᱵᱮᱵᱟᱹᱲᱤᱡ ᱩᱭᱦᱟᱹᱨ ᱢᱮᱱᱟᱜᱼᱟ, ᱩᱱᱠᱩ ᱱᱚᱣᱟ ᱴᱷᱟᱶ ᱵᱟᱠᱚ ᱦᱮᱡ ᱫᱟᱲᱮ ᱠᱟᱣᱟ᱾ ᱟᱫᱚ ᱮᱱᱛᱮ ᱨᱮᱦᱚᱸ ᱱᱚᱜᱼᱚᱭ ᱡᱮ ᱚᱸᱰᱮ ᱵᱚᱸᱜᱟ ᱵᱩᱨᱩ ᱵᱚᱱ ᱧᱮᱞ ᱠᱮᱜᱼᱟ, ᱠᱷᱚᱸᱰ ᱠᱚᱨᱮᱱᱟᱜ ᱧᱩᱛᱩᱢ ᱠᱚᱦᱚᱸ ᱵᱚᱱ ᱵᱟᱰᱟᱭ ᱠᱮᱜᱼᱟ, ᱟᱨ ᱚᱱᱮ ᱡᱮ ᱢᱤᱫ ᱴᱷᱮᱱ ᱡᱷᱚᱛᱚ ᱥᱤᱢ ᱵᱚᱱ ᱟᱹᱛᱤᱧ ᱦᱚᱪᱚ ᱠᱮᱫ ᱠᱚᱣᱟ, ᱥᱮ ᱡᱟᱦᱟᱸ ᱡᱟᱦᱮᱨ ᱥᱳᱲᱮ ᱵᱮᱱᱟᱜ ᱠᱟᱱᱟ ᱦᱟᱸᱜ, ᱥᱮᱫᱟᱭ ᱦᱚᱸ ᱯᱤᱞᱪᱩ ᱵᱟᱵᱟ ᱵᱟᱨ ᱵᱟᱨ ᱠᱤᱱ ᱞᱟᱹᱭᱟᱫ ᱠᱚ ᱛᱟᱦᱮᱱᱟ, ᱠᱟᱹᱴᱤᱡ ᱮᱭᱟᱭ ᱠᱚᱲᱟ ᱮᱭᱟᱭ ᱠᱩᱲᱤ ᱡᱚᱠᱷᱚᱱ ᱠᱚ ᱵᱷᱤᱱᱟᱹ ᱪᱟᱵᱟᱜ ᱠᱟᱱᱟ, ᱡᱮ ᱡᱟᱦᱮᱨ ᱥᱳᱲᱮ ᱫᱚ ᱛᱤᱥ ᱦᱚᱸ ᱟᱞᱚᱯᱮ ᱦᱟᱹᱴᱤᱧᱟ, ᱟᱞᱚᱯᱮ ᱵᱷᱮᱜᱟᱨᱟ᱾ ᱛᱮᱦᱮᱧ ᱡᱮ ᱦᱤᱞᱳᱜ ᱠᱷᱚᱱᱟᱜ ᱚᱱᱟ ᱡᱟᱦᱮᱨ ᱥᱳᱲᱮ ᱴᱩᱠᱩᱡ ᱯᱮ ᱵᱷᱮᱜᱟᱨᱟ, ᱦᱟᱹᱴᱤᱧ ᱯᱮ ᱵᱷᱮᱜᱟᱨᱟ, ᱥᱟᱱᱛᱟᱲ ᱢᱟᱹᱱᱢᱤᱭᱟᱜ ᱡᱩᱢᱤᱫ ᱨᱟᱹᱯᱩᱫ ᱪᱟᱵᱟᱜᱼᱟ, ᱵᱟᱝ ᱡᱩᱢᱤᱫ ᱵᱟᱝ ᱛᱟᱦᱮᱱᱟ᱾ ᱟᱯᱮ ᱟᱯᱮ ᱯᱮ ᱛᱟᱯᱟᱢᱟ᱾ ᱟᱨ ᱛᱮᱦᱮᱧ ᱡᱟᱦᱟᱸ ᱡᱩᱢᱤᱫ ᱨᱟᱹᱯᱩᱫ ᱦᱚᱪᱚ ᱞᱮᱫ ᱠᱚᱣᱟᱭ, ᱩᱱᱤᱧ ᱞᱟᱹᱭᱟ ᱡᱟᱦᱟᱸ ᱢᱤᱫ ᱚᱡᱷᱟᱭ ᱛᱟᱦᱮᱸ ᱠᱟᱱᱟ, ᱩᱱᱤ ᱵᱷᱮᱜᱟᱨ ᱠᱷᱚᱸᱰᱮ ᱵᱮᱱᱟᱣ ᱞᱮᱫᱼᱟ, ᱦᱟᱹᱴᱤᱧ ᱞᱮᱫ ᱠᱚᱣᱟᱭ᱾ ᱟᱡ ᱜᱮ ᱨᱟᱡᱽ ᱢᱟᱭ, ᱟᱞᱚ ᱡᱩᱢᱤᱫ ᱫᱟᱲᱮᱭᱟᱜ ᱢᱟᱠᱚ ᱢᱟᱹᱱᱢᱤ, ᱟᱭᱟᱜ ᱠᱟᱛᱷᱟ ᱛᱮᱠᱚ ᱩᱰᱩᱠ ᱵᱩᱥᱟᱹᱜ ᱢᱟ ᱢᱟᱹᱱᱢᱤ᱾ ᱟᱨ ᱥᱟᱶᱛᱮ ᱩᱱᱤ ᱵᱟᱨᱭᱟ ᱠᱤᱱ ᱛᱟᱦᱮᱸ ᱠᱟᱱᱟ, ᱵᱟᱨᱭᱟ ᱚᱡᱷᱟ ᱥᱤᱥᱥᱚ ᱫᱚ, ᱯᱤᱞᱪᱩ ᱢᱟᱨᱟᱝ ᱦᱚᱯᱚᱱ ᱟᱨ ᱢᱤᱫᱴᱟᱝ ᱮ ᱛᱟᱦᱮᱸ ᱠᱟᱱᱟ ᱥᱚᱨᱮᱱ ᱡᱟᱦᱟᱸᱭ ᱥᱤᱯᱟᱹᱦᱤ᱾ ᱩᱱᱠᱤᱱ ᱜᱮ ᱱᱚᱜᱼᱚᱭ ᱡᱮ ᱛᱮᱦᱮᱧ ᱵᱚᱱ ᱵᱟᱠᱷᱮᱲ ᱠᱮᱜᱼᱟ, ᱛᱮᱦᱮᱧ ᱟᱵᱚ ᱵᱚᱱ ᱩᱭᱦᱟᱹᱨ ᱟᱹᱪᱩᱨ ᱢᱟᱥᱮ᱾ ᱛᱮᱦᱮᱧ ᱱᱚᱰᱮ ᱦᱚᱞᱟᱱᱚᱜ ᱦᱚᱸ ᱡᱟᱦᱟᱸ ᱩᱢ ᱦᱩᱭᱱᱟ, ᱵᱚᱸᱜᱟ ᱵᱩᱨᱩ ᱠᱚ ᱟᱬᱜᱚᱭᱮᱱᱟ, ᱡᱷᱚᱛᱚᱣᱟᱜ ᱠᱚ ᱞᱟᱹᱭ ᱟᱸᱡᱚᱢᱟᱫ ᱵᱚᱱᱟ, ᱠᱚᱢ ᱵᱮᱥᱤ ᱵᱚᱱ ᱵᱟᱲᱟᱭ ᱠᱮᱫ ᱜᱮᱭᱟ ᱡᱷᱚᱛᱚᱣᱟᱜ᱾ ᱛᱤᱱ ᱜᱷᱟᱹᱲᱤᱡ ᱵᱚᱱ ᱨᱤᱠᱟᱹᱭᱮᱫ ᱛᱟᱦᱮᱸᱫ, ᱩᱱ ᱜᱷᱟᱹᱲᱤᱡ ᱩᱱᱠᱩ ᱠᱚ ᱨᱚᱯᱚᱲ ᱠᱟᱱ ᱛᱟᱦᱮᱸᱫ, ᱟᱨ ᱠᱩᱠᱞᱤ ᱨᱮᱱᱟᱜ ᱛᱮᱞᱟ ᱠᱚ ᱮᱢᱟᱵᱚᱱ ᱠᱟᱱ ᱛᱟᱦᱮᱸᱫ᱾ ᱡᱚᱠᱷᱚᱱ ᱵᱷᱟᱜᱮ ᱵᱚᱸᱜᱟ ᱵᱩᱨᱩ ᱠᱚ ᱦᱤᱡᱩᱜᱼᱟ ᱥᱮ ᱢᱤᱫᱴᱟᱝ ᱢᱟᱹᱱᱢᱤᱭᱟᱜ ᱦᱚᱲᱢᱚ ᱨᱮ, ᱚᱱᱟ ᱦᱚᱲᱢᱚ ᱵᱟᱠᱚ ᱵᱟᱹᱲᱤᱡ ᱦᱚᱪᱚᱣᱟᱜᱼᱟ᱾ ᱱᱟᱯᱟᱭ ᱫᱤᱥ ᱦᱩᱫᱤᱥ ᱠᱚ ᱮᱢᱟ ᱵᱚᱱᱟ, ᱪᱤᱠᱟᱹᱛᱮ ᱱᱟᱯᱟᱭ ᱵᱚᱱ ᱛᱟᱦᱮᱱᱟ᱾ ᱛᱮᱦᱮᱧ ᱢᱤᱫᱴᱟᱝ ᱵᱚᱱ ᱵᱟᱲᱟᱭ ᱞᱮᱜᱼᱟ, ᱟᱨ ᱡᱚᱠᱷᱚᱱ ᱢᱤᱫᱴᱟᱝ ᱵᱷᱟᱜᱮ ᱵᱚᱸᱜᱟ ᱢᱤᱫᱴᱟᱝ ᱢᱟᱹᱱᱢᱤᱭᱟᱜ ᱦᱚᱲᱢᱚ ᱨᱮ ᱦᱤᱡᱩᱜ ᱟᱭ, ᱵᱚᱞᱚᱜ ᱟᱭ, ᱚᱱᱟ ᱦᱚᱲᱢᱚ ᱫᱚ ᱯᱩᱨᱟᱹᱯᱩᱨᱤ, ᱯᱩᱨᱟᱹᱯᱩᱨᱤ ᱩᱱᱤᱭᱟᱜ ᱥᱮᱱᱥ ᱵᱟᱭ ᱟᱫ ᱦᱚᱪᱚᱭᱟ᱾ ᱢᱮᱱᱠᱷᱟᱱ ᱢᱤᱫᱴᱟᱝ ᱵᱟᱹᱲᱤᱡ ᱵᱚᱸᱜᱟ ᱡᱩᱫᱤ ᱦᱤᱡᱩᱜ ᱟᱭ ᱥᱮ, ᱯᱩᱨᱟᱹ ᱥᱮᱱᱥ ᱮ ᱟᱫ ᱛᱟᱭᱟ᱾ ᱟᱨ ᱡᱚᱠᱷᱚᱱ ᱚᱱᱟ ᱦᱚᱲᱢᱚ ᱠᱷᱚᱱ ᱩᱱᱤ ᱵᱟᱹᱲᱤᱡ ᱵᱚᱸᱜᱟᱭ ᱚᱪᱚᱜᱼᱟ ᱥᱮ, ᱟᱫᱚ ᱵᱚᱦᱚᱜ ᱵᱟᱭ ᱠᱟᱹᱢᱤ ᱛᱟᱭᱟ, ᱟᱨ ᱚᱱᱠᱟ ᱠᱟᱛᱮ ᱜᱤᱫᱽᱨᱟᱹ ᱠᱚ ᱛᱮᱦᱮᱧ ᱠᱚ ᱯᱟᱜᱽᱞᱟᱜ ᱠᱟᱱᱟ, ᱵᱚᱦᱚᱜ ᱪᱷᱤᱴᱩᱜ ᱠᱟᱱᱟ ᱠᱚ᱾ ᱚᱱᱠᱟ ᱠᱟᱛᱮ ᱜᱮ ᱛᱮᱦᱮᱧ ᱵᱚᱱ ᱩᱭᱦᱟᱹᱨ ᱟᱹᱪᱩᱨ ᱢᱟ, ᱛᱮᱦᱮᱧ ᱟᱹᱰᱤ ᱟᱢᱫᱟ ᱦᱚᱲ ᱠᱚ ᱞᱟᱹᱭᱟ ᱵᱚᱸᱜᱟ ᱵᱩᱨᱩ ᱵᱟᱹᱱᱩᱜ ᱠᱚᱣᱟ, ᱛᱮᱦᱮᱧ ᱵᱚᱸᱜᱟ ᱵᱩᱨᱩ ᱵᱟᱹᱱᱩᱜ ᱠᱚᱣᱟ᱾ ᱢᱤᱫᱴᱟᱝ ᱢᱟᱹᱱᱢᱤ ᱫᱚ ᱥᱮ ᱢᱤᱫ ᱵᱟᱹᱴᱤ ᱢᱟᱭᱟᱢ ᱥᱚᱨᱟᱭ ᱢᱮ ᱦᱟᱸᱜ, ᱧᱩ ᱫᱟᱲᱮᱭᱟᱜᱼᱟ ᱚᱱᱟ ᱢᱟᱭᱟᱢ? ᱵᱟᱭ ᱧᱩᱭᱟ᱾ ᱢᱮᱱᱠᱷᱟᱱ ᱩᱱᱤᱭᱟᱜ ᱢᱟᱹᱱᱢᱤ ᱦᱚᱲ ᱢᱤᱫᱴᱟᱝ ᱵᱚᱸᱜᱟᱭ ᱵᱚᱨᱚᱜᱼᱟ᱾ ᱢᱮᱱᱠᱷᱟᱱ ᱡᱚᱠᱷᱚᱱ ᱢᱮᱨᱚᱢ ᱯᱩᱨᱟᱹ ᱢᱟᱭᱟᱢᱮ ᱪᱚᱯᱚᱡ ᱪᱷᱤᱴᱟᱹ ᱩᱛᱟᱹᱨᱮᱭᱟᱭ, ᱩᱱᱤ ᱢᱟᱹᱱᱢᱤ ᱦᱚᱲᱢᱚ ᱨᱮ ᱡᱚᱠᱷᱚᱱ ᱢᱤᱫᱴᱟᱝ ᱵᱚᱸᱜᱟᱭ ᱵᱚᱨᱚᱜ ᱠᱟᱱᱟ, ᱢᱟᱭᱟᱢ ᱦᱚᱸ ᱪᱚᱯᱚᱡ ᱪᱷᱤᱴᱟᱹ ᱩᱛᱟᱹᱨᱮ ᱠᱟᱱᱟᱭ᱾ ᱠᱟᱨᱚᱱ ᱩᱱᱤᱭᱟᱜ ᱦᱚᱲᱢᱚ ᱨᱮᱜᱮ ᱵᱚᱸᱜᱟᱭ ᱦᱤᱡᱩᱜ ᱠᱟᱱᱟ ᱢᱤᱫᱴᱟᱝ, ᱡᱟᱦᱟᱸᱭ ᱵᱚᱸᱜᱟ ᱜᱮ ᱦᱤᱡᱩᱜ ᱠᱟᱱᱟᱭ ᱦᱟᱸᱜ, ᱩᱱᱤ ᱦᱮᱡ ᱠᱟᱛᱮ ᱚᱱᱟ ᱢᱟᱭᱟᱢ ᱫᱚ ᱪᱚᱯᱚᱡ ᱮᱫᱟᱭ᱾ ᱵᱷᱟᱜᱮ ᱢᱟᱹᱱᱢᱤ ᱫᱚ ᱢᱟᱭᱟᱢ ᱵᱟᱭ ᱧᱩ ᱫᱟᱲᱮᱭᱟᱜᱼᱟ᱾ ᱟᱨ ᱛᱮᱦᱮᱧ ᱡᱟᱦᱟᱸᱭ ᱵᱷᱟᱜᱮ ᱵᱚᱸᱜᱟ ᱠᱟᱱᱟ ᱠᱚ ᱥᱮ, ᱩᱱᱤ ᱯᱩᱭᱞᱩ ᱵᱤᱱᱛᱤ ᱮᱛᱚᱦᱚᱵ ᱞᱤᱧ ᱞᱟᱹᱭ ᱠᱮᱜᱼᱟ, ᱵᱚᱸᱜᱟ ᱵᱩᱨᱩ ᱜᱮ ᱥᱤᱢ, ᱥᱩᱠᱨᱤ, ᱢᱮᱨᱚᱢ, ᱰᱟᱝᱨᱤ, ᱪᱮᱬᱮ, ᱪᱤᱯᱨᱩᱡ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱤᱨᱡᱚᱱ ᱟᱠᱟᱫ ᱠᱚᱣᱟ, ᱥᱮ ᱢᱟᱹᱱᱢᱤ ᱟᱵᱚ ᱩᱱᱠᱩ ᱠᱚ ᱥᱤᱨᱡᱚᱱ ᱟᱠᱟᱫ ᱵᱚᱱᱟ᱾ ᱛᱟᱦᱞᱮ ᱟᱵᱚ ᱱᱚᱰᱮ ᱵᱚᱱ ᱩᱭᱦᱟᱹᱨ ᱟᱹᱪᱩᱨ ᱢᱟ᱾ ᱡᱟᱦᱟᱸᱭ ᱪᱮᱬᱮ ᱪᱤᱯᱨᱩᱡ, ᱢᱮᱨᱚᱢ, ᱰᱟᱝᱨᱤ, ᱥᱤᱢ, ᱥᱩᱠᱨᱤ, ᱩᱱᱤ ᱫᱚ ᱟᱡ ᱨᱮᱱ ᱦᱚᱱ ᱦᱚᱯᱚᱱ ᱠᱟᱱᱟ ᱠᱚ ᱦᱟᱸᱜ, ᱵᱚᱸᱜᱟ ᱵᱩᱨᱩ ᱨᱮᱱ ᱦᱚᱱ ᱦᱚᱯᱚᱱ ᱠᱟᱱᱟ ᱠᱚ᱾ ᱟᱡᱤᱡ ᱦᱚᱯᱚᱱ ᱟᱡ ᱪᱤᱠᱟᱹᱛᱮ ᱡᱚᱢᱮᱭᱟᱭ? ᱢᱤᱫᱴᱟᱝ ᱵᱚᱸᱜᱟ ᱟᱡᱤᱡ ᱦᱚᱯᱚᱱ ᱟᱢ ᱪᱤᱠᱟᱹᱛᱮ ᱡᱚᱢᱮᱭᱟᱭ? ᱟᱢᱤᱡ ᱦᱚᱯᱚᱱ ᱟᱢᱮᱢ ᱡᱚᱢ ᱫᱟᱲᱮᱭᱟᱭᱟ? ᱟᱢᱤᱡ ᱦᱚᱯᱚᱱ ᱮᱨᱟ ᱟᱢᱮᱢ ᱡᱚᱢ ᱫᱟᱲᱮᱭᱟᱭᱟ? ᱛᱤᱥ ᱦᱚᱸ ᱵᱟᱢ ᱡᱚᱢ ᱫᱟᱲᱮᱭᱟᱭᱟ᱾ ᱛᱮᱦᱮᱧ ᱵᱚᱸᱜᱟ ᱵᱩᱨᱩ ᱦᱚᱸ ᱵᱟᱠᱚ ᱡᱚᱡᱚᱢ ᱠᱟᱱᱟ᱾ ᱡᱟᱦᱟᱸᱭ ᱵᱟᱹᱲᱤᱡ ᱵᱚᱸᱜᱟ ᱦᱟᱹᱱᱠᱩ ᱠᱚ ᱡᱚᱡᱚᱢ ᱠᱟᱱᱟ, ᱡᱟᱦᱟᱸᱭ ᱚᱡᱷᱟ ᱵᱚᱸᱜᱟ ᱩᱱᱠᱩ ᱠᱚ ᱡᱚᱡᱚᱢ ᱠᱟᱱᱟ᱾ ᱡᱟᱦᱟᱸ ᱩᱱᱤᱧ ᱞᱟᱹᱭᱮᱜᱼᱟ ᱯᱤᱞᱪᱩ ᱦᱟᱲᱟᱢ, ᱯᱤᱞᱪᱩ ᱵᱟᱵᱟ, ᱯᱤᱞᱪᱩ ᱟᱭᱳ, ᱡᱟᱦᱟᱸ ᱯᱤᱞᱪᱩ ᱢᱟᱨᱟᱝ ᱦᱚᱯᱚᱱ ᱡᱟᱦᱟᱸᱭ ᱛᱟᱦᱮᱸ ᱠᱟᱱᱟᱭ ᱠᱤᱥᱠᱩᱨᱟᱡᱽ, ᱠᱷᱩᱫ ᱩᱱᱤ ᱥᱨᱤᱥᱴᱤ ᱞᱮᱫ ᱠᱚᱣᱟᱭ, ᱵᱮᱱᱟᱣ ᱞᱮᱫ ᱠᱚᱣᱟᱭ᱾ ᱠᱟᱨᱚᱱ ᱵᱚᱸᱜᱟ ᱫᱟᱲᱮ ᱠᱚ ᱧᱟᱢ ᱞᱮᱜᱼᱟ ᱩᱱ ᱥᱚᱢᱚᱭ, ᱥᱚᱛ ᱡᱩᱜᱽ ᱛᱟᱦᱮᱸ ᱠᱟᱱᱟ᱾ ᱛᱮᱦᱮᱧ ᱵᱷᱟᱜᱮ ᱵᱚᱸᱜᱟ ᱵᱩᱨᱩ ᱫᱚ ᱵᱷᱟᱜᱮ ᱫᱤᱥ ᱦᱩᱫᱤᱥ ᱠᱚ ᱮᱢᱟ ᱵᱚᱱᱟ᱾ ᱛᱮᱦᱮᱧ ᱩᱱᱟᱹᱜ ᱡᱷᱟᱹᱞ ᱡᱷᱟᱹᱞ ᱠᱷᱚᱱᱟᱜ ᱵᱚᱱ ᱦᱮᱡ ᱟᱠᱟᱱᱟ, ᱚᱠᱚᱭ ᱫᱟᱨᱡᱤᱞᱤᱝ ᱠᱷᱚᱱᱟᱜ, ᱚᱠᱚᱭ ᱩᱲᱤᱥᱥᱟ ᱠᱷᱚᱱᱟᱜ, ᱩᱲᱤᱥᱥᱟ ᱠᱷᱚᱱᱟᱜ ᱛᱮᱦᱮᱧ ᱯᱮ ᱯᱩᱱ ᱚᱲᱟᱜ ᱠᱚ ᱦᱮᱡ ᱟᱠᱟᱱᱟ, ᱡᱷᱚᱛᱚ ᱵᱟᱠᱚ ᱦᱮᱡ ᱫᱟᱲᱮ ᱠᱟᱣᱜᱼᱟ᱾ ᱥᱮ ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱠᱷᱚᱱᱟᱜ ᱛᱮᱦᱮᱧ ᱡᱷᱚᱛᱚ ᱵᱟᱠᱚ ᱦᱮᱡ ᱫᱟᱲᱮ ᱠᱟᱣᱜᱼᱟ, ᱢᱤᱫ ᱵᱟᱨ ᱠᱚ ᱦᱮᱡ ᱟᱠᱟᱱᱟ᱾ ᱛᱮᱦᱮᱧ ᱪᱮᱫ ᱠᱷᱟᱹᱛᱤᱨ ᱱᱚᱰᱮ ᱵᱚᱱ ᱦᱤᱡᱩᱜ ᱠᱟᱱᱟ? ᱚᱱᱟ ᱵᱚᱸᱜᱟ ᱫᱟᱲᱮ ᱠᱷᱟᱹᱛᱤᱨ ᱜᱮ᱾ ᱡᱟᱦᱟᱸᱭᱟᱜ ᱢᱚᱱᱮ ᱥᱚᱛ ᱩᱭᱦᱟᱹᱨ ᱢᱮᱱᱟᱜᱼᱟ, ᱥᱟᱹᱨᱤ ᱩᱭᱦᱟᱹᱨ ᱢᱮᱱᱟᱜᱼᱟ, ᱩᱱᱤ ᱫᱚ ᱦᱤᱡᱩᱜ ᱠᱟᱱ ᱜᱮᱭᱟᱭ ᱟᱨ ᱵᱟᱲᱟᱭ ᱤᱫᱤᱭᱮᱫ ᱜᱮᱭᱟ ᱵᱚᱸᱜᱟ ᱵᱩᱨᱩ ᱨᱮᱱᱟᱜ ᱡᱟᱦᱟᱸ ᱥᱟᱹᱨᱤ ᱠᱟᱛᱷᱟ᱾ ᱟᱫᱚ ᱵᱟᱦᱟ ᱨᱮ ᱱᱚᱜᱼᱚ ᱱᱚᱝᱠᱟ ᱵᱷᱟᱵᱛᱮ ᱵᱚᱸᱜᱟ ᱵᱩᱨᱩ ᱠᱚ ᱟᱬᱜᱚ ᱞᱮᱱᱟ᱾ ᱠᱷᱩᱫ ᱢᱟᱹᱱᱢᱤᱭᱟᱜ ᱦᱚᱲᱢᱚ ᱨᱮᱜᱮ ᱮᱭᱟᱭ ᱠᱚᱲᱟ ᱮᱭᱟᱭ ᱠᱩᱲᱤ ᱡᱟᱦᱟᱸᱭ ᱠᱚ ᱛᱟᱦᱮᱸ ᱠᱟᱱᱟ, ᱩᱱᱠᱩᱣᱟᱜ ᱦᱚᱲᱢᱚ ᱨᱮᱜᱮ ᱵᱚᱸᱜᱟ ᱵᱩᱨᱩ ᱟᱬᱜᱚ ᱠᱟᱛᱮ ᱯᱤᱞᱪᱩ ᱵᱟᱵᱟ ᱯᱤᱞᱪᱩ ᱟᱭᱳ ᱠᱤᱱ ᱨᱚᱯᱚᱲ ᱠᱚᱜᱼᱟ᱾ ᱟᱨᱦᱚᱸ ᱛᱮᱦᱮᱧ ᱚᱠᱟ ᱞᱮᱠᱟ ᱵᱚᱱ ᱧᱮᱞ ᱠᱮᱫ ᱠᱚᱣᱟ, ᱫᱟᱲᱮ ᱠᱚ ᱤᱫᱤ ᱦᱚᱴᱚ ᱠᱟᱜ ᱠᱚᱛᱮ ᱡᱟᱦᱟᱸᱭ ᱵᱚᱫᱟ ᱠᱚ ᱢᱮᱨᱚᱢ ᱠᱚ ᱟᱠᱚ ᱫᱚᱠᱚ ᱨᱩᱣᱟᱹᱲ ᱥᱮᱱ ᱮᱱᱟ᱾ ᱡᱟᱦᱟᱸᱭᱟᱜ ᱱᱤᱭᱚᱢ ᱱᱮᱢᱟᱪᱟᱨ ᱨᱮ 3 ᱢᱟᱦᱟ ᱫᱷᱟᱹᱨᱤᱡ ᱠᱚ ᱱᱤᱭᱚᱢ ᱱᱮᱢᱟᱪᱟᱨ ᱟᱠᱟᱜᱼᱟ, ᱥᱚᱥᱲᱤᱡ ᱵᱟᱠᱚ ᱡᱚᱢ ᱟᱠᱟᱜᱼᱟ, ᱥᱮ ᱴᱷᱤᱠ ᱥᱟᱺᱦᱤᱡ ᱠᱚ ᱩᱢ ᱱᱟᱲᱠᱟ ᱯᱷᱟᱨᱪᱟ ᱟᱠᱟᱱᱟ, ᱥᱤᱢ ᱦᱚᱸᱠᱚ ᱩᱢ ᱱᱟᱲᱠᱟ ᱯᱷᱟᱨᱪᱟ ᱟᱠᱟᱫ ᱠᱚᱣᱟ, ᱩᱢ ᱟᱠᱟᱫ ᱠᱚᱣᱟ ᱠᱚ ᱩᱢ ᱦᱤᱞᱳᱜ, ᱩᱱᱠᱩᱣᱟᱜ ᱦᱚᱲᱢᱚ ᱨᱮᱫᱚ ᱮᱠᱫᱚᱢ ᱵᱟᱠᱷᱮᱲ ᱵᱟᱝ ᱵᱟᱠᱷᱮᱲ ᱦᱩᱭᱩᱜ ᱠᱟᱱᱟ, ᱦᱮᱡ ᱛᱚᱨᱟ ᱠᱚ ᱟᱹᱛᱤᱧᱮᱜᱼᱟ᱾ ᱢᱮᱨᱚᱢ ᱦᱚᱸ, ᱡᱟᱦᱟᱸ ᱵᱚᱫᱟ ᱥᱮ ᱥᱤᱢ ᱦᱚᱸ ᱫᱷᱟᱲ ᱫᱷᱟᱲ ᱠᱚ ᱟᱹᱛᱤᱧᱮᱜᱼᱟ᱾ ᱟᱨ ᱡᱟᱦᱟᱸᱭ ᱵᱟᱠᱚ ᱩᱢ ᱟᱠᱟᱫ ᱠᱚᱣᱟ ᱥᱮ 3 ᱢᱟᱦᱟ ᱱᱮᱢᱟᱪᱟᱨ ᱨᱮ ᱵᱟᱠᱚ ᱛᱟᱦᱮᱸ ᱠᱟᱱᱟ, ᱩᱱᱠᱩ ᱨᱮᱱ ᱥᱤᱢ ᱵᱟᱠᱚ ᱟᱹᱛᱤᱧ ᱞᱮᱵᱮᱱ ᱠᱟᱱ ᱛᱟᱦᱮᱸᱫ᱾ ᱟᱨᱚ ᱡᱚᱠᱷᱚᱱ ᱤᱠᱟᱹ ᱠᱷᱚᱡᱚ ᱦᱩᱭᱩᱜ ᱠᱟᱱᱟ, ᱦᱩᱭᱩᱜ ᱠᱟᱱ ᱥᱮᱨᱢᱟ ᱫᱚ ᱟᱨᱚ ᱴᱷᱤᱠ ᱜᱮ ᱚᱱᱠᱟ ᱜᱮ ᱱᱤᱭᱚᱢ ᱱᱮᱢᱟᱪᱟᱨ ᱛᱟᱦᱮᱸ ᱠᱟᱛᱮ ᱠᱚ ᱟᱹᱜᱩ ᱠᱚᱣᱟ ᱥᱤᱢ ᱢᱮᱨᱚᱢ, ᱢᱟ ᱤᱠᱟᱹ ᱠᱟᱠᱚ ᱯᱮ, ᱢᱟ ᱟᱹᱛᱤᱧ ᱯᱮ, ᱟᱨ ᱩᱱᱠᱩ ᱥᱤᱢ ᱜᱮ ᱟᱨᱚ ᱠᱚ ᱟᱹᱛᱤᱧᱮᱜᱼᱟ ᱦᱟᱸᱜ᱾ ᱛᱟᱨ ᱢᱟᱱᱮ ᱵᱚᱸᱜᱟ ᱵᱩᱨᱩ ᱢᱮᱱᱟᱜ ᱠᱚᱣᱟ᱾ ᱵᱟᱠᱷᱮᱲ ᱥᱚᱢᱚᱭ ᱡᱟᱦᱟᱸ ᱵᱟᱠᱷᱮᱲᱮᱜᱼᱟ ᱵᱚᱱ, ᱫᱮᱞᱟ ᱥᱚᱨᱚᱜᱽ ᱢᱚᱧᱪᱚ ᱵᱚᱸᱜᱟ ᱫᱤᱥᱚᱢ ᱠᱷᱚᱱᱟᱜ ᱦᱤᱥᱤᱫ ᱦᱚᱭ ᱥᱟᱶᱛᱮ ᱜᱩᱨᱞᱟᱹᱣ ᱦᱤᱡᱩᱜ ᱯᱮ, ᱵᱚᱸᱜᱟ ᱧᱩᱛᱩᱢ ᱱᱩᱭ ᱵᱚᱸᱜᱟ ᱥᱤᱢᱟᱜ ᱦᱚᱲᱢᱚ ᱨᱮ ᱦᱮᱡ ᱠᱟᱛᱮ ᱵᱚᱸᱜᱟ ᱧᱩᱛᱩᱢ ᱟᱫᱣᱟ ᱪᱟᱣᱞᱮ ᱡᱚᱢ ᱯᱮ᱾ ᱚᱱᱟ ᱛᱟᱞᱟ ᱛᱮᱜᱮ ᱞᱮ ᱵᱟᱲᱟᱭᱟ ᱟᱞᱮᱭᱟᱜ ᱡᱚᱦᱟᱨ ᱱᱮᱦᱚᱨ ᱟᱯᱮ ᱯᱮ ᱟᱛᱟᱝ ᱟᱸᱡᱚᱢᱮᱫ ᱛᱟᱞᱮᱭᱟ᱾ ᱢᱟ ᱟᱞᱮ ᱱᱟᱯᱟᱭ ᱨᱮ ᱫᱚᱦᱚ ᱠᱟᱞᱮ ᱯᱮ, ᱱᱟᱭ ᱵᱟᱲᱮ ᱱᱟᱯᱟᱭ ᱨᱮ ᱥᱩᱠ ᱥᱟᱱᱛᱤ ᱨᱮ ᱫᱚᱦᱚ ᱠᱟᱞᱮ ᱯᱮ, ᱟᱞᱮ ᱦᱚᱸᱞᱮ ᱥᱮᱵᱟ ᱟᱯᱮ᱾ ᱛᱮᱦᱮᱧ ᱡᱚᱠᱷᱚᱱ ᱱᱚᱝᱠᱟ ᱵᱚᱱ ᱦᱚᱦᱚ ᱟᱠᱚᱣᱟ ᱥᱮ, ᱛᱮᱦᱮᱧ ᱟᱛᱳ ᱚᱲᱟᱜ ᱠᱚᱨᱮ ᱛᱮᱦᱮᱧ ᱟᱵᱚ ᱵᱚᱱ ᱵᱟᱲᱟᱭ ᱜᱮᱭᱟ, ᱯᱨᱚᱛᱮᱠᱴᱤ ᱟᱛᱳ ᱨᱮ ᱵᱟᱨᱭᱟ ᱠᱟᱛᱮ ᱛᱷᱟᱱ ᱵᱮᱱᱟᱜ ᱠᱟᱱᱟ, ᱢᱟᱹᱡᱷᱤ ᱠᱚ ᱵᱟᱨᱭᱟ ᱯᱮᱭᱟᱜ ᱠᱟᱱᱟ, ᱡᱟᱦᱮᱨ ᱛᱷᱟᱱ ᱠᱚ ᱯᱮᱭᱟ ᱯᱩᱱᱭᱟᱭᱮᱜᱼᱟ, ᱚᱫᱟ ᱵᱟᱹᱫᱤ ᱠᱚ ᱵᱚᱸᱜᱟ ᱵᱩᱨᱩᱭᱮᱜᱼᱟ, ᱵᱟᱨ ᱯᱮ ᱵᱚᱪᱷᱚᱨ ᱯᱚᱨᱮ ᱪᱮᱫ ᱚᱱᱟ ᱚᱵᱚᱥᱛᱷᱟ ᱦᱩᱭᱩᱜᱼᱟ, ᱚᱠᱚᱭ ᱵᱟᱠᱚ ᱦᱩᱫᱤᱥᱮᱜᱼᱟ᱾ ᱢᱚᱲᱟ ᱩᱰᱩᱠ ᱟᱠᱟ ᱠᱚ ᱛᱟᱦᱮᱱᱟ, ᱵᱟᱠᱚ ᱵᱤᱪᱟᱹᱨ ᱟᱠᱟᱫᱼᱟ, ᱵᱚᱸᱜᱟ ᱵᱩᱨᱩ ᱟᱬᱜᱚ ᱠᱟᱛᱮ ᱵᱟᱠᱚ ᱛᱚᱞ ᱟᱠᱟᱫ ᱚᱱᱟ ᱡᱟᱦᱮᱨ ᱛᱷᱟᱱ, ᱵᱟᱠᱚ ᱵᱮᱱᱟᱣ ᱵᱮᱨᱮᱫ ᱟᱠᱟᱫᱼᱟ᱾ ᱡᱚᱠᱷᱚᱱ ᱟᱢᱟᱜ ᱵᱚᱸᱜᱟ ᱵᱩᱨᱩ ᱤᱲᱤᱡ ᱪᱤᱠᱤ ᱡᱤᱱᱤᱥ ᱫᱚ ᱵᱟᱝ ᱠᱟᱱᱟ᱾ ᱡᱚᱠᱷᱚᱱ ᱢᱤᱫ ᱫᱷᱟᱣ ᱢᱚᱲᱟ ᱩᱰᱩᱠ ᱟᱨᱟᱢᱵᱷᱚᱜᱼᱟ ᱥᱮ, ᱜᱚᱡ ᱟᱠᱟ ᱠᱚ ᱛᱟᱦᱮᱱᱟ ᱚᱱᱟ ᱟᱛᱳ ᱨᱮ᱾ ᱯᱨᱟᱭ ᱟᱛᱳ ᱨᱮ ᱚᱱᱠᱟᱱ ᱜᱷᱚᱴᱚᱱᱟ ᱜᱷᱚᱴᱟᱜ ᱠᱟᱱᱟ᱾ ᱱᱚᱰᱮ ᱠᱚ ᱦᱮᱡ ᱟᱠᱟᱱᱟ, ᱛᱮᱦᱮᱧ ᱫᱤᱠᱩ ᱵᱚᱸᱜᱟ ᱛᱩᱞᱩᱡ ᱟᱛᱳ ᱠᱚ ᱴᱷᱤᱠ ᱦᱚᱪᱚᱭᱮᱫᱼᱟ᱾ ᱢᱚᱱᱥᱟ ᱵᱚᱸᱜᱟ ᱛᱩᱞᱩᱡ, ᱚᱠᱟᱨᱮ ᱪᱤᱞᱤ ᱵᱚᱸᱜᱟ ᱛᱩᱞᱩᱡ, ᱩᱱᱤ ᱫᱚ ᱟᱢᱟᱜ ᱵᱟᱦᱟ ᱢᱟᱜ ᱢᱚᱬᱮ ᱤᱫᱤ ᱠᱟᱛᱮ ᱪᱮᱫ ᱮ ᱵᱟᱲᱟᱭᱟ? ᱟᱢᱟᱜ ᱱᱤᱭᱚᱢ ᱱᱮᱢᱟᱪᱟᱨ ᱪᱮᱫ ᱮ ᱵᱟᱲᱟᱭᱟ? ᱩᱱᱤ ᱢᱟ ᱩᱞᱴᱟᱹ ᱯᱟᱞᱴᱟᱭ ᱞᱟᱹᱭᱟᱢᱟ᱾ ᱠᱟᱨᱚᱱ ᱚᱱᱠᱟᱱ ᱟᱛᱳ ᱦᱚᱲ ᱱᱚᱰᱮ ᱟᱹᱰᱤ ᱩᱛᱟᱹᱨ ᱱᱚᱰᱮ ᱠᱚ ᱦᱮᱡ ᱟᱠᱟᱱᱟ᱾ ᱛᱚᱠᱷᱚᱱ ᱩᱱᱠᱩ ᱨᱮᱱ ᱫᱚ ᱠᱩᱠᱞᱤ ᱵᱟᱠᱚ ᱫᱚᱦᱚᱭᱮᱫᱼᱟ ᱡᱮ ᱩᱱᱟᱹᱜ ᱥᱤᱢ ᱞᱮ ᱮᱢᱟ ᱯᱮ ᱠᱟᱱᱟ, ᱩᱱᱟᱹᱜ ᱢᱮᱨᱚᱢ ᱞᱮ ᱮᱢᱟ ᱯᱮ ᱠᱟᱱᱟ, ᱵᱚᱪᱷᱚᱨ ᱵᱚᱪᱷᱚᱨ, ᱵᱚᱪᱷᱚᱨ ᱨᱮ ᱯᱮ ᱯᱩᱱ ᱫᱷᱟᱣ, ᱢᱟᱜᱽ ᱨᱮ, ᱵᱟᱦᱟ ᱨᱮ, ᱮᱱᱛᱮ ᱨᱮᱦᱚᱸ ᱟᱞᱮ ᱪᱮᱫᱟᱜ ᱱᱟᱯᱟᱭ ᱵᱟᱹᱱᱩᱜ ᱞᱮᱭᱟ? ᱱᱚᱰᱮ ᱪᱮᱫ ᱠᱩᱠᱞᱤ ᱠᱚ ᱫᱚᱦᱚᱭᱮᱫᱼᱟ? ᱢᱮᱱᱠᱷᱟᱱ ᱡᱟᱦᱟᱸᱭ ᱚᱡᱷᱟ ᱛᱩᱞᱩᱡ ᱟᱛᱳ ᱠᱚ ᱴᱷᱤᱠ ᱦᱚᱪᱚᱭᱮᱫᱼᱟ, 80,000, 90,000, 1,20,000 ᱚᱱᱠᱟ ᱛᱮᱠᱚ ᱴᱷᱤᱠ ᱦᱚᱪᱚ ᱟᱠᱟᱫᱼᱟ᱾ ᱡᱚᱠᱷᱚᱱ ᱮᱠᱫᱚᱢ ᱵᱟᱠᱚ ᱥᱟᱢᱵᱲᱟᱣ ᱫᱟᱲᱮᱭᱟᱜ ᱠᱟᱱᱟ, ᱱᱚᱰᱮ ᱠᱚ ᱦᱮᱡ ᱟᱠᱟᱱᱟ, ᱱᱚᱰᱮ ᱠᱷᱚᱱᱟᱜ ᱫᱤᱥ ᱦᱩᱫᱤᱥ ᱮᱢ ᱟᱠᱟᱱᱟ ᱱᱟᱯᱟᱭ ᱛᱟᱦᱮᱱ ᱞᱟᱹᱜᱤᱫ, ᱟᱨ ᱱᱤᱛᱚᱜ ᱱᱟᱯᱟᱭ ᱢᱮᱱᱟᱜ ᱠᱚᱣᱟ᱾ ᱮᱴᱟᱜ ᱮᱴᱟᱜ ᱟᱛᱳ ᱠᱚᱨᱮ ᱱᱚᱝᱠᱟᱱᱟᱜ ᱦᱚᱸ ᱦᱩᱭ ᱟᱠᱟᱱᱟ, ᱡᱮ ᱦᱤᱞᱳᱜ ᱠᱚ ᱢᱟᱜ ᱢᱚᱬᱮᱜ ᱠᱟᱱᱟ, ᱩᱱ ᱦᱤᱞᱳᱜ ᱜᱮ ᱢᱚᱲᱟ ᱠᱚ ᱩᱰᱩᱠ ᱠᱟᱱᱟ, ᱥᱮᱸᱜᱮᱞ ᱛᱮᱠᱚ ᱟᱛᱟᱨ ᱜᱚᱡ ᱟᱠᱟᱱᱟ᱾ ᱱᱟᱭᱠᱮ ᱚᱲᱟᱜ ᱨᱮ, ᱚᱱᱟ ᱦᱚᱸ ᱟᱛᱳ ᱧᱩᱛᱩᱢ ᱠᱚᱫᱚ ᱵᱟᱹᱞᱤᱧ ᱞᱟᱹᱭᱮᱜᱼᱟ᱾ ᱱᱚᱝᱠᱟᱱ ᱜᱷᱚᱴᱚᱱᱟ ᱜᱷᱚᱴᱟᱣ ᱟᱠᱟᱱᱟ᱾ ᱟᱨ ᱡᱮ ᱦᱤᱞᱳᱜ ᱠᱚ ᱢᱟᱜ ᱢᱚᱬᱮᱜ ᱠᱟᱱᱟ ᱮᱴᱟᱜ ᱮᱴᱟᱜ ᱡᱟᱭᱜᱟ ᱠᱚᱨᱮ, ᱛᱟᱨᱯᱚᱨᱮ ᱠᱷᱟᱱ ᱜᱮ ᱚᱱᱟ ᱟᱛᱳ ᱠᱷᱚᱱᱟᱜ ᱢᱚᱲᱟ ᱠᱚ ᱩᱰᱩᱠᱚᱜ ᱠᱟᱱᱟ, ᱱᱚᱝᱠᱟ ᱦᱚᱸ ᱦᱩᱭᱩᱜ ᱠᱟᱱᱟ᱾ ᱠᱟᱨᱚᱱ ᱫᱳᱥ ᱫᱚ ᱚᱠᱚᱭᱟᱜ ᱦᱚᱸ ᱵᱟᱹᱱᱩᱜᱼᱟ, ᱚᱠᱟ ᱟᱛᱳ ᱦᱚᱸ ᱵᱟᱝ ᱵᱟᱹᱲᱤᱡᱼᱟ, ᱚᱠᱚᱭ ᱦᱚᱲ ᱦᱚᱸ ᱵᱟᱵᱚᱱ ᱵᱟᱹᱲᱤᱡᱼᱟ᱾ ᱥᱩᱫᱷᱩ ᱠᱟᱹᱴᱤᱡ ᱪᱩᱞᱩᱝ ᱵᱚᱸᱜᱟ ᱵᱩᱨᱩ ᱠᱟᱛᱷᱟ ᱵᱚᱱ ᱵᱟᱲᱟᱭ ᱢᱟ᱾ ᱟᱨ ᱛᱮᱦᱮᱧ ᱱᱚᱰᱮ ᱡᱟᱦᱟᱸ ᱛᱤᱱᱟᱹᱜ ᱢᱟᱹᱱᱢᱤ ᱵᱚᱱ ᱦᱮᱡ ᱟᱠᱟᱱᱟ, ᱵᱟᱰᱟᱭ ᱠᱮᱜᱼᱟ ᱵᱚᱱ, ᱵᱟᱠᱷᱮᱲ ᱠᱚᱵᱚᱱ ᱟᱸᱡᱚᱢ ᱥᱮᱬᱟ ᱠᱮᱜᱼᱟ᱾ ᱛᱮᱦᱮᱧ ᱡᱚᱠᱷᱚᱱ ᱟᱛᱳ ᱡᱟᱦᱮᱨ ᱠᱷᱚᱱ ᱯᱮ ᱪᱟᱞᱟᱜ ᱠᱟᱱᱟ, ᱟᱛᱳ ᱨᱤᱱᱤᱡ ᱱᱟᱭᱠᱮ ᱢᱟ ᱦᱟᱸᱜ ᱵᱟᱭ ᱠᱚ ᱵᱟᱠᱷᱮᱲᱮᱜᱼᱟ᱾ ᱟᱯᱮ ᱵᱟᱠᱷᱮᱲ ᱯᱮ ᱪᱮᱫ ᱤᱫᱤ ᱠᱮᱜᱼᱟ, ᱟᱯᱮ ᱵᱟᱠᱷᱮᱲ ᱯᱮ ᱢᱚᱱᱮ ᱢᱚᱱᱮ ᱛᱮ᱾ ᱛᱮᱦᱮᱧ ᱩᱱᱤ ᱥᱤᱢᱟᱜ ᱦᱚᱲᱢᱚ ᱨᱮ ᱮᱴᱟᱜᱤᱡ ᱵᱟᱭ ᱦᱮᱡ ᱫᱟᱲᱮᱭᱟᱜᱼᱟ᱾ ᱠᱷᱩᱫ ᱢᱟᱨᱟᱝ ᱵᱩᱨᱩ ᱡᱟᱦᱮᱨ ᱟᱭᱳ ᱥᱚᱨᱚᱜ ᱢᱚᱧᱪᱚ ᱠᱷᱚᱱᱟᱜ ᱟᱯᱮᱭᱟᱜ ᱡᱚᱦᱟᱨ ᱠᱟᱛᱷᱟ ᱟᱸᱡᱚᱢ ᱛᱟᱯᱮᱭᱟ᱾ ᱠᱷᱩᱫ ᱟᱹᱠᱤᱱ ᱠᱤᱱ ᱦᱤᱡᱩᱜᱼᱟ, ᱡᱩᱫᱤ ᱚᱸᱰᱮ ᱚᱱᱟ ᱟᱛᱳ ᱥᱤᱢ ᱮᱴᱟᱜ ᱵᱚᱸᱜᱟ ᱛᱮ ᱛᱚᱞ ᱢᱮᱱᱟᱜᱼᱟ, ᱥᱚᱨᱚᱜ ᱢᱚᱧᱪᱚ ᱠᱷᱚᱱᱟᱜ ᱜᱮ ᱩᱱᱤ ᱥᱤᱢ ᱠᱤᱱ ᱟᱹᱛᱤᱧ ᱦᱚᱪᱚᱭᱮᱭᱟ, ᱵᱚᱸᱜᱟ ᱫᱤᱥᱚᱢ ᱠᱷᱚᱱᱟᱜ ᱠᱤᱱ ᱟᱹᱛᱤᱧ ᱦᱚᱪᱚᱭᱮᱭᱟ, ᱟᱯᱮᱭᱟᱜ ᱡᱚᱦᱟᱨ ᱠᱟᱛᱷᱟ ᱟᱸᱡᱚᱢ ᱛᱟᱯᱮᱭᱟ᱾ ᱛᱚᱵᱮ ᱟᱯᱮ ᱵᱟᱠᱷᱮᱲ ᱦᱩᱭᱩᱜ ᱛᱟᱯᱮᱭᱟ᱾ ᱟᱛᱳ ᱦᱚᱲ ᱡᱩᱫᱤ ᱱᱤᱭᱚᱢ ᱱᱮᱢᱟᱪᱟᱨ ᱨᱮ ᱵᱟᱠᱚ ᱛᱟᱦᱮᱱ ᱠᱟᱱᱟ, ᱟᱞᱚ ᱠᱚ ᱛᱟᱦᱮᱸ ᱦᱚᱪᱚᱣᱟᱱ, ᱟᱯᱮ ᱛᱟᱦᱮᱱ ᱯᱮ᱾ ᱡᱮ ᱦᱤᱞᱳᱜ ᱟᱛᱳ ᱨᱮᱯᱮ ᱩᱢᱩᱜ ᱠᱟᱱᱟ, ᱚᱱᱟ ᱯᱮ ᱢᱟᱦᱟ ᱨᱮ ᱮᱠᱫᱚᱢ ᱟᱹᱭᱥᱟᱹ ᱟᱞᱚᱯᱮ ᱡᱚᱢᱟ᱾ ᱩᱱ ᱦᱤᱞᱳᱜ ᱥᱤᱢ ᱠᱚ ᱛᱩᱯᱩ ᱩᱢ ᱯᱷᱟᱨᱪᱟ ᱠᱚᱯᱮ, ᱟᱯᱮ ᱩᱢ ᱱᱟᱲᱠᱟ ᱯᱷᱟᱨᱪᱟᱜ ᱯᱮ᱾ ᱚᱱᱟ ᱡᱟᱦᱮᱨ ᱛᱷᱟᱱ ᱨᱮᱜᱮ, ᱫᱷᱟᱹᱨᱛᱤ ᱫᱚ ᱵᱚᱸᱜᱟ ᱵᱩᱨᱩᱣᱟᱜ ᱥᱤᱨᱡᱚᱱ ᱡᱤᱱᱤᱥ ᱠᱟᱱᱟ᱾ ᱟᱢ ᱡᱟᱦᱟᱸ ᱯᱟᱠᱟᱲ ᱨᱮᱜᱮᱢ ᱛᱟᱦᱮᱱ, ᱡᱩᱫᱤ ᱫᱷᱟᱹᱨᱛᱤ ᱠᱷᱚᱱᱟᱜ ᱵᱚᱸᱜᱟ ᱵᱩᱨᱩᱢ ᱦᱚᱦᱚ ᱟᱠᱚᱣᱟ, ᱥᱚᱛ ᱢᱚᱱ ᱛᱮ ᱟᱢᱟᱜ ᱡᱚᱦᱟᱨ ᱠᱚ ᱟᱛᱟᱝ ᱟᱸᱡᱚᱢ ᱛᱟᱢ ᱜᱮᱭᱟ, ᱟᱢ ᱱᱟᱯᱟᱭ ᱠᱚ ᱫᱚᱦᱚ ᱢᱮ ᱜᱮᱭᱟ᱾ ᱛᱮᱦᱮᱧ ᱡᱟᱦᱟᱸ ᱵᱟᱦᱟ ᱵᱤᱱᱛᱤ ᱠᱟᱱᱟ, ᱟᱹᱰᱤ ᱢᱟᱨᱟᱝ ᱠᱟᱛᱷᱟ ᱠᱟᱱᱟ ᱵᱟᱦᱟ ᱢᱟᱜ ᱢᱚᱬᱮ ᱵᱤᱱᱛᱤ᱾ ᱛᱚᱵᱮ ᱥᱮᱫᱟᱭ ᱫᱚ ᱵᱟᱦᱟ ᱜᱮ ᱛᱟᱦᱮᱸ ᱠᱟᱱᱟ, ᱢᱟᱜ ᱢᱚᱬᱮ ᱫᱚ ᱚᱱᱮᱧ ᱞᱟᱹᱭ ᱠᱮᱜᱼᱟ, ᱚᱠᱟ ᱠᱷᱚᱱᱟᱜ ᱟᱨᱟᱢᱵᱚ ᱞᱮᱱᱟ? ᱡᱟᱦᱟᱸ ᱡᱩᱜᱽ ᱦᱚᱸ ᱮᱭᱟᱭ ᱜᱚᱴᱟᱝ ᱡᱩᱜᱽ ᱢᱮᱱᱟᱜᱼᱟ᱾ ᱫᱤᱠᱩᱣᱟᱜ ᱞᱮᱠᱟᱛᱮ ᱟᱠᱚᱣᱟᱜ ᱯᱩᱱᱭᱟ ᱡᱩᱜᱽ ᱢᱮᱱᱟᱜᱼᱟ᱾ ᱥᱟᱱᱛᱟᱲ ᱫᱚ ᱟᱹᱰᱤ ᱞᱟᱦᱟ ᱨᱮᱱ ᱠᱷᱟᱱ ᱠᱷᱟᱹᱛᱤᱨ ᱵᱚᱱ ᱥᱟᱛᱴᱤ ᱡᱩᱜᱽ ᱢᱮᱱᱟᱜ ᱛᱟᱵᱚᱱᱟ᱾ ᱚᱠᱟ ᱞᱮᱠᱟ ᱮᱭᱟᱭ ᱠᱚᱲᱟ ᱮᱭᱟᱭ ᱠᱩᱲᱤ ᱢᱮᱱᱟᱜ ᱵᱚᱱᱟ ᱥᱮ, ᱮᱭᱟᱭ ᱜᱚᱴᱟᱝ ᱡᱩᱜᱽ ᱢᱮᱱᱟᱜᱼᱟ᱾ ᱡᱟᱦᱟᱸ ᱫᱟᱯᱟᱞ ᱡᱩᱜᱽ, ᱫᱟᱯᱟᱞ ᱡᱩᱜᱽ ᱠᱷᱚᱱᱟᱜ ᱢᱟᱜ ᱢᱚᱬᱮ ᱮᱛᱚᱦᱚᱵ ᱞᱮᱱᱟ᱾ ᱟᱨ ᱚᱱᱟ ᱫᱚ ᱩᱱᱤ ᱯᱤᱞᱪᱩ ᱢᱟᱨᱟᱝ ᱦᱚᱯᱚᱱ ᱠᱤᱥᱠᱩ ᱨᱟᱡᱽ ᱮ ᱮᱛᱚᱦᱚᱵ ᱞᱮᱜᱼᱟ᱾ ᱢᱮᱨᱚᱢ ᱠᱚ ᱟᱛᱮ ᱵᱚᱸᱜᱟ ᱵᱩᱨᱩ, ᱢᱮᱱᱠᱷᱟᱱ ᱥᱚᱛ ᱡᱩᱜᱽ ᱠᱷᱚᱱ ᱫᱚ ᱵᱟᱦᱟ ᱜᱮ ᱛᱟᱦᱮᱸ ᱠᱟᱱᱟ, ᱡᱟᱦᱟᱸ ᱵᱟᱦᱟ ᱵᱚᱸᱜᱟ᱾ ᱟᱨ ᱛᱮᱦᱮᱧ ᱱᱚᱰᱮ ᱵᱟᱰᱟᱭ ᱠᱷᱟᱹᱛᱤᱨ ᱵᱟᱱᱟᱨ ᱜᱮ ᱠᱚᱨᱟᱣ ᱦᱩᱭᱱᱟ᱾ ᱥᱮ ᱡᱟᱦᱟᱸ ᱢᱮᱨᱚᱢ ᱠᱚᱵᱚᱱ ᱟᱹᱛᱤᱧ ᱠᱮᱫ ᱠᱚᱣᱟ, ᱥᱤᱢ ᱠᱚᱵᱚᱱ ᱟᱹᱛᱤᱧ ᱠᱮᱫ ᱠᱚᱣᱟ ᱠᱷᱚᱸᱰ ᱨᱮ, ᱤᱠᱟᱹ ᱦᱚᱸᱵᱚᱱ ᱠᱚᱭᱱᱟ ᱵᱚᱸᱜᱟ ᱵᱩᱨᱩ ᱴᱷᱮᱱ, ᱯᱟᱯ ᱟᱞᱚ ᱦᱩᱭᱩᱜ, ᱵᱟᱹᱲᱤᱡ ᱟᱞᱚ ᱦᱩᱭᱩᱜ᱾ ᱟᱠᱚ ᱴᱷᱮᱱ ᱯᱟᱨᱢᱤᱥᱚᱱ ᱵᱚᱱ ᱦᱟᱛᱟᱣ ᱟᱠᱟᱫᱼᱟ, ᱟᱨ ᱚᱱᱟ ᱵᱚᱱ ᱦᱟᱛᱟᱣ ᱟᱠᱟᱫ ᱠᱷᱟᱹᱛᱤᱨ ᱜᱮ ᱡᱮ ᱚᱱᱟ ᱟᱠᱚᱣᱟᱜ ᱚᱱᱟ ᱡᱤᱣᱤ ᱟᱠᱚ ᱜᱮᱠᱚ ᱤᱫᱤ ᱨᱩᱣᱟᱹᱲ ᱢᱟ᱾ ᱟᱨ ᱚᱱᱟ ᱟᱞᱮ ᱡᱟᱦᱟᱸ ᱨᱮ ᱥᱚᱲᱮ ᱠᱟᱛᱮ ᱞᱮ ᱡᱚᱢᱟ, ᱢᱤᱫ ᱚᱲᱟᱜ ᱦᱚᱲ ᱢᱮᱱᱟᱜ ᱠᱟᱛᱮ, ᱢᱤᱫ ᱴᱷᱮᱱ ᱫᱩᱲᱩᱵ ᱠᱟᱛᱮ, ᱛᱮᱨᱚᱢ ᱞᱮᱠᱟ ᱡᱩᱢᱤᱫ ᱠᱟᱛᱮ ᱞᱮ ᱛᱟᱦᱮᱱ ᱢᱟ᱾ ᱚᱱᱮ ᱡᱮ ᱵᱚᱱ ᱵᱟᱠᱷᱮᱲᱮᱜᱼᱟ, ᱡᱷᱚᱛᱚ ᱵᱚᱱ ᱵᱩᱡᱷᱟᱹᱣ ᱫᱟᱲᱮᱭᱟᱜ ᱠᱟᱱᱟ ᱪᱮᱫ ᱵᱚᱱ ᱵᱟᱠᱷᱮᱲᱮᱜᱼᱟ᱾ ᱡᱩᱢᱤᱫᱚᱜ ᱠᱷᱟᱹᱛᱤᱨ, ᱢᱤᱫᱚᱜ ᱠᱷᱟᱹᱛᱤᱨ, ᱢᱤᱫ ᱚᱲᱟᱜ ᱦᱚᱲ ᱞᱮᱠᱟ ᱛᱟᱦᱮᱱ ᱠᱷᱟᱹᱛᱤᱨ, ᱥᱮ ᱟᱞᱚᱵᱚᱱ ᱵᱟᱹᱲᱤᱡᱚᱜ ᱢᱟ, ᱵᱟᱹᱲᱤᱡ ᱦᱚᱲ ᱠᱚ, ᱵᱟᱹᱲᱤᱡ ᱵᱚᱸᱜᱟ ᱵᱩᱨᱩ ᱟᱞᱚ ᱠᱚ ᱵᱟᱹᱲᱤᱡ ᱫᱟᱲᱮᱭᱟᱵᱚᱱ ᱢᱟ᱾ ᱛᱮᱦᱮᱧ ᱱᱚᱝᱠᱟ ᱡᱩᱫᱤ ᱵᱚᱱ ᱦᱚᱦᱚ ᱟᱠᱚᱣᱟ ᱥᱮ ᱟᱵᱚᱨᱮᱱ ᱵᱚᱸᱜᱟ ᱵᱩᱨᱩ, ᱛᱮᱦᱮᱧ ᱵᱟᱹᱲᱤᱡ ᱦᱚᱲ ᱟᱹᱰᱤ ᱠᱤᱪᱷᱩ ᱠᱚ ᱨᱚᱲᱮᱜᱼᱟ᱾ ᱡᱚᱠᱷᱚᱱ ᱥᱟᱹᱨᱤ ᱠᱟᱛᱷᱟ ᱥᱚᱫᱚᱨᱚᱜ ᱠᱟᱱᱟ ᱥᱮ, ᱡᱟᱱ ᱚᱡᱷᱟ ᱠᱚ ᱥᱮ ᱚᱡᱷᱟ ᱵᱚᱸᱜᱟ ᱥᱮᱵᱟ ᱦᱚᱲ ᱠᱚ, ᱢᱟᱹᱱᱢᱤ ᱫᱚ ᱚᱠᱚᱭᱟᱜ ᱫᱳᱥ ᱵᱟᱹᱱᱩᱜᱼᱟ, ᱚᱱᱮᱧ ᱞᱟᱹᱭᱮᱜᱼᱟ᱾ ᱠᱤᱪᱷᱩ ᱠᱤᱪᱷᱩ ᱦᱚᱲ ᱡᱟᱦᱟᱸ ᱯᱤᱞᱪᱩ ᱵᱟᱵᱟ ᱯᱤᱞᱪᱩ ᱟᱭᱳ ᱡᱟᱦᱟᱸ ᱵᱚᱸᱜᱟ ᱵᱩᱨᱩ ᱴᱷᱮᱱ ᱠᱷᱚᱱᱟᱜ ᱡᱟᱦᱟᱸ ᱟᱹᱨᱤᱪᱟᱹᱞᱤ ᱠᱤᱱ ᱧᱟᱢ ᱟᱠᱟᱫᱼᱟ, ᱵᱚᱸᱜᱟ ᱵᱩᱨᱩ ᱠᱟᱛᱷᱟ ᱠᱤᱱ ᱧᱟᱢ ᱟᱠᱟᱫᱼᱟ, ᱡᱟᱦᱟᱸ ᱵᱚᱸᱜᱟ ᱠᱟᱛᱷᱟ ᱫᱮᱵᱟ ᱥᱮᱵᱟ ᱠᱟᱛᱮ ᱠᱤᱱ ᱧᱟᱢ ᱟᱠᱟᱫᱼᱟ, ᱛᱮᱦᱮᱧ ᱚᱱᱟ ᱦᱚᱸᱠᱚ ᱯᱷᱚᱞᱳᱭᱮᱫᱼᱟ, ᱥᱮ ᱚᱱᱟ ᱰᱟᱦᱟᱨ ᱠᱚ ᱯᱟᱸᱡᱟᱭᱮᱫᱼᱟ᱾ ᱟᱨ ᱠᱤᱪᱷᱩ ᱠᱤᱪᱷᱩ ᱦᱚᱲ ᱫᱚ ᱡᱟᱦᱟᱸᱭ ᱯᱤᱞᱪᱩ ᱢᱟᱨᱟᱝ ᱦᱚᱯᱚᱱᱟᱜ ᱡᱟᱦᱟᱸ ᱵᱮᱱᱟᱣ ᱟᱹᱨᱤᱪᱟᱹᱞᱤ, ᱦᱟᱱᱟ ᱦᱚᱸᱠᱚ ᱯᱟᱸᱡᱟ ᱟᱠᱟᱫᱼᱟ᱾ ᱟᱨ ᱡᱟᱦᱟᱸ ᱠᱷᱟᱹᱛᱤᱨ ᱛᱮᱦᱮᱧ ᱥᱟᱱᱛᱟᱲ ᱢᱟᱹᱱᱢᱤ ᱰᱟᱢᱠᱟ ᱰᱟᱦᱮᱨ ᱨᱮ ᱚᱠᱟ ᱥᱮᱫᱚᱜ ᱟᱵᱚᱱ? ᱛᱮᱦᱮᱧ ᱥᱟᱹᱨᱤ ᱟᱨ ᱥᱟᱨᱱᱟ ᱵᱷᱮᱜᱟᱨ ᱦᱚᱸ ᱯᱤᱞᱪᱩ ᱡᱟᱦᱟᱸᱭ ᱢᱟᱨᱟᱝ ᱦᱚᱯᱚᱱ ᱟᱨ ᱢᱟᱱᱰᱤ ᱡᱟᱦᱟᱸᱭ ᱛᱟᱞᱟ ᱦᱚᱯᱚᱱ, ᱡᱟᱦᱟᱸ ᱠᱤᱱ ᱛᱚᱨᱠᱚ ᱵᱤᱛᱚᱨᱠᱚ ᱞᱮᱱᱟ, ᱠᱟᱹᱭᱡᱟᱹ ᱞᱮᱱᱟ ᱠᱤᱱ, ᱦᱟᱱᱟ ᱥᱚᱛ ᱡᱩᱜᱽ ᱨᱮᱱᱟᱜ ᱠᱟᱛᱷᱟ, ᱩᱱᱨᱮ ᱵᱷᱮᱜᱟᱨ ᱟᱠᱟᱱᱟ ᱦᱟᱸᱜ᱾ ᱟᱨ ᱛᱮᱦᱮᱧ ᱚᱱᱟ ᱱᱤᱛ ᱦᱚᱸ ᱡᱩᱢᱤᱫ ᱫᱟᱲᱮᱭᱟᱜᱼᱟ᱾ ᱱᱚᱰᱮ ᱠᱷᱚᱱᱟᱜ ᱵᱟᱨ ᱵᱟᱨ ᱪᱮᱞᱮᱧᱡᱽ ᱦᱩᱭᱩᱜ ᱠᱟᱱᱟ, ᱵᱟᱨ ᱵᱟᱨ ᱞᱟᱹᱭ ᱦᱩᱭᱩᱜ ᱠᱟᱱᱟ, ᱪᱚᱞᱚ ᱢᱤᱫ ᱫᱷᱟᱣ ᱵᱚᱱ ᱫᱩᱲᱩᱵ ᱢᱟ᱾ ᱛᱤᱱᱟᱹᱜ ᱜᱟᱱ ᱜᱩᱨᱩ ᱢᱮᱱᱟᱜ ᱠᱚᱣᱟ, ᱟᱹᱞᱤᱧ ᱞᱤᱧ ᱫᱩᱲᱩᱵᱼᱟ ᱩᱱᱠᱩ ᱥᱟᱢᱟᱝ ᱨᱮ᱾ ᱟᱠᱚ ᱵᱚᱸᱜᱟ ᱵᱩᱨᱩ ᱠᱚ ᱟᱬᱜᱚ ᱠᱚᱣᱟ, ᱟᱹᱞᱤᱧ ᱵᱚᱸᱜᱟ ᱵᱩᱨᱩ ᱞᱤᱧ ᱨᱩᱢ ᱰᱟᱠᱟᱣ ᱠᱚᱣᱟ, ᱟᱬᱜᱚ ᱠᱚᱣᱟᱞᱤᱧ᱾ ᱚᱠᱟ ᱥᱟᱹᱨᱤ ᱡᱤᱱᱤᱥ ᱠᱟᱱᱟ ᱵᱚᱱ ᱨᱚᱯᱚᱲᱟ, ᱢᱮᱱᱠᱷᱟᱱ ᱵᱟᱠᱚ ᱥᱟᱦᱚᱥᱮᱜᱼᱟ, ᱢᱮᱱᱠᱷᱟᱱ ᱩᱞᱴᱟᱹ ᱠᱚ ᱵᱤᱨᱳᱫᱮᱜᱼᱟ ᱱᱚᱣᱟ ᱴᱷᱟᱶ᱾ ᱟᱫᱚ ᱵᱤᱨᱳᱫ ᱠᱟᱛᱮ ᱵᱟᱠᱚ ᱵᱤᱨᱳᱫ ᱫᱟᱲᱮᱭᱟᱜᱼᱟ ᱡᱟᱦᱟᱸ ᱥᱟᱹᱨᱤ ᱡᱤᱱᱤᱥ᱾ ᱟᱨ ᱟᱯᱮ ᱦᱚᱸ ᱢᱚᱱᱮ ᱡᱤᱣᱤ ᱠᱮᱴᱮᱡ ᱠᱟᱛᱮ ᱛᱟᱦᱮᱱ ᱯᱮ᱾ ᱛᱮᱦᱮᱧ ᱡᱟᱦᱟᱸ ᱥᱟᱹᱨᱤ ᱠᱟᱛᱷᱟ, ᱵᱚᱸᱜᱟ ᱠᱟᱛᱷᱟ ᱯᱮ ᱧᱟᱢᱮᱜᱼᱟ, ᱱᱤᱛᱚᱜ ᱡᱩᱫᱤ ᱵᱚᱛᱚᱨ ᱵᱚᱛᱚᱨ ᱯᱮ ᱛᱟᱦᱮᱱᱟ, ᱥᱟᱹᱨᱤ ᱡᱤᱱᱤᱥ ᱡᱷᱚᱛᱚ ᱯᱮ ᱴᱷᱟᱹᱣᱠᱟᱹ ᱟᱠᱟᱜᱼᱟ, ᱵᱚᱸᱜᱟ ᱵᱩᱨᱩ ᱠᱟᱛᱷᱟ ᱡᱷᱚᱛᱚ ᱯᱮ ᱵᱟᱰᱟᱭ ᱟᱠᱟᱜᱼᱟ, ᱩᱱᱠᱩ ᱥᱟᱞᱟᱜ ᱯᱮ ᱨᱚᱯᱚᱲᱚᱜ ᱠᱟᱱᱟ, ᱥᱚᱛᱮ ᱥᱚᱛ ᱛᱟᱦᱮᱱ ᱠᱟᱱᱟ ᱯᱮ, ᱠᱩᱠᱢᱩ ᱛᱮᱦᱚᱸ ᱯᱮ ᱨᱚᱯᱚᱲ ᱠᱟᱱᱟ, ᱥᱚᱛᱮ ᱛᱮᱦᱚᱸ ᱯᱮ ᱛᱟᱦᱮᱱ ᱠᱟᱱᱟ᱾ ᱡᱟᱦᱟᱸ ᱤᱝᱜᱤᱛ ᱟᱯᱮᱭᱟᱜ ᱵᱟᱹᱲᱤᱡ ᱦᱩᱭ ᱞᱟᱦᱟᱨᱮ ᱤᱝᱜᱤᱛ ᱮ ᱮᱢᱟ ᱯᱮ ᱠᱟᱱᱟ᱾ ᱚᱠᱟ ᱯᱟᱦᱴᱟ ᱠᱷᱚᱱᱟᱜ ᱠᱚ ᱵᱟᱹᱲᱤᱡ ᱠᱚ ᱪᱮᱥᱴᱟᱭᱮᱫᱼᱟ, ᱚᱠᱚᱭ ᱠᱚ ᱪᱮᱥᱴᱟᱭᱮᱫᱼᱟ, ᱫᱤᱠᱩ ᱥᱮ ᱯᱩᱥᱤ ᱥᱮ ᱛᱩᱲᱩᱠ ᱥᱮ ᱪᱤᱞᱤ ᱠᱚ ᱵᱟᱹᱲᱤᱡᱮᱫ ᱯᱮᱭᱟ, ᱠᱩᱠᱢᱩ ᱛᱮᱠᱚ ᱵᱟᱲᱟᱭ ᱧᱟᱢ ᱦᱚᱪᱚᱭᱮᱫ ᱯᱮᱭᱟ ᱚᱲᱟᱜ ᱵᱚᱸᱜᱟ ᱵᱩᱨᱩ ᱠᱚ᱾ ᱟᱨ ᱛᱮᱦᱮᱧ ᱱᱚᱜᱼᱚᱭ ᱡᱮ ᱱᱩᱱᱟᱹᱜ ᱢᱟᱨᱟᱝ ᱵᱚᱸᱜᱟ ᱫᱟᱲᱮ ᱟᱯᱮ ᱯᱮ ᱟᱹᱭᱠᱟᱹᱣ ᱧᱟᱢ ᱟᱠᱟᱫᱼᱟ, ᱟᱯᱮᱭᱟᱜ ᱡᱟᱸᱜᱟ ᱯᱷᱮᱰ ᱨᱮ ᱱᱚᱣᱟ ᱴᱷᱟᱶ ᱦᱮᱡ ᱠᱟᱛᱮ ᱟᱞᱚ ᱯᱮ ᱱᱮᱜᱮᱴᱤᱵᱷᱚᱜᱼᱟ, ᱦᱮᱸᱥᱮ? ᱱᱟᱯᱟᱭ ᱵᱚᱱ ᱛᱟᱦᱮᱱ ᱜᱮᱭᱟ᱾ ᱟᱨ ᱛᱮᱦᱮᱧ ᱚᱱᱮ ᱡᱮᱵᱚᱱ ᱧᱮᱞᱮᱜᱼᱟ, ᱱᱚᱜᱼᱚ ᱱᱚᱝᱠᱟ ᱜᱮ ᱛᱮᱦᱮᱧ ᱡᱟᱦᱟᱸ ᱫᱤᱥᱚᱢ ᱵᱟᱦᱟ ᱵᱚᱸᱜᱟ, ᱛᱮᱦᱮᱧ ᱱᱚᱰᱮ ᱵᱚᱱ ᱦᱮᱡ ᱮᱱᱟ, ᱦᱮᱡ ᱠᱟᱛᱮ ᱪᱮᱫ ᱵᱚᱱ ᱧᱟᱢ ᱠᱮᱜᱼᱟ, ᱪᱮᱫ ᱵᱚᱱ ᱵᱟᱲᱟᱭ ᱤᱫᱤ ᱠᱮᱜᱼᱟ? ᱱᱚᱜᱼᱚᱭ ᱡᱮ ᱟᱛᱳ ᱟᱛᱳ ᱵᱟᱦᱟ ᱦᱩᱭᱩᱜᱼᱟ, ᱟᱛᱳ ᱚᱲᱟᱜ ᱠᱚᱨᱮ ᱵᱟᱦᱟ ᱦᱚᱸ ᱦᱩᱭᱩᱜᱼᱟ ᱦᱟᱸᱜ, ᱢᱮᱱᱠᱷᱟᱱ ᱚᱱᱟ ᱞᱟᱦᱟ ᱨᱮ ᱚᱱᱟ ᱥᱟᱹᱨᱤ ᱡᱤᱱᱤᱥ ᱯᱮ ᱵᱟᱲᱟᱭ ᱤᱫᱤ ᱠᱮᱜᱼᱟ᱾ ᱱᱚᱜᱼᱚᱭ ᱡᱮ ᱚᱠᱟ ᱞᱮᱠᱟᱛᱮ ᱵᱚᱸᱜᱟ ᱵᱩᱨᱩ ᱵᱟᱠᱷᱮᱲ ᱟᱠᱚ ᱦᱩᱭᱩᱜᱼᱟ, ᱚᱠᱟ ᱞᱮᱠᱟ ᱱᱮᱢᱟᱪᱟᱨ ᱨᱮ ᱛᱟᱦᱮᱱ ᱦᱩᱭᱩᱜᱼᱟ, ᱚᱱᱮᱧ ᱞᱟᱹᱭᱮᱜᱼᱟ, ᱵᱚᱸᱜᱟ ᱠᱟᱛᱷᱟᱢ ᱵᱚᱸᱜᱟ ᱵᱩᱨᱩ ᱜᱤᱰᱤ ᱠᱮᱜᱼᱟ, ᱤᱧ ᱤᱡ ᱡᱮᱴᱮ ᱛᱮᱦᱚᱸ ᱢᱤᱱᱟᱹᱧᱟ, ᱥᱮ ᱵᱟᱝ ᱛᱩᱯᱩ ᱠᱟᱛᱮ ᱦᱚᱸ ᱢᱤᱱᱟᱹᱧᱟ, ᱧᱩ ᱵᱷᱩᱛᱨᱟᱹᱝ ᱠᱟᱛᱮ ᱡᱟᱦᱟᱸ ᱨᱤᱧ ᱪᱟᱞᱟᱣ ᱟᱠᱟᱱᱟ, ᱪᱮᱫ ᱞᱟᱵᱷ ᱫᱚ ᱵᱟᱝ ᱦᱩᱭ ᱞᱮᱱᱟ, ᱚᱱᱟ ᱫᱚ ᱵᱟᱹᱲᱤᱡ ᱜᱮ ᱦᱩᱭᱱᱟ᱾ ᱢᱮᱱᱠᱷᱟᱱ ᱚᱱᱮ ᱡᱮ ᱵᱚᱸᱜᱟ ᱫᱟᱲᱮ ᱧᱟᱢ, ᱚᱱᱮ ᱡᱮ ᱱᱮᱢᱟᱪᱟᱨ ᱨᱮ ᱛᱟᱦᱮᱱ, ᱱᱚᱰᱮ ᱠᱷᱚᱱᱟᱜ ᱛᱮᱦᱮᱧ ᱯᱮ ᱵᱟᱲᱟᱭ ᱤᱫᱤᱭᱮᱜᱼᱟ, ᱵᱟᱠᱷᱮᱲ ᱠᱚᱦᱚᱸ ᱯᱮ ᱥᱮᱬᱟ ᱤᱫᱤ ᱠᱮᱜᱼᱟ, ᱵᱟᱲᱟᱭ ᱤᱫᱤ ᱠᱮᱜᱼᱟ ᱯᱮ᱾ ᱛᱮᱦᱮᱧ ᱡᱟᱦᱟᱸ ᱡᱟᱦᱮᱨ ᱛᱷᱟᱱ ᱨᱮᱜᱮ ᱟᱯᱮ ᱡᱩᱫᱤ ᱯᱮ ᱪᱟᱞᱟᱜᱼᱟ, ᱟᱛᱳ ᱛᱷᱟᱱ ᱠᱚᱨᱮ ᱦᱚᱸ, ᱟᱯᱮ ᱛᱮᱫ ᱛᱮᱯᱮ ᱵᱟᱠᱷᱮᱲ ᱫᱟᱲᱮᱭᱟᱜᱼᱟ, ᱥᱮ ᱟᱯᱮ ᱚᱲᱟᱜ ᱨᱮ ᱟᱯᱮ ᱨᱮᱱ ᱡᱟᱦᱟᱸᱭ ᱚᱲᱟᱜ ᱵᱚᱸᱜᱟ ᱵᱩᱨᱩ ᱩᱱᱠᱩ ᱯᱮ ᱫᱚᱦᱚ ᱟᱠᱚ ᱠᱟᱱᱟ, ᱟᱯᱮᱭᱟᱜ ᱢᱤᱫ ᱩᱵ ᱦᱚᱸ ᱪᱮᱫᱟᱜ ᱢᱤᱫ ᱨᱟᱢᱟ ᱵᱟᱠᱚ ᱦᱮᱡ ᱫᱟᱲᱮᱭᱟᱯᱮᱭᱟ? ᱛᱚᱵᱮ ᱰᱟᱸᱲ ᱥᱟᱺᱦᱤᱡ ᱛᱟᱦᱮᱱ ᱦᱩᱭᱩᱜᱼᱟ᱾ ᱢᱚᱱᱮ ᱡᱤᱣᱤ ᱠᱮᱴᱮᱡ ᱠᱟᱛᱮ ᱥᱟᱱᱛᱟᱲ ᱠᱟᱹᱱᱟᱹᱧ, ᱥᱟᱱᱛᱟᱲ ᱵᱚᱸᱜᱟ ᱵᱩᱨᱩ ᱠᱤᱱ ᱫᱮᱵᱟ ᱥᱮᱵᱟ ᱠᱚᱣᱟ᱾ ᱠᱟᱨᱚᱱ ᱵᱟᱧᱪᱟᱣ ᱢᱤᱱᱟᱹᱧᱟ, ᱩᱱᱠᱩᱣᱟᱜ ᱦᱤᱨᱞᱟᱹ ᱨᱮᱜᱮ ᱢᱤᱱᱟᱹᱧᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱣᱟᱜ ᱦᱤᱨᱞᱟᱹ ᱨᱮᱜᱮ ᱢᱤᱱᱟᱹᱧᱟ᱾ ᱡᱚᱠᱷᱚᱱᱤᱧ ᱵᱚᱸᱜᱟ ᱛᱟᱞᱟᱜᱼᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱛᱟᱞᱟ ᱨᱮᱜᱤᱧ ᱪᱟᱞᱟᱜᱼᱟ᱾ ᱛᱟᱦᱞᱮ ᱪᱮᱫᱟᱜ ᱤᱧ ᱵᱚᱛᱚᱨᱚᱜᱼᱟ? ᱛᱮᱦᱮᱧ ᱠᱤᱪᱷᱩ ᱜᱟᱱ ᱥᱟᱱᱛᱟᱲ ᱡᱤᱣᱤ ᱡᱟᱞᱟᱛᱮ, ᱡᱤᱣᱤ ᱡᱟᱞᱟᱛᱮ ᱚᱠᱚᱭ ᱫᱤᱠᱩ ᱵᱚᱸᱜᱟ ᱠᱚ ᱥᱮᱵᱟ ᱡᱚᱝ ᱠᱟᱱᱟ, ᱛᱩᱲᱩᱠ ᱵᱚᱸᱜᱟ ᱠᱚ ᱥᱮᱵᱟ ᱡᱚᱝ ᱠᱟᱱᱟ᱾ ᱛᱮᱦᱮᱧ ᱡᱩᱫᱤ ᱚᱱᱛᱮ ᱵᱚᱱ ᱫᱟᱹᱲ ᱪᱟᱵᱟᱭᱟ, ᱛᱟᱦᱞᱮ ᱟᱵᱚ ᱥᱟᱱᱛᱟᱲ ᱛᱟᱦᱮᱱᱟ ᱛᱚ ᱟᱵᱚ ᱩᱯᱨᱩᱢ? ᱟᱨ ᱪᱟᱞᱟᱣ ᱠᱟᱛᱮ ᱫᱚ ᱵᱮᱥ ᱵᱟᱝ ᱛᱟᱦᱮᱱᱟ, ᱛᱤᱥ ᱦᱚᱸ ᱢᱚᱱᱮ ᱡᱤᱣᱤ ᱥᱟᱱᱛᱤ ᱜᱮ ᱵᱟᱢ ᱧᱟᱢᱟ᱾ ᱛᱮᱦᱮᱧ ᱢᱤᱫᱴᱟᱝ ᱠᱟᱛᱷᱟ ᱵᱚᱱ ᱩᱭᱦᱟᱹᱨ ᱟᱹᱪᱩᱨ ᱢᱟ, ᱛᱮᱦᱮᱧ ᱟᱵᱚᱣᱟᱜ ᱚᱲᱟᱜ ᱛᱤᱱᱟᱹᱜ ᱛᱟᱵᱚᱱᱟ? ᱟᱵᱚᱱᱟᱜ ᱚᱲᱟᱜ, ᱡᱟᱦᱟᱸ ᱨᱮ ᱡᱟᱱᱟᱢ ᱚᱲᱟᱜ ᱠᱟᱱ ᱛᱟᱵᱚᱱᱟ, ᱵᱟᱨᱭᱟ ᱚᱲᱟᱜ ᱢᱮᱱᱟᱜ ᱛᱟᱵᱚᱱᱟ᱾ ᱡᱩᱫᱤ ᱡᱟᱦᱟᱸᱭ ᱢᱟᱹᱱᱢᱤ ᱢᱤᱫᱴᱟᱝ ᱜᱮ ᱚᱲᱟᱜ ᱢᱮᱱᱟᱜ ᱛᱟᱭᱟ ᱚᱲᱟᱜ ᱨᱮᱦᱚᱸ, ᱮᱱᱛᱮ ᱨᱮᱦᱚᱸ ᱚᱱᱟ ᱢᱤᱫᱴᱟᱝ ᱚᱲᱟᱜ ᱛᱟᱦᱮᱱ ᱛᱩᱞᱩᱡ ᱟᱨᱚ ᱢᱤᱫᱴᱟᱝ ᱚᱲᱟᱜ ᱢᱮᱱᱟᱜ ᱛᱟᱭᱟ᱾ ᱟᱨ ᱢᱤᱫᱴᱟᱝ ᱚᱲᱟᱜ ᱫᱚ ᱚᱠᱟ ᱠᱟᱱᱟ? ᱠᱟᱹᱡ ᱵᱚᱱ ᱩᱭᱦᱟᱹᱨ ᱟᱹᱪᱩᱨ ᱢᱟ᱾ ᱱᱚᱜᱼᱚᱭ ᱡᱮ ᱱᱚᱣᱟ ᱦᱚᱲᱢᱚ ᱠᱟᱱᱟ ᱥᱮ, ᱱᱚᱜᱼᱚᱭ ᱡᱮ ᱱᱚᱣᱟ ᱦᱚᱲᱢᱚ ᱠᱟᱱᱟ, ᱦᱚᱲᱢᱚ ᱫᱚ ᱢᱤᱫᱴᱟᱝ ᱚᱲᱟᱜ ᱠᱟᱱᱟ᱾ ᱚᱠᱚᱭᱟᱜ ᱚᱲᱟᱜ ᱠᱟᱱᱟ? ᱡᱟᱦᱟᱸ ᱡᱤᱣᱤᱭᱟᱜ ᱚᱲᱟᱜ ᱠᱟᱱᱟ, ᱡᱤᱣᱤ᱾ ᱱᱚᱣᱟ ᱦᱚᱲᱢᱚ ᱠᱷᱚᱱᱟᱜ ᱡᱚᱠᱷᱚᱱ ᱡᱤᱣᱤ ᱚᱰᱚᱠᱚᱜᱼᱟ ᱥᱮ, ᱦᱚᱲᱢᱚ ᱯᱚᱲᱮ ᱜᱤᱰᱤ ᱜᱮ ᱛᱟᱦᱮᱱᱟ᱾ ᱛᱮᱦᱮᱧ ᱡᱟᱦᱟᱸᱭ ᱜᱮᱢ ᱫᱟᱞᱮᱭᱟᱢ, ᱡᱟᱦᱟᱸᱭ ᱜᱮᱢ ᱛᱷᱟᱯᱟᱭᱮᱭᱟ, ᱡᱟᱦᱟᱸᱭ ᱜᱮᱢ ᱪᱟᱢᱠᱟᱹᱣᱮᱭᱟ, ᱞᱟᱹᱭᱟᱭ, "ᱫᱚᱢᱮ ᱦᱟᱹᱥᱩᱧ ᱠᱟᱱᱟ, ᱫᱚᱢᱮ ᱦᱟᱹᱥᱩᱧ ᱠᱟᱱᱟ᱾" ᱚᱱᱟ ᱦᱚᱲᱢᱚ ᱫᱚ ᱦᱟᱸᱜ ᱵᱟᱝ ᱦᱟᱹᱥᱩᱭᱮ ᱠᱟᱱᱟ᱾ ᱚᱠᱚᱭ ᱦᱟᱹᱥᱩᱭᱮ ᱠᱟᱱᱟ? ᱩᱱᱤ ᱡᱤᱣᱤ ᱦᱟᱹᱥᱩᱭᱮ ᱠᱟᱱᱟ, ᱡᱟᱦᱟᱸ ᱵᱷᱤᱛᱤᱨ ᱨᱮ ᱢᱮᱱᱟᱭᱟ᱾ ᱠᱟᱹᱡ ᱵᱚᱱ ᱩᱭᱦᱟᱹᱨ ᱟᱹᱪᱩᱨ ᱢᱟ᱾ ᱦᱚᱲᱢᱚ ᱫᱚ ᱦᱟᱸᱜ ᱵᱟᱝ ᱦᱟᱹᱥᱩᱭᱮ ᱠᱟᱱᱟ᱾ ᱡᱩᱫᱤ ᱦᱚᱲᱢᱚ ᱦᱟᱹᱥᱩ ᱠᱮᱭᱟ ᱥᱮ, ᱡᱚᱠᱷᱚᱱ ᱦᱚᱲᱢᱚ ᱠᱷᱚᱱᱟᱜ ᱡᱤᱣᱤ ᱚᱰᱚᱠ ᱪᱟᱞᱟᱜᱼᱟ ᱥᱮ, ᱛᱚᱠᱷᱚᱱ ᱡᱩᱫᱤ ᱠᱚ ᱢᱟᱜᱟ ᱠᱚ, ᱥᱟᱢᱟᱜᱟ ᱠᱚ, ᱚᱱᱟ ᱦᱚᱲᱢᱚ ᱵᱟᱝ ᱦᱟᱹᱥᱩᱭᱮᱭᱟ᱾ ᱟᱭᱳ ᱜᱚ, ᱟᱭᱳ ᱜᱚ ᱠᱟᱹᱡ ᱦᱚᱸ ᱵᱟᱭ ᱞᱟᱹᱭᱟ, ᱠᱟᱨᱚᱱ ᱡᱤᱣᱤ ᱜᱮ ᱦᱟᱹᱥᱩᱭᱮ ᱠᱟᱱ ᱛᱟᱦᱮᱸᱫ᱾ ᱡᱟᱦᱟᱸᱭ ᱡᱤᱣᱤ ᱛᱟᱦᱮᱸ ᱠᱟᱱᱟᱭ, ᱱᱚᱣᱟ ᱦᱚᱲᱢᱚ ᱨᱮᱱᱟᱜ ᱡᱟᱦᱟᱸ ᱢᱤᱫᱴᱟᱝ ᱚᱲᱟᱜ ᱠᱟᱱᱟ, ᱡᱤᱣᱤ ᱠᱟᱱᱟ᱾ ᱛᱮᱦᱮᱧ ᱡᱟᱦᱟᱸ ᱡᱤᱣᱤ ᱥᱟᱱᱛᱤ ᱧᱟᱢᱟ, ᱛᱮᱦᱮᱧ ᱡᱟᱦᱟᱸᱭ ᱜᱮ ᱤᱝᱨᱮᱡᱽ ᱵᱚᱸᱜᱟ ᱠᱚ ᱥᱮᱵᱟᱭᱮᱫ ᱠᱚᱣᱟ, ᱛᱩᱲᱩᱠ ᱵᱚᱸᱜᱟ ᱠᱚ ᱥᱮᱵᱟᱭᱮᱫ ᱠᱚᱣᱟ, ᱥᱟᱱᱛᱟᱲ ᱥᱮ ᱫᱤᱠᱩ ᱵᱚᱸᱜᱟ ᱠᱚ ᱥᱮᱵᱟᱭᱮᱫ ᱠᱚᱣᱟ, ᱡᱤᱣᱤ ᱨᱮ ᱥᱟᱱᱛᱤ ᱜᱮ ᱵᱟᱹᱱᱩᱜ ᱛᱟᱠᱚᱣᱟ, ᱥᱟᱱᱛᱤ ᱜᱮ ᱵᱟᱠᱚ ᱧᱟᱢᱟ᱾ ᱛᱮᱦᱮᱧ ᱱᱚᱜᱼᱚ ᱱᱚᱣᱟ ᱡᱤᱣᱤ ᱥᱮ ᱡᱚᱠᱷᱚᱱ ᱩᱰᱩᱠ ᱪᱟᱞᱟᱜᱼᱟ ᱥᱮ ᱵᱚᱸᱜᱟ ᱛᱟᱞᱟᱨᱮ ᱪᱟᱞᱟᱜᱼᱟ, ᱟᱨ ᱱᱚᱣᱟ ᱦᱚᱲᱢᱚ ᱨᱮᱱᱟᱜ ᱚᱲᱟᱜ ᱠᱟᱱᱟ ᱚᱲᱟᱜ ᱫᱩᱣᱟᱹᱨ, ᱢᱮᱱᱠᱷᱟᱱ ᱡᱤᱣᱤᱭᱟᱜ ᱚᱲᱟᱜ ᱠᱟᱱᱟ ᱱᱚᱣᱟ ᱦᱚᱲᱢᱚ᱾ ᱟᱨ ᱱᱚᱜᱼᱚ ᱱᱚᱣᱟ ᱡᱤᱣᱤ ᱡᱟᱦᱟᱸᱭ ᱥᱤᱨᱡᱚᱱᱤᱭᱟᱹ ᱦᱚᱭ ᱚᱝ ᱛᱮ ᱮᱢ ᱟᱠᱟᱫᱼᱟ᱾ ᱛᱮᱦᱮᱧ ᱟᱹᱰᱤ ᱠᱤᱪᱷᱩ ᱢᱟᱹᱱᱢᱤ ᱵᱚᱱ ᱞᱟᱹᱭᱟ, "ᱱᱚᱣᱟ ᱤᱧᱟᱹᱜ ᱠᱟᱱᱟ, ᱦᱟᱱᱟ ᱤᱧᱟᱹᱜ ᱠᱟᱱᱟ, ᱱᱚᱣᱟ ᱤᱧᱟᱹᱜ ᱠᱟᱱᱟ᱾" ᱛᱮᱦᱮᱧ ᱚᱠᱟ ᱦᱚᱸ ᱪᱮᱫ ᱦᱚᱸ ᱟᱵᱚᱣᱟᱜ ᱫᱚ ᱵᱟᱝ ᱠᱟᱱᱟ᱾ ᱛᱮᱦᱮᱧ ᱥᱟᱹᱨᱤ ᱜᱮ ᱡᱩᱫᱤ ᱟᱢᱟᱜ ᱛᱟᱦᱮᱸ ᱠᱟᱱ ᱛᱟᱢᱟ, "ᱱᱚᱣᱟ ᱤᱧᱟᱹᱜ ᱦᱚᱲᱢᱚ ᱤᱧᱟᱹᱜ ᱠᱟᱱᱟ", ᱛᱟᱦᱞᱮ ᱤᱧ ᱵᱟᱹᱧ ᱦᱟᱲᱟᱢ ᱦᱚᱪᱚ ᱠᱮᱭᱟ, ᱵᱟᱹᱧ ᱫᱩᱲᱩᱢ ᱦᱚᱪᱚ ᱠᱮᱭᱟ, ᱵᱟᱹᱧ ᱯᱟᱺᱰᱩ ᱦᱚᱪᱚ ᱠᱮᱭᱟ, ᱚᱠᱟ ᱞᱮᱠᱟᱧ ᱤᱪᱪᱷᱟᱹ ᱠᱮᱭᱟ ᱚᱱᱠᱟ ᱜᱤᱧ ᱫᱚᱦᱚ ᱠᱮᱭᱟ᱾ ᱠᱟᱨᱚᱱ ᱵᱚᱸᱜᱟ ᱵᱩᱨᱩ ᱠᱚ ᱠᱳᱞ ᱟᱠᱟᱫ ᱵᱚᱱᱟ, ᱡᱷᱚᱛᱚᱣᱟᱜ ᱮᱢ ᱠᱟᱛᱮ ᱠᱚ ᱠᱳᱞ ᱟᱠᱟᱫ ᱵᱚᱱᱟ, ᱦᱚᱲᱢᱚ, ᱛᱤ, ᱡᱟᱸᱜᱟ, ᱵᱟᱨᱭᱟ ᱢᱮᱫ, ᱵᱟᱨᱭᱟ ᱞᱩᱛᱩᱨ, ᱟᱹᱠᱤᱞ ᱫᱤᱥᱟᱹ ᱵᱩᱫᱽᱫᱷᱤ ᱜᱮᱭᱟᱱ ᱮᱢ ᱠᱟᱛᱮ᱾ ᱛᱚ ᱞᱟᱹᱲᱦᱟᱹᱭ ᱨᱮᱱᱟᱜ ᱡᱟᱦᱟᱸ ᱫᱟᱲᱮ ᱢᱟᱨᱟᱝ ᱵᱩᱨᱩ ᱡᱟᱦᱮᱨ ᱟᱭᱳ ᱠᱤᱱ ᱮᱢᱟᱵᱚᱱ ᱠᱟᱱᱟ, ᱵᱟᱵᱟ ᱦᱚᱲ ᱠᱚ ᱮᱢᱟᱵᱚᱱ ᱠᱟᱱᱟ, ᱛᱟᱹᱨᱩᱵ ᱞᱮᱠᱟᱱ ᱥᱟᱦᱚᱥ ᱫᱟᱲᱮ, ᱛᱟᱹᱨᱩᱵ ᱞᱮᱠᱟ, ᱡᱟᱦᱟᱸ ᱠᱷᱟᱹᱛᱤᱨ ᱢᱟᱨᱟᱝ ᱵᱩᱨᱩ ᱟᱡᱤᱡ ᱵᱟᱦᱚᱱᱮ ᱥᱚᱫᱚᱨ ᱟᱠᱟᱫᱮᱭᱟ ᱛᱟᱹᱨᱩᱵ᱾ ᱡᱟᱦᱮᱨ ᱟᱭᱳ ᱮᱢᱟᱵᱚᱱ ᱠᱟᱱᱟ ᱠᱩᱞ ᱞᱮᱠᱟᱱ ᱥᱟᱦᱚᱥ ᱫᱟᱲᱮ, ᱠᱩᱞ ᱞᱮᱠᱟ ᱛᱟᱦᱮᱱ ᱯᱮ, ᱟᱞᱚᱯᱮ ᱵᱚᱛᱚᱨᱚᱜᱼᱟ᱾ ᱮᱠᱫᱚᱢ ᱠᱩᱞ ᱛᱟᱹᱨᱩᱵ ᱞᱮᱠᱟ ᱛᱟᱦᱮᱱ ᱦᱩᱭᱩᱜ ᱛᱟᱵᱚᱱᱟ, ᱥᱟᱦᱚᱥ ᱠᱟᱛᱮ, ᱰᱟᱸᱴ ᱠᱟᱛᱮ, ᱟᱨ ᱥᱟᱱᱛᱟᱲ ᱵᱚᱸᱜᱟ ᱵᱩᱨᱩ ᱜᱮ ᱫᱮᱵᱟ ᱥᱮᱵᱟ ᱠᱚ ᱦᱩᱭᱩᱜ ᱛᱟᱵᱚᱱᱟ᱾ ᱜᱷᱟᱨᱚᱸᱡᱽ ᱨᱮᱦᱚᱸ, ᱡᱟᱦᱮᱨ ᱨᱮᱦᱚᱸ ᱧᱮᱞᱟᱵᱚᱱ, ᱛᱮᱨᱚᱢ ᱞᱮᱠᱟ ᱵᱚᱱ ᱡᱩᱢᱤᱫᱚᱜᱼᱟ, ᱛᱮᱨᱚᱢ᱾ ᱛᱮᱦᱮᱧ ᱡᱩᱢᱤᱫ ᱤᱫᱤ ᱠᱟᱛᱮ ᱢᱤᱫᱴᱟᱝ ᱠᱟᱛᱷᱟ ᱞᱤᱧ ᱞᱟᱹᱭᱟ᱾ ᱛᱮᱦᱮᱧ ᱡᱟᱦᱟᱸ ᱡᱩᱢᱤᱫ ᱠᱟᱱᱟ ᱥᱮ, ᱛᱮᱨᱚᱢ ᱵᱚᱱ ᱧᱮᱞ ᱟᱠᱟᱫ ᱠᱚᱣᱟ᱾ ᱛᱮᱦᱮᱧ ᱥᱟᱱᱛᱟᱲ ᱵᱟᱠᱚ ᱞᱟᱹᱭᱟ, ᱵᱟᱠᱚ ᱡᱩᱢᱤᱫᱚᱜ ᱠᱟᱱᱟ, ᱵᱟᱠᱚ ᱡᱩᱢᱤᱫᱚᱜ ᱠᱟᱱᱟ᱾ ᱢᱤᱫᱴᱟᱝ ᱟᱛᱳ ᱨᱮᱜᱮ ᱵᱟᱨᱭᱟ ᱯᱮᱭᱟ ᱢᱟᱹᱡᱷᱤ ᱠᱟᱱᱟ ᱠᱚ, ᱵᱟᱨᱭᱟ ᱯᱮᱭᱟ ᱡᱟᱦᱮᱨ ᱛᱷᱟᱱᱚᱜ ᱠᱟᱱᱟ᱾ ᱛᱮᱦᱮᱧ ᱪᱤᱠᱟᱹᱛᱮ ᱵᱟᱠᱚ ᱡᱩᱢᱤᱫᱚᱜ ᱠᱟᱱ ᱛᱟᱵᱚᱱᱟ? ᱛᱮᱦᱮᱧ ᱠᱟᱹᱡ ᱪᱩᱞᱩᱝ ᱵᱚᱱ ᱩᱭᱦᱟᱹᱨ ᱟᱹᱪᱩᱨ ᱢᱟ᱾ ᱡᱟᱦᱟᱸᱭ ᱛᱮᱨᱚᱢ ᱠᱟᱱᱟ ᱠᱚ ᱥᱮ, ᱩᱱᱠᱩ ᱫᱚ ᱵᱷᱟᱜᱮᱭᱟᱜ ᱜᱮᱠᱚ ᱪᱮᱯᱮᱡᱟ᱾ ᱵᱟᱦᱟ ᱨᱟᱥᱟ ᱠᱚ ᱪᱮᱯᱮᱡᱟ, ᱵᱷᱟᱜᱮ ᱫᱟᱜ ᱠᱚ ᱧᱩᱭᱟ᱾ ᱢᱤᱫᱴᱟᱝ ᱛᱮᱨᱚᱢ ᱛᱤᱥ ᱦᱚᱸ ᱤᱡ ᱨᱮ ᱵᱟᱠᱚ ᱟᱵᱚᱜᱼᱟ, ᱵᱟᱹᱲᱤᱡ ᱡᱤᱱᱤᱥ ᱨᱮᱜᱮ ᱵᱟᱠᱚ ᱟᱵᱚᱜᱼᱟ᱾ ᱥᱚᱵ ᱥᱚᱢᱚᱭ ᱵᱷᱟᱜᱮᱭᱟᱜ ᱜᱮᱠᱚ ᱪᱮᱯᱮᱡᱟ, ᱡᱟᱦᱟᱸ ᱠᱷᱟᱹᱛᱤᱨ ᱛᱮᱨᱚᱢ ᱦᱚᱯᱚᱱ ᱦᱚᱯᱚᱱ ᱠᱚ ᱪᱷᱟᱛᱟ ᱠᱮᱫ ᱨᱮ ᱡᱷᱚᱛᱚ ᱦᱚᱲ ᱠᱚ ᱵᱚᱛᱚᱨ ᱟᱠᱚᱣᱟ᱾ ᱢᱮᱱᱠᱷᱟᱱ ᱱᱮᱛᱟᱨ ᱨᱚ ᱵᱚᱱ ᱧᱮᱞ ᱠᱚᱣᱟ ᱥᱮ, ᱢᱤᱫᱴᱟᱝ ᱨᱚ ᱤᱡ ᱨᱮᱦᱚᱸ ᱠᱚ ᱟᱵᱚᱜ ᱠᱟᱱᱟ, ᱟᱨᱦᱚᱸ ᱡᱟᱦᱟᱸ ᱫᱚᱠᱟᱱ ᱨᱮᱱᱟᱜ ᱢᱤᱥᱴᱤ ᱠᱚ ᱢᱮᱱᱟᱜᱼᱟ, ᱦᱟᱸᱰᱮ ᱦᱚᱸᱠᱚ ᱟᱵᱚᱜ ᱠᱟᱱᱟ᱾ ᱟᱫᱚ ᱨᱚ ᱫᱚ ᱦᱟᱸᱜ ᱪᱤᱞᱤ ᱦᱚᱸ ᱵᱟᱠᱚ ᱵᱚᱛᱚᱨ ᱠᱟᱱᱟ, ᱛᱷᱟᱭᱚ ᱜᱚᱡᱮᱫ ᱠᱚᱣᱟ ᱠᱚ, ᱛᱷᱟᱯᱟᱭᱮᱫ ᱠᱚᱣᱟ ᱠᱚ᱾ ᱛᱮᱦᱮᱧ ᱟᱵᱚ ᱥᱟᱱᱛᱟᱲ ᱦᱚᱸ ᱨᱚ ᱞᱮᱠᱟ ᱢᱮᱱᱟᱜ ᱵᱚᱱᱟ ᱠᱤᱪᱷᱩ ᱥᱟᱱᱛᱟᱲ ᱫᱚ, ᱡᱟᱦᱟᱸ ᱯᱟᱹᱣᱨᱟᱹ ᱦᱟᱺᱰᱤ ᱧᱩ ᱮᱠᱫᱚᱢ ᱵᱟᱹᱲᱤᱡ ᱠᱟᱱᱟ᱾ ᱵᱷᱟᱜᱮᱭᱟᱜ ᱵᱚᱱ ᱡᱚᱢ ᱧᱩᱭ ᱢᱟ, ᱵᱷᱟᱜᱮ ᱨᱮᱵᱚ ᱛᱟᱦᱮᱱᱟ, ᱛᱮᱨᱚᱢ ᱞᱮᱠᱟ ᱡᱩᱢᱤᱫ ᱵᱚᱱ ᱛᱟᱦᱮᱱᱟ᱾ ᱟᱨᱦᱚᱸ ᱠᱤᱪᱷᱩ ᱠᱤᱪᱷᱩ ᱥᱟᱱᱛᱟᱲ ᱟᱵᱚ ᱠᱚ ᱢᱩᱫᱽ ᱨᱮᱱ ᱜᱮᱵᱚᱱ ᱧᱮᱞ ᱠᱚᱣᱟ, ᱡᱟᱦᱟᱸ ᱫᱚ ᱦᱟᱸᱜ ᱤᱡ ᱩᱨᱩ ᱵᱚᱱ ᱧᱮᱞ ᱟᱠᱟᱫ ᱠᱚᱣᱟ ᱥᱮ, ᱮᱠᱫᱚᱢ ᱠᱚ ᱡᱚᱵᱮ ᱟᱠᱟᱱᱟ ᱤᱡ ᱟᱲᱚ ᱨᱮ᱾ ᱟᱨ ᱛᱮᱦᱮᱧ ᱯᱟᱹᱣᱨᱟᱹ ᱦᱟᱺᱰᱤ ᱦᱚᱸ ᱤᱡ ᱟᱲᱚ ᱞᱮᱠᱟᱱ ᱡᱤᱱᱤᱥ ᱠᱟᱱᱟ᱾ ᱟᱹᱛᱷᱟᱹᱲᱤ ᱡᱟᱦᱟᱸ ᱯᱟᱹᱣᱨᱟᱹ ᱦᱟᱺᱰᱤ ᱵᱮᱵᱷᱟᱨ᱾ ᱛᱮᱦᱮᱧ ᱱᱟᱭᱠᱮ ᱠᱟᱱᱟᱞᱤᱧ, ᱡᱟᱦᱟᱸ ᱠᱷᱟᱹᱛᱤᱨ ᱱᱟᱭᱠᱮ ᱱᱟᱯᱟᱭ ᱜᱮ, ᱡᱷᱚᱛᱚ ᱱᱟᱯᱟᱭ ᱵᱚᱱ ᱛᱟᱦᱮᱱ ᱢᱟ, ᱛᱮᱨᱚᱢ ᱞᱮᱠᱟ ᱵᱚᱱ ᱢᱤᱫᱚᱜ ᱢᱟ, ᱛᱮᱨᱚᱢ ᱞᱮᱠᱟ ᱵᱚᱱ ᱡᱩᱢᱤᱫᱚᱜ ᱢᱟ, ᱫᱷᱤᱨᱤ ᱢᱮᱲᱦᱮᱫ ᱡᱟᱸᱜᱟ ᱛᱮᱵᱚᱱ ᱛᱟᱦᱮᱱ ᱢᱟ᱾ ᱱᱚᱰᱮ ᱠᱷᱚᱱᱟᱜ ᱱᱚᱝᱠᱟᱱ ᱫᱤᱥ ᱦᱩᱫᱤᱥ ᱜᱮ ᱮᱢᱚᱜ ᱠᱟᱱᱟ᱾ ᱟᱨ ᱡᱷᱚᱛᱚ ᱜᱮ ᱱᱟᱯᱟᱭ ᱛᱟᱦᱮᱱ ᱛᱟᱵᱚᱱ ᱯᱮ᱾ ᱮᱠᱫᱚᱢ ᱦᱚᱯᱚᱱ ᱧᱚᱜ ᱵᱚᱱ ᱵᱟᱲᱟᱭ ᱠᱮᱜᱼᱟ ᱵᱟᱦᱟ ᱨᱮᱱᱟᱜ ᱠᱟᱹᱴᱤᱡ ᱪᱩᱞᱩᱝ ᱵᱤᱱᱛᱤ, ᱱᱟᱥᱮᱱᱟᱜ ᱵᱟᱦᱟ ᱚᱠᱟ ᱞᱮᱠᱟ ᱛᱮᱵᱚᱱ ᱵᱟᱦᱟᱜᱼᱟ, ᱚᱠᱟ ᱞᱮᱠᱟ ᱱᱤᱭᱚᱢ ᱱᱮᱢᱟᱪᱟᱨ ᱨᱮᱵᱚᱱ ᱛᱟᱦᱮᱱᱟ, ᱥᱮ ᱠᱷᱚᱲ ᱠᱚᱨᱮᱱᱟᱜ ᱧᱩᱛᱩᱢ ᱠᱚ ᱪᱮᱫ ᱠᱟᱱᱟ, ᱚᱠᱟ ᱞᱮᱠᱟ ᱵᱚᱱ ᱵᱟᱠᱷᱮᱲᱟ᱾ ᱵᱤᱱᱛᱤ ᱫᱚ ᱚᱱᱟ ᱜᱮᱠᱚ ᱢᱮᱛᱟᱜ ᱠᱟᱱᱟ᱾ ᱚᱠᱟ ᱞᱮᱠᱟ ᱠᱟᱡᱽ ᱠᱟᱹᱢᱤ ᱚᱱᱟ ᱵᱟᱦᱟ ᱵᱚᱸᱜᱟ ᱨᱮ, ᱚᱱᱟᱜᱮ ᱵᱤᱱᱛᱤ᱾ ᱛᱚᱵᱮ ᱴᱷᱤᱠ ᱜᱮᱭᱟ, ᱥᱚᱢᱚᱭ ᱚᱠᱛᱚ ᱦᱚᱸ ᱟᱢᱫᱟ ᱜᱮ ᱦᱩᱭ ᱟᱠᱟᱱᱟ᱾ ᱡᱷᱚᱛᱚ ᱜᱮ ᱱᱟᱯᱟᱭ ᱛᱟᱦᱮᱱ ᱛᱟᱵᱚᱱ ᱯᱮ᱾ ᱡᱟᱦᱟᱸ ᱫᱤᱥᱚᱢ ᱡᱟᱦᱮᱨ ᱜᱟᱲ ᱥᱟᱞᱟᱜ ᱥᱟᱹᱜᱟᱹᱭ ᱫᱚᱦᱚᱭ ᱯᱮ᱾ ᱟᱨᱚ ᱵᱷᱟᱜᱮ ᱵᱷᱟᱜᱮ ᱠᱟᱛᱷᱟ ᱵᱚᱱ ᱵᱟᱲᱟᱭᱟ, ᱡᱟᱦᱟᱸ ᱵᱚᱸᱜᱟ ᱵᱩᱨᱩ ᱠᱟᱛᱷᱟ᱾ ᱱᱚᱝᱠᱟ ᱜᱮ ᱡᱟᱦᱮᱨ ᱜᱟᱲ ᱠᱚ ᱥᱚᱛ ᱩᱭᱦᱟᱹᱨ ᱠᱟᱛᱮ ᱪᱟᱞᱟᱜ ᱛᱟᱵᱚᱱ ᱯᱮ᱾ ᱡᱟᱦᱟᱸ ᱟᱛᱳ ᱡᱟᱦᱮᱨ ᱛᱷᱟᱱ ᱦᱚᱸ ᱵᱟᱝ ᱵᱟᱹᱲᱤᱡ ᱛᱟᱵᱚᱱᱟ, ᱱᱟᱯᱟᱭ ᱜᱮᱭᱟ, ᱟᱛᱳ ᱦᱚᱸ ᱵᱟᱝ ᱵᱟᱹᱲᱤᱡᱼᱟ, ᱚᱠᱟ ᱟᱛᱳ ᱦᱚᱸ ᱵᱟᱝ ᱵᱟᱹᱲᱤᱡᱼᱟ, ᱚᱠᱚᱭ ᱟᱛᱳ ᱦᱚᱸ ᱵᱟᱠᱚ ᱵᱟᱹᱲᱤᱡᱼᱟ᱾ ᱢᱮᱱᱠᱷᱟᱱ ᱟᱵᱚ ᱛᱮ ᱟᱵᱚ ᱥᱚᱪᱮᱛᱚᱱ ᱛᱟᱦᱮᱱ ᱦᱩᱭᱩᱜ ᱛᱟᱵᱚᱱᱟ᱾ ᱪᱚᱞᱚ ᱠᱟᱹᱡ ᱟᱹᱜᱩᱭ ᱛᱟᱵᱚᱱ ᱯᱮ᱾ ᱤᱧ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱡᱚᱦᱟᱨ ᱢᱚᱬᱮ ᱠᱚ, ᱡᱚᱦᱟᱨ ᱛᱩᱨᱩᱭ ᱠᱚ, ᱡᱚᱦᱟᱨ ᱡᱚᱦᱟᱨ ᱢᱚᱬᱮ ᱠᱚ, ᱡᱚᱦᱟᱨ ᱛᱩᱨᱩᱭ ᱠᱚ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ, ᱡᱚᱦᱟᱨ ᱡᱚᱦᱟᱨ᱾ ᱜᱚᱸᱥᱟᱭ ᱫᱮᱞᱟ ᱜᱚᱸᱥᱟᱭ, ᱦᱟᱹᱛᱤ ᱥᱟᱫᱚᱢ ᱪᱮᱛᱟᱱ ᱛᱮ᱾ ᱛᱮᱦᱮᱧ ᱜᱚᱸᱥᱟᱭ ᱫᱮᱞᱟ ᱜᱚᱸᱥᱟᱭ, ᱠᱩᱞ ᱛᱟᱹᱨᱩᱵ ᱪᱮᱛᱟᱱ ᱛᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱡᱚᱦᱟᱨ ᱡᱚᱦᱟᱨ ᱢᱚᱬᱮ ᱠᱚ, ᱡᱚᱦᱟᱨ ᱛᱩᱨᱩᱭ ᱠᱚ᱾ ᱡᱚᱦᱟᱨ ᱡᱚᱦᱟᱨ ᱢᱚᱬᱮ ᱠᱚ, ᱡᱚᱦᱟᱨ ᱛᱩᱨᱩᱭ ᱠᱚ᱾ ᱫᱮᱦᱮᱱ ᱜᱚᱸᱥᱟᱭ ᱫᱮᱞᱟ ᱜᱚᱸᱥᱟᱭ, ᱦᱟᱹᱛᱤ ᱥᱟᱫᱚᱢ ᱪᱮᱛᱟᱱ ᱛᱮ᱾ ᱫᱮᱦᱮᱱ ᱜᱚᱸᱥᱟᱭ ᱫᱮᱞᱟ ᱜᱚᱸᱥᱟᱭ, ᱠᱩᱞ ᱛᱟᱹᱨᱩᱵ ᱪᱮᱛᱟᱱ ᱛᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱵᱚᱸᱜᱟ ᱫᱤᱥᱚᱢ ᱠᱷᱚᱱ ᱜᱚᱸᱥᱟᱭ ᱛᱷᱩᱢ ᱮᱢᱟ ᱞᱮᱯᱮ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱡᱚᱦᱟᱨ ᱡᱚᱦᱟᱨ ᱢᱚᱬᱮ ᱠᱚ, ᱡᱚᱦᱟᱨ ᱛᱩᱨᱩᱭ ᱠᱚ᱾ ᱡᱚᱦᱟᱨ ᱡᱚᱦᱟᱨ ᱢᱚᱬᱮ ᱠᱚ, ᱡᱚᱦᱟᱨ ᱛᱩᱨᱩᱭ ᱠᱚ᱾ ᱫᱮᱦᱮᱱ ᱜᱚᱸᱥᱟᱭ ᱫᱮᱞᱟ ᱜᱚᱸᱥᱟᱭ, ᱵᱚᱸᱜᱟ ᱫᱤᱥᱚᱢ ᱠᱷᱚᱱ᱾ ᱫᱮᱦᱮᱱ ᱜᱚᱸᱥᱟᱭ ᱫᱮᱞᱟ ᱜᱚᱸᱥᱟᱭ, ᱦᱟᱹᱛᱤ ᱥᱟᱫᱚᱢ ᱪᱮᱛᱟᱱ ᱛᱮ᱾ ᱫᱮᱦᱮᱱ ᱜᱚᱸᱥᱟᱭ ᱫᱮᱞᱟ ᱜᱚᱸᱥᱟᱭ, ᱠᱩᱞ ᱛᱟᱹᱨᱩᱵ ᱪᱮᱛᱟᱱ ᱛᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱡᱚᱦᱟᱨ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱡᱚᱦᱟᱨ ᱡᱚᱦᱟᱨ ᱢᱚᱬᱮ ᱠᱚ, ᱡᱚᱦᱟᱨ ᱛᱩᱨᱩᱭ ᱠᱚ᱾ ᱦᱟᱹᱛᱤ ᱥᱟᱫᱚᱢ ᱪᱮᱛᱟᱱ ᱛᱮ, ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱵᱚᱸᱜᱟ ᱫᱤᱥᱚᱢ ᱠᱷᱚᱱ ᱜᱚᱸᱥᱟᱭ ᱟᱬᱜᱚ ᱦᱤᱡᱩᱜ ᱯᱮ᱾ ᱵᱚᱸᱜᱟ ᱫᱤᱥᱚᱢ ᱠᱷᱚᱱ ᱜᱚᱸᱥᱟᱭ